ᱤᱧᱤᱡ ᱢᱟᱨᱟᱝᱵᱟ, ᱤᱧ ᱢᱟᱨᱟᱝᱵᱟ᱾ ᱠᱷᱟᱱ ᱥᱮᱨᱮᱧᱟᱢᱟᱭ ᱥᱤᱥᱤᱨᱡᱟᱹᱣᱤᱡ ᱛᱤᱱ ᱢᱟᱨᱟᱝ ᱟᱢ, ᱛᱤᱱ ᱢᱟᱨᱟᱝ ᱟᱢ, ᱛᱤᱱ ᱢᱟᱨᱟᱝ ᱟᱢ, ᱛᱤᱱ ᱢᱟᱨᱟᱝ ᱟᱢ᱾ ᱢᱟᱹᱥᱤ ᱡᱩᱨᱮ ᱟᱴᱟᱲᱟᱝ ᱟᱛᱮ ᱟᱡ ᱴᱷᱮᱱᱮ ᱤᱧᱟᱜ ᱦᱩᱞᱟᱹᱥ ᱜᱮᱲᱟ᱾ ᱠᱷᱟᱱ ᱵᱟᱠᱚ ᱱᱚᱰᱮ ᱥᱟᱨᱦᱟᱣ ᱟᱛᱮ ᱥᱮᱨᱮᱧᱟᱹᱧ ᱯᱨᱚᱵᱷᱩ ᱛᱤᱧ ᱢᱟᱨᱟᱝ᱾ ᱠᱷᱟᱱ ᱥᱮᱨᱮᱧᱟᱢᱟᱭ ᱥᱤᱥᱤᱨᱡᱟᱹᱣᱤᱡ ᱛᱤᱱ ᱢᱟᱨᱟᱝ ᱟᱢ, ᱛᱤᱱ ᱢᱟᱨᱟᱝ ᱟᱢ᱾ ᱠᱷᱟᱱ ᱥᱮᱨᱮᱧᱟᱢᱟᱭ ᱥᱤᱥᱤᱨᱡᱟᱹᱣᱤᱡ ᱛᱤᱱ ᱢᱟᱨᱟᱝ ᱟᱢ, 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 ᱛᱤᱱ ᱢᱟᱨᱟᱝ ᱟᱢ᱾ ᱢᱟᱭᱟᱢ, ᱡᱮᱞᱮᱠᱟᱛᱤᱧ ᱥᱟᱯᱷᱟᱜᱼᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩ ᱟᱹᱛᱩ ᱠᱮᱫᱟᱢ, ᱟᱨ ᱡᱷᱟᱨᱱᱟ ᱵᱟᱹᱜ ᱡᱤᱥᱩ ᱨᱮᱭᱟᱜ ᱢᱟᱭᱟ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱵᱟᱝᱞᱟᱫᱮᱥ, ᱵᱷᱟᱨᱚᱛ ᱟᱨ ᱱᱮᱯᱟᱞ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱟᱵᱚ ᱫᱚ ᱱᱤᱭᱟᱹ ᱠᱚ ᱫᱤᱱ ᱨᱮ ᱵᱟᱭᱵᱮᱞ ᱨᱮᱭᱟᱜ ᱢᱚᱡᱽ ᱢᱚᱡᱽ ᱠᱟᱛᱷᱟ ᱠᱚᱵᱚᱱ ᱪᱮᱫ ᱮᱫᱟ, ᱟᱨ ᱤᱧ ᱯᱟᱹᱛᱭᱟᱹᱜ ᱠᱟᱱᱟ ᱡᱮ ᱚᱱᱟ ᱢᱚᱡᱽ ᱠᱟᱛᱷᱟ ᱟᱸᱡᱚᱢ ᱛᱮ ᱟᱯᱮ ᱦᱚᱸ ᱢᱚᱡᱽ ᱢᱚᱡᱟᱜ ᱦᱩᱫᱤᱥ ᱟᱯᱱᱟᱨ ᱡᱟᱹᱛ ᱨᱮ ᱞᱟᱹᱜᱤᱫ ᱯᱮ ᱮᱦᱚᱵ ᱟᱠᱟᱱᱟ᱾ ᱟᱨ ᱤᱧ ᱵᱩᱡᱽ ᱨᱮ ᱟᱵᱚ ᱡᱚᱛᱚ ᱠᱚ ᱡᱩᱫᱤ ᱢᱤᱫᱴᱮᱱ ᱢᱚᱡᱽ ᱦᱩᱫᱤᱥ ᱠᱟᱛᱮ ᱢᱚᱡᱽ ᱠᱟᱹᱢᱤ ᱞᱟᱹᱜᱤᱫ ᱵᱚᱱ ᱞᱟᱦᱟ ᱞᱮᱱᱠᱷᱟᱱ, ᱟᱵᱚ ᱡᱟᱹᱨᱩᱲ ᱜᱮ ᱟᱵᱚ ᱦᱚᱲ ᱡᱟᱹᱛ ᱠᱚ ᱞᱟᱹᱜᱤᱫ ᱢᱤᱫᱴᱮᱱ ᱢᱚᱡᱟᱜ ᱫᱤᱱ ᱵᱚᱱ ᱧᱮᱞ ᱫᱟᱲᱮᱭᱟᱜᱼᱟ᱾ ᱚᱱᱟ ᱯᱟᱹᱛᱭᱟᱹᱣ ᱤᱧ ᱢᱮᱱᱟᱜ ᱛᱤᱧᱟᱹ᱾ ᱟᱨ ᱪᱟᱞᱟᱣᱮᱱ ᱫᱷᱟᱣ ᱤᱧ ᱫᱚᱧ ᱞᱟᱹᱭ ᱟᱯᱮ ᱠᱟᱱ ᱛᱟᱦᱮᱸ ᱠᱟᱱᱟ ᱵᱷᱤᱡᱚᱱ ᱟᱨ ᱰᱨᱤᱢ ᱵᱟᱵᱚᱫ ᱛᱮ, ᱥᱮ ᱠᱩᱠᱢᱩ ᱟᱨ ᱫᱚᱨᱥᱚᱱ ᱵᱟᱵᱚᱫ ᱛᱮ ᱤᱧ ᱞᱟᱹᱭ ᱟᱵᱚᱱ ᱠᱟᱱ ᱛᱟᱦᱮᱸ ᱠᱟᱱᱟ᱾ ᱟᱨ ᱢᱟᱨᱴᱤᱱ ᱞᱩᱛᱷᱟᱨᱟᱜ ᱢᱤᱫᱴᱮᱱ ᱟᱹᱰᱤ ᱛᱮ ᱟᱹᱰᱤ ᱤᱢᱯᱚᱨᱴᱮᱱᱴ ᱢᱤᱫᱴᱮᱱ ᱥᱴᱮᱴᱢᱮᱱᱴ ᱟᱵᱚ ᱤᱧ ᱞᱟᱹᱭ ᱟᱵᱚᱱ ᱛᱟᱦᱮᱸ ᱠᱟᱱᱟ᱾ ᱟᱨ ᱱᱤᱭᱟᱹ ᱫᱷᱟᱣ ᱟᱨ ᱢᱤᱫ ᱫᱷᱟᱣ ᱚᱱᱟ ᱫᱚᱦᱲᱟᱧ ᱢᱮᱱᱫᱟ᱾ ᱟᱨ ᱚᱱᱟ ᱫᱚ ᱱᱚᱣᱟ ᱜᱮ ᱛᱟᱦᱮᱸ ᱠᱟᱱᱟ ᱡᱮ, "If a man has not discovered something he is willing to die for, he is not fit to live." ᱟᱨ ᱚᱱᱟ ᱨᱮᱭᱟᱜ ᱮᱠᱡᱮᱠᱴ ᱚᱱᱩᱣᱟᱫ ᱵᱟᱝ ᱠᱟᱛᱮ ᱱᱚᱣᱟ ᱵᱚᱱ ᱢᱮᱱ ᱫᱟᱲᱮᱭᱟᱜᱼᱟ, ᱡᱩᱫᱤ ᱢᱤᱫᱴᱮᱱ ᱦᱚᱲ ᱱᱚᱣᱟ ᱫᱷᱟᱹᱨᱛᱤ ᱨᱮ ᱪᱮᱫ ᱞᱟᱹᱜᱤᱫ ᱡᱤᱣᱮᱫ ᱢᱮᱱᱟᱭᱟ, ᱚᱱᱟ ᱵᱟᱭ ᱵᱟᱰᱟᱭ ᱩᱨᱩᱢ ᱟᱠᱟᱫ ᱠᱷᱟᱱ, ᱩᱱᱤ ᱫᱚ ᱡᱤᱣᱮᱫᱚᱜ ᱞᱮᱠ ᱜᱮ ᱵᱟᱝ ᱠᱟᱱᱟ᱾ ᱟᱨ ᱱᱚᱣᱟ ᱥᱟᱹᱨᱤᱜᱮ ᱱᱚᱣᱟ ᱡᱤᱭᱚᱱ ᱚᱠᱟᱴᱟᱜ ᱱᱚᱣᱟ ᱫᱷᱟᱹᱨᱛᱤ ᱨᱮᱵᱚᱱ ᱧᱟᱢ ᱟᱠᱟᱫ, ᱤᱥᱚᱨ ᱵᱟᱵᱟ ᱚᱠᱟᱴᱟᱜ ᱡᱤᱭᱚᱱᱮ ᱮᱢ ᱟᱠᱟᱫ ᱵᱚᱱ, ᱱᱚᱣᱟ ᱡᱤᱭᱚᱱ ᱫᱚ ᱟᱹᱰᱤ ᱛᱮ ᱟᱹᱰᱤ ᱢᱟᱨᱟᱝ ᱫᱟᱢᱟᱱᱟᱜ ᱡᱤᱭᱚᱱ ᱠᱟᱱᱟ᱾ ᱮᱱᱛᱮᱫ ᱢᱟᱱᱣᱟ ᱫᱚ ᱤᱥᱚᱨ ᱵᱟᱵᱟ ᱛᱤᱱᱟᱹᱜ ᱮ ᱥᱤᱨᱡᱟᱹᱣ ᱞᱮᱫ, ᱡᱚᱛᱚ ᱠᱷᱚᱱ ᱥᱚᱨᱚᱥ ᱥᱤᱨᱡᱚᱱ ᱠᱟᱱᱟ ᱵᱚᱱ᱾ ᱟᱨ ᱵᱟᱭᱵᱮᱞ ᱮ ᱢᱮᱱ ᱮᱫᱟ ᱡᱮ ᱢᱟᱱᱣᱟ ᱫᱚ ᱥᱤᱨᱡᱚᱱ ᱨᱮᱱ ᱱᱩᱠᱩ ᱫᱚ ᱢᱩᱠᱩᱴ ᱠᱟᱱᱟ ᱠᱚ, ᱥᱮ ᱥᱤᱨᱡᱚᱱ ᱨᱮᱱ ᱡᱚᱛᱚ ᱠᱷᱚᱱ ᱥᱚᱨᱚᱥ ᱩᱛᱟᱹᱨ ᱥᱤᱨᱡᱚᱱ ᱠᱟᱱᱟ ᱵᱚᱱ ᱟᱵᱚ ᱢᱟᱱᱣᱟ ᱫᱚ᱾ ᱟᱨ ᱚᱱᱟ ᱤᱭᱟᱹᱛᱮ ᱛᱮᱦᱮᱧ ᱟᱵᱚ ᱢᱤᱫᱴᱮᱱ ᱦᱚᱲ ᱡᱟᱹᱛ ᱞᱮᱠᱟᱛᱮ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱ ᱠᱷᱟᱱ, ᱟᱵᱚ ᱱᱚᱣᱟ ᱟᱹᱰᱤ ᱵᱟᱰᱟᱭ ᱜᱮ ᱡᱟᱹᱨᱩᱲ ᱠᱟᱱ ᱛᱟᱵᱚᱱᱟ ᱡᱮ ᱪᱮᱫᱟᱜ ᱟᱵᱚ ᱫᱚ ᱤᱥᱚᱨ ᱵᱟᱵᱟ ᱱᱚᱣᱟ ᱫᱷᱟᱹᱨᱛᱤ ᱨᱮ ᱠᱩᱞ ᱟᱠᱟᱫ ᱵᱚᱱᱟ, ᱪᱮᱫ ᱢᱚᱛᱞᱚᱵ ᱛᱮ ᱱᱚᱣᱟ ᱫᱷᱟᱹᱨᱛᱤ ᱨᱮ ᱢᱮᱱᱟᱜ ᱵᱚᱱᱟ, ᱪᱮᱫ ᱚᱱᱟ ᱵᱚᱱ ᱵᱟᱰᱟᱭ ᱜᱮᱭᱟ? ᱡᱩᱫᱤ ᱵᱟᱵᱚᱱ ᱵᱟᱰᱟᱭ ᱠᱷᱟᱱ, ᱤᱥᱥᱚᱨ ᱴᱷᱮᱱ ᱵᱚᱱ ᱠᱚᱭ ᱢᱟ, ᱡᱮᱢᱚᱱ ᱤᱥᱥᱚᱨ ᱵᱟᱵᱟ ᱫᱚ ᱚᱱᱟ ᱮ ᱮᱢᱟ ᱵᱚᱱ᱾ ᱟᱨ ᱢᱤᱫᱴᱮᱱ ᱥᱴᱮᱴᱢᱮᱱᱴ ᱱᱚᱝᱠᱟ ᱠᱚ ᱢᱮᱱᱟ, "As you think, so you are, as you view things, so conditions will be, so will become." ᱪᱮᱫ ᱞᱮᱠᱟ ᱟᱢᱮᱢ ᱦᱩᱫᱤᱥᱟ, ᱚᱱᱠᱟ ᱜᱮᱢ ᱦᱩᱭᱩᱜᱼᱟ᱾ ᱟᱨ ᱪᱮᱫ ᱞᱮᱠᱟ ᱟᱢ ᱫᱚ ᱡᱤᱱᱤᱥ ᱠᱚᱢ ᱧᱮᱞᱟ, ᱚᱱᱠᱟ ᱜᱮ ᱥᱛᱷᱤᱛᱤ ᱠᱚᱫᱚ ᱵᱮᱱᱟᱜᱼᱟ ᱥᱮ ᱦᱩᱭᱩᱜᱼᱟ᱾ ᱟᱫᱚ ᱚᱱᱟ ᱤᱭᱟᱹᱛᱮ ᱟᱵᱚ ᱪᱮᱫ ᱵᱚᱱ ᱦᱩᱫᱤᱥᱮᱫ ᱠᱟᱱ, ᱟᱵᱚᱣᱟᱜ ᱡᱤᱭᱚᱱ ᱨᱮ ᱞᱟᱹᱜᱤᱫ ᱪᱮᱫ ᱠᱩᱠᱢᱩ ᱢᱮᱱᱟᱜ ᱛᱟᱵᱚᱱ, ᱚᱱᱟ ᱫᱚ ᱟᱹᱰᱤ ᱤᱢᱯᱚᱨᱴᱮᱱᱴ ᱜᱮᱭᱟ᱾ ᱟᱨ ᱛᱟᱠ ᱛᱟᱠ ᱨᱮ ᱦᱩᱭ ᱫᱟᱲᱮᱭᱟᱜᱼᱟ ᱯᱟᱥᱮᱡ ᱱᱚᱝᱠᱟᱱᱟᱜ ᱦᱩᱫᱤᱥ ᱢᱩᱫᱤᱥ ᱠᱚ ᱟᱵᱚᱣᱟᱜ ᱵᱚᱦᱚᱜ ᱨᱮ ᱦᱤᱡᱩᱜᱼᱟ, ᱱᱚᱝᱠᱟᱱᱟᱜ ᱵᱚᱱ ᱠᱩᱠᱢᱩᱭᱟ, ᱚᱠᱟᱴᱟᱜ ᱟᱵᱚ ᱞᱟᱹᱜᱤᱫ ᱦᱚᱸ ᱟᱨ ᱦᱚᱲ ᱠᱚ ᱞᱟᱹᱜᱤᱫ ᱦᱚᱸ ᱱᱚᱣᱟ ᱫᱚ ᱟᱹᱰᱤ ᱢᱩᱥᱠᱤᱞᱟᱜ ᱦᱩᱭ ᱫᱟᱲᱮᱭᱟᱜᱼᱟ᱾ ᱢᱮᱱᱠᱷᱟᱱ ᱤᱧ ᱞᱟᱹᱭᱟᱫ ᱵᱚᱱᱟ ᱪᱟᱞᱟᱣᱮᱱ ᱫᱷᱟᱣ ᱡᱮ ᱤᱥᱥᱚᱨ ᱵᱟᱵᱟ ᱫᱚ ᱛᱤᱱᱨᱮ ᱟᱡᱟᱜ ᱦᱩᱫᱤᱥ ᱡᱚᱝ ᱟᱡ ᱨᱮᱱ ᱦᱚᱲ ᱠᱚ ᱴᱷᱮᱱᱮ ᱥᱮᱭᱟᱨᱟ ᱥᱮ ᱚᱱᱟ ᱮ ᱥᱚᱫᱚᱨᱟ, ᱚᱱᱟ ᱫᱚ ᱦᱩᱭ ᱠᱟᱛᱮ ᱜᱮ ᱛᱟᱦᱮᱱᱟ᱾ ᱮᱱᱛᱮᱫ ᱤᱥᱥᱚᱨ ᱵᱟᱵᱟ ᱫᱚ ᱢᱤᱫᱴᱮᱱ ᱚᱱᱟ ᱠᱩᱠᱢᱩ ᱛᱟᱭᱚᱢ ᱛᱮ ᱢᱤᱫᱴᱮᱱ ᱩᱫᱽᱫᱮᱥᱭᱚ ᱥᱮ ᱢᱤᱫᱴᱮᱱ ᱯᱟᱨᱯᱟᱥ ᱛᱟᱦᱮᱱ ᱠᱟᱱ ᱛᱟᱭᱟ, ᱮᱥᱮ ᱫᱚ ᱩᱱᱤ ᱫᱚ ᱵᱟᱭ ᱧᱮᱞ ᱦᱚᱪᱚᱭᱮᱫ ᱠᱚᱣᱟ ᱚᱱᱟ ᱠᱚ ᱡᱤᱱᱤᱥ᱾ ᱟᱨ ᱤᱧ ᱞᱟᱹᱭᱟᱫ ᱵᱚᱱ ᱛᱟᱦᱮᱸ ᱠᱟᱱᱟ ᱪᱟᱞᱟᱣᱮᱱ ᱫᱷᱟᱣ ᱨᱮ ᱡᱮ ᱵᱷᱤᱡᱚᱱ ᱫᱚ ᱪᱮᱫ ᱠᱟᱱᱟ? ᱚᱠᱟᱴᱟᱜ ᱚᱱᱛᱚᱨ ᱢᱮᱫ ᱛᱮ ᱟᱵᱚ ᱵᱚᱱ ᱧᱮᱞᱮᱫ ᱠᱟᱱ᱾ ᱠᱩᱠᱢᱩ ᱫᱚ ᱪᱮᱫ ᱠᱟᱱᱟ? ᱦᱤᱡᱩᱜ ᱠᱟᱱ ᱫᱤᱱ ᱨᱮᱜᱮ ᱡᱩᱫᱤ ᱟᱵᱚᱣᱟᱜ ᱢᱤᱫᱴᱮᱱ ᱠᱩᱠᱢᱩ ᱢᱮᱱᱟᱜ ᱛᱟᱵᱚᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱫᱚ ᱪᱮᱫ ᱠᱟᱱᱟ? ᱚᱱᱟ ᱫᱚ ᱢᱚᱱ ᱢᱮᱫ ᱛᱮ ᱚᱠᱟ ᱵᱚᱱ ᱧᱮᱞᱮᱫ ᱠᱟᱱ ᱦᱤᱡᱩᱜ ᱠᱟᱱ ᱫᱤᱱ ᱨᱮᱭᱟᱜ ᱠᱟᱛᱷᱟ ᱠᱚ᱾ ᱟᱨ ᱚᱱᱟ ᱚᱠᱟ ᱵᱚᱱ ᱧᱮᱞᱮᱫ ᱠᱟᱱ, ᱚᱱᱟ ᱫᱚ ᱪᱮᱫ ᱞᱮᱠᱟᱱ ᱡᱤᱱᱤᱥ ᱠᱟᱱᱟ? ᱚᱱᱟ ᱫᱚ ᱟᱵᱚ ᱞᱟᱹᱜᱤᱫ ᱢᱤᱫᱴᱮᱱ ᱵᱷᱟᱜᱮᱭᱟᱜ ᱡᱤᱱᱤᱥ ᱠᱟᱱᱟ, ᱟᱵᱚᱣᱟᱜ ᱯᱷᱤᱭᱩᱪᱟᱨ ᱨᱮ ᱞᱟᱹᱜᱤᱫ ᱢᱤᱫᱴᱮᱱ ᱢᱚᱡᱟᱜ ᱡᱤᱱᱤᱥ ᱠᱟᱱᱟ, ᱢᱤᱫᱴᱮᱱ ᱰᱮᱵᱷᱞᱚᱯᱢᱮᱱᱴ, ᱢᱤᱫᱴᱮᱱ ᱵᱷᱟᱜᱮᱭᱟᱜ, ᱚᱠᱟᱴᱟᱜ ᱛᱮ ᱟᱵᱚᱣᱟᱜ ᱵᱟᱹᱨᱯᱷᱟᱹᱭ ᱥᱮ ᱵᱷᱟᱹᱞᱟᱹᱭ ᱦᱩᱭᱩᱜ, ᱚᱱᱠᱟᱱᱟᱜ ᱦᱩᱫᱤᱥ ᱡᱚᱝᱟᱜ ᱟᱵᱚ ᱫᱚ ᱤᱥᱥᱚᱨ ᱵᱟᱭ ᱮᱢ᱾ ᱟᱨ ᱡᱩᱫᱤ ᱟᱯᱮ ᱚᱱᱠᱟᱱᱟᱜ ᱦᱩᱫᱤᱥ ᱡᱚᱝᱟᱜ ᱵᱟᱹᱱᱩᱜ ᱛᱟᱯᱮ ᱠᱷᱟᱱ, ᱠᱚᱭ ᱡᱚᱝ ᱛᱟᱵᱚᱱ ᱯᱮ, ᱡᱮᱢᱚᱱ ᱤᱥᱥᱚᱨ ᱵᱟ ᱚᱱᱠᱟᱱᱟᱜ ᱦᱩᱫᱤᱥ ᱡᱚᱝᱟᱜ ᱟᱵᱚᱭ ᱮᱢᱟ ᱵᱚᱱ᱾ ᱟᱨ ᱤᱧ ᱮᱱᱟᱱᱤᱧ ᱨᱚᱲ ᱠᱮᱫᱟ ᱡᱮ ᱦᱩᱭ ᱫᱟᱲᱮᱭᱟᱜᱼᱟ ᱯᱟᱥᱮᱡ ᱟᱹᱰᱤ ᱟᱭᱢᱟ ᱫᱷᱟᱣ ᱫᱚ ᱱᱚᱝᱠᱟᱱᱟᱜ ᱦᱩᱫᱤᱥ ᱢᱩᱫᱤᱥ ᱠᱚ, ᱱᱚᱝᱠᱟᱱᱟᱜ ᱠᱩᱠᱢᱩ ᱠᱚ, ᱱᱚᱝᱠᱟᱱᱟᱜ ᱫᱚᱨᱥᱚᱱ ᱠᱚ ᱤᱥᱥᱚᱨ ᱵᱟᱵᱟ ᱟᱵᱚ ᱮ ᱮᱢᱟ ᱵᱚᱱᱟ, ᱚᱠᱟᱴᱟᱜ ᱵᱟᱵᱚᱱ ᱯᱟᱹᱛᱭᱟᱹᱣ ᱠᱚ᱾ ᱟᱨ ᱵᱚᱱ ᱦᱩᱫᱤᱥ ᱠᱤ ᱪᱮᱫ ᱱᱚᱝᱠᱟ ᱦᱩᱭ ᱦᱚᱸ ᱦᱩᱭ ᱫᱟᱲᱮᱭᱟᱜᱼᱟ? ᱥᱟᱹᱫᱷᱤᱱ ᱥᱚᱱᱚᱛ ᱥᱟᱱᱛᱟᱲ ᱥᱚᱢᱟᱡᱽ ᱚᱠᱟᱴᱟᱜ ᱨᱮᱭᱟᱜ ᱞᱮ ᱜᱟᱞᱢᱟᱨᱟᱣ ᱠᱟᱱᱟ, ᱚᱠᱟᱴᱟᱜ ᱨᱮᱭᱟᱜ ᱞᱮ ᱠᱩᱠᱢᱩᱭᱮᱫ ᱠᱟᱱᱟ, ᱚᱠᱟᱴᱟᱜ ᱞᱟᱹᱜᱤᱫ 4MS ᱠᱚᱭ ᱡᱚᱝ ᱵᱚᱱ ᱮᱦᱚᱵ ᱟᱠᱟᱱ, ᱪᱮᱫ ᱚᱱᱟ ᱦᱩᱭᱩᱜ ᱜᱮᱭᱟ? ᱚᱱᱠᱟ ᱟᱹᱰᱤ ᱟᱭᱢᱟ ᱫᱷᱟᱣ ᱟᱵᱚᱣᱟᱜ ᱢᱚᱱᱮ ᱨᱮ ᱦᱩᱫᱤᱥ ᱠᱚ ᱦᱮᱡ ᱫᱟᱲᱮ ᱠᱚᱜᱼᱟ᱾ ᱟᱫᱚ ᱚᱱᱟ ᱤᱭᱟᱹᱛᱮ ᱛᱮᱦᱮᱧ ᱢᱤᱫ ᱵᱟᱭᱵᱮᱞ ᱠᱷᱚᱱᱟᱜ ᱜᱮ ᱡᱳᱥᱮᱯᱟᱜ ᱵᱮᱯᱟᱹᱛᱭᱟᱹᱣ ᱠᱩᱠᱢᱩ ᱵᱟᱵᱚᱫ ᱛᱮ ᱟᱵᱚ ᱥᱟᱶᱛᱮ ᱜᱟᱞᱢᱟᱨᱟᱣ ᱥᱟᱱᱟᱭᱮᱫᱤᱧ ᱠᱟᱱᱟ᱾ ᱡᱳᱥᱮᱯᱟᱜ ᱵᱮᱯᱟᱹᱛᱭᱟᱹᱣ ᱠᱩᱠᱢᱩ᱾ ᱡᱳᱥᱮᱯᱟᱜ ᱵᱮᱯᱟᱹᱛᱭᱟᱹᱣ ᱠᱩᱠᱢᱩ ᱫᱚ ᱤᱧ ᱪᱮᱫᱟᱜ ᱤᱧ ᱢᱮᱛᱟᱜ ᱠᱟᱱᱟ? ᱮᱱᱛᱮ ᱛᱤᱱᱨᱮ ᱩᱱᱤ ᱫᱚ ᱮ ᱠᱩᱠᱢᱩ ᱠᱮᱫᱟ ᱟᱨ ᱟᱡᱟᱜ ᱠᱩᱠᱢᱩ ᱟᱡ ᱫᱟᱫᱟ ᱟᱨ ᱟᱡ ᱵᱟᱵᱟ ᱛᱟᱠᱚ ᱮ ᱞᱟᱹᱭᱟᱫ ᱠᱚᱣᱟ, ᱩᱱᱠᱩ ᱫᱚ ᱵᱟᱠᱚ ᱯᱟᱹᱛᱭᱟᱹᱣᱟᱜ ᱛᱟᱭᱟ᱾ ᱟᱨ ᱩᱱᱠᱩ ᱫᱚᱠᱚ ᱢᱮᱱ ᱠᱮᱫᱟ, "ᱪᱮᱫ ᱱᱚᱝᱠᱟ ᱦᱩᱭᱩᱜᱼᱟ?" ᱡᱩᱫᱤ ᱟᱵᱚ ᱫᱚ ᱡᱮᱱᱮᱥᱤᱥ ᱚᱱᱟ ᱨᱮᱭᱟᱜ 37ᱟᱜ ᱠᱟᱹᱞᱤ ᱵᱚᱱ ᱯᱟᱲᱦᱟᱣ ᱞᱮᱠᱷᱟᱱ, ᱡᱮᱱᱮᱥᱤᱥ 37ᱟᱜ ᱟᱨ ᱚᱱᱟ ᱨᱮᱭᱟᱜ 7 ᱠᱟᱹᱞᱤ ᱨᱮ ᱩᱱᱤᱭᱟᱜ ᱯᱟᱹᱦᱤᱞ ᱠᱩᱠᱢᱩ ᱵᱚᱱ ᱧᱮᱞ ᱫᱟᱲᱮᱭᱟᱜᱼᱟ᱾ ᱟᱨ 37 ᱨᱮᱭᱟᱜ 9ᱟᱜ ᱠᱟᱹᱞᱤ ᱨᱮ ᱫᱚᱥᱟᱨᱟᱜ ᱠᱩᱠᱢᱩ ᱚᱸᱰᱮ ᱩᱱᱤᱭᱟᱜ ᱵᱚᱱ ᱧᱮᱞ ᱫᱟᱲᱮᱭᱟᱜᱼᱟ᱾ ᱟᱨ ᱚᱱᱟ ᱵᱟᱱᱟᱨ ᱠᱩᱠᱢᱩ ᱨᱮ ᱪᱮᱫ ᱠᱟᱱᱟ? ᱵᱟᱱᱟᱨ ᱠᱩᱠᱢᱩ ᱨᱮ ᱫᱚ ᱱᱚᱣᱟ ᱜᱮ ᱩᱱᱤ ᱮ ᱧᱮᱞ ᱠᱮᱫᱟ ᱡᱮ ᱩᱱᱤ ᱫᱚ ᱟᱡ ᱜᱚ ᱵᱟᱵᱟ ᱟᱨ ᱵᱚᱭᱦᱟ ᱠᱚ ᱚᱛ ᱨᱮ ᱚᱢᱵᱟᱜ ᱠᱟᱛᱮ ᱩᱱᱤ ᱠᱚ ᱰᱚᱵᱚᱜ ᱟᱭ ᱠᱟᱱᱟ᱾ ᱚᱱᱟ ᱠᱩᱠᱢᱩ ᱨᱮᱭᱟᱜ ᱢᱟᱱᱮ ᱫᱚ ᱚᱱᱟ ᱛᱟᱦᱮᱸ ᱠᱟᱱᱟ᱾ ᱟᱨ ᱛᱤᱱᱨᱮ ᱩᱱᱤ ᱟᱡ ᱫᱟᱫᱟ ᱛᱮᱫ ᱛᱟᱠᱚ ᱟᱨ ᱟᱡ ᱵᱟᱵᱟ ᱛᱟᱠᱚ ᱚᱱᱟ ᱠᱩᱠᱢᱩ ᱠᱚ ᱟᱸᱡᱚᱢ ᱠᱮᱫᱟ, ᱟᱡ ᱫᱟᱫᱟ ᱛᱮᱫ ᱛᱟᱠᱚ ᱫᱚ ᱩᱱᱤ ᱫᱚ ᱟᱹᱰᱤ ᱠᱟᱡᱟᱠ ᱠᱚ ᱠᱩᱨᱩᱫ ᱟᱫᱮᱭᱟ᱾ ᱡᱩᱫᱤ ᱡᱮᱱᱮᱥᱤᱥ 37ᱟᱜ ᱠᱟᱹᱞᱤ ᱨᱮᱭᱟᱜ 10 ᱠᱟᱹᱞᱤ ᱵᱚᱱ ᱧᱮᱞ ᱞᱮᱠᱷᱟᱱ, ᱥᱮ ᱚᱱᱟ ᱠᱷᱚᱱ ᱪᱮᱛᱟᱱ ᱠᱷᱚᱱ ᱵᱚᱱ ᱧᱮᱞ ᱞᱮᱠᱷᱟᱱ, ᱠᱩᱠᱢᱩ ᱠᱟᱨᱚᱱ ᱛᱮ ᱟᱡ ᱫᱟᱫᱟ ᱛᱮᱫ ᱛᱟᱠᱚ ᱫᱚ ᱩᱱᱤ ᱫᱚ ᱠᱚ ᱠᱩᱨᱩᱫ ᱟᱫᱮᱭᱟ᱾ ᱟᱨ ᱟᱡ ᱵᱟᱵᱟ ᱫᱚ ᱪᱮᱫ ᱮ ᱢᱮᱛᱟᱫᱮᱭᱟ? ᱩᱱᱤ ᱨᱩᱦᱮᱫ ᱦᱚᱸᱭ ᱨᱩᱦᱮᱫ ᱠᱮᱫᱮᱭᱟ᱾ ᱟᱨ ᱪᱮᱫ ᱮ ᱢᱮᱛᱟᱫᱮᱭᱟ? "ᱪᱮᱫ ᱟᱢ ᱴᱷᱮᱱ ᱚᱛ ᱨᱮᱞᱮ ᱚᱢᱵᱟᱜᱚᱜᱼᱟ ᱟᱨ ᱟᱢ ᱫᱚᱞᱮ ᱡᱚᱦᱟᱨ ᱟᱢᱟ?" ᱪᱤᱠᱟᱛᱮ ᱱᱚᱣᱟ ᱦᱩᱭ ᱫᱚ ᱦᱩᱭ ᱫᱟᱲᱮᱭᱟᱜᱼᱟ ᱡᱮ ᱟᱢ ᱫᱟᱫᱟ ᱛᱮᱫ ᱛᱟᱠᱚ ᱥᱮ ᱟᱢ ᱫᱟᱫᱟᱢ ᱛᱟᱠᱚ ᱟᱨ ᱟᱞᱮ ᱡᱚᱛᱚ ᱟᱢ ᱴᱷᱮᱱ ᱚᱢᱵᱟᱜ ᱠᱟᱛᱮ, ᱟᱢ ᱚᱛ ᱨᱮ ᱚᱢᱵᱟᱜ ᱠᱟᱛᱮ ᱟᱞᱮ ᱫᱚᱞᱮ ᱡᱚᱦᱟᱨ ᱟᱢᱟ? ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱱᱚᱣᱟ ᱫᱚ ᱱᱚᱝᱠᱟᱱᱟᱜ ᱠᱩᱠᱢᱩ ᱛᱟᱦᱮᱸ ᱠᱟᱱᱟ, ᱚᱠᱟᱴᱟᱜ ᱵᱮᱯᱟᱹᱛᱭᱟᱹᱣ ᱠᱩᱠᱢᱩ ᱛᱟᱦᱮᱸ ᱠᱟᱱ᱾ ᱢᱮᱱᱠᱷᱟᱱ ᱡᱳᱥᱮᱯ ᱫᱚ ᱱᱚᱣᱟ ᱠᱩᱠᱢᱩ ᱮ ᱧᱮᱞ ᱠᱮᱫᱟ᱾ ᱢᱮᱱᱠᱷᱟᱱ ᱤᱥᱥᱚᱨ ᱵᱟᱵᱟ ᱫᱚ ᱡᱳᱥᱮᱯᱟᱜ ᱡᱤᱭᱚᱱ ᱨᱮ ᱚᱱᱠᱟᱱᱟᱜ ᱠᱩᱠᱢᱩ ᱩᱱᱤ ᱮ ᱮᱢᱟᱫᱮᱭᱟ, ᱦᱤᱡᱩᱜ ᱠᱟᱱ ᱫᱤᱱ ᱨᱮᱭᱟᱜ ᱚᱱᱠᱟᱱᱟᱜ ᱢᱮᱱᱴᱟᱞ ᱯᱤᱠᱪᱟᱨ ᱮ ᱮᱢᱟᱫᱮᱭᱟ ᱩᱱᱤ ᱫᱚ᱾ ᱟᱵᱚ ᱦᱚᱸ ᱦᱩᱭ ᱫᱟᱲᱮᱭᱟᱜᱼᱟ ᱯᱟᱥᱮᱡ ᱱᱚᱝᱠᱟᱱᱟᱜ ᱦᱩᱫᱤᱥ ᱵᱟ ᱦᱩᱫᱤᱥ ᱡᱚᱝᱟᱜ ᱠᱚ ᱤᱥᱚᱨ ᱵᱟᱵᱟ ᱮ ᱮᱢᱟᱵᱚᱱ ᱠᱟᱱ᱾ ᱟᱨ ᱛᱤᱱᱨᱮ ᱡᱳᱥᱮᱯ ᱫᱚ ᱱᱚᱣᱟ ᱮ ᱠᱩᱠᱢᱩ ᱠᱮᱫᱟ, ᱩᱱᱤ ᱫᱚ ᱚᱠᱟᱨᱮ ᱛᱟᱦᱮᱸ ᱠᱟᱱᱟ? ᱟᱡ ᱵᱟᱵᱟ, ᱟᱡ ᱫᱟᱫᱟ ᱛᱟᱠᱚ ᱥᱟᱶᱛᱮ ᱟᱡᱟᱜ ᱚᱲᱟᱜ ᱟᱨ ᱟᱡᱟᱜ ᱫᱤᱥᱚᱢ ᱨᱮ ᱮ ᱛᱟᱦᱮᱸ ᱠᱟᱱᱟ᱾ ᱩᱱ ᱚᱠᱛᱮ ᱨᱮ ᱱᱚᱣᱟ ᱠᱩᱠᱢᱩ ᱠᱮᱫᱟ ᱟᱨ ᱚᱱᱟ ᱠᱩᱠᱢᱩ ᱫᱚ ᱮ ᱞᱟᱹᱭᱟᱫ ᱠᱚᱣᱟ᱾ ᱟᱨ ᱤᱧ ᱞᱟᱹᱭᱟᱫ ᱵᱚᱱᱟ, ᱚᱱᱟ ᱠᱩᱠᱢᱩ ᱟᱸᱡᱚᱢ ᱛᱮ ᱟᱡ ᱫᱟᱫᱟ ᱛᱟᱠᱚ ᱫᱚ ᱩᱱᱤ ᱠᱚ ᱟᱹᱰᱤ ᱠᱚ ᱨᱟᱸᱜᱟᱣ ᱟᱫᱮᱭᱟ᱾ ᱟᱨ ᱚᱱᱟ ᱪᱷᱟᱰᱟ ᱠᱟᱛᱮ ᱩᱱᱤ ᱨᱟᱸᱜᱟᱣᱟᱭ ᱨᱮᱭᱟᱜ ᱠᱟᱨᱚᱱ ᱫᱚ ᱱᱚᱣᱟ ᱦᱚᱸ ᱛᱟᱦᱮᱸ ᱠᱟᱱᱟ ᱡᱮ ᱡᱳᱥᱮᱯ ᱫᱚ ᱮᱱᱛᱮᱫ ᱟᱡ ᱵᱟᱵᱟ ᱟᱹᱰᱤ ᱮ ᱫᱩᱞᱟᱹᱲ ᱤᱫᱤ ᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱦᱚᱸ ᱟᱡ ᱫᱟᱫᱟ ᱛᱮ ᱛᱟᱠᱚ ᱫᱚ ᱩᱱᱤ ᱟᱹᱰᱤ ᱠᱟᱡᱟᱠ ᱠᱚ ᱠᱩᱨᱩᱫᱟᱭ ᱠᱟᱱ ᱛᱟᱦᱮᱸ ᱠᱟᱱᱟ᱾ ᱟᱫᱚ ᱛᱤᱱᱨᱮ ᱩᱱᱤ ᱫᱚ, ᱩᱱᱠᱩ ᱫᱚ ᱵᱷᱤᱰᱤ ᱠᱚ ᱜᱩᱯᱤ ᱠᱟᱱ ᱛᱟᱦᱮᱸ ᱠᱟᱱᱟ, ᱟᱨ ᱩᱱᱠᱩ ᱧᱮᱞ ᱠᱚ ᱞᱟᱹᱜᱤᱫ ᱡᱳᱥᱮᱯ ᱫᱚ ᱮ ᱠᱩᱞ ᱦᱚᱪᱚᱭᱮᱱᱟ ᱟᱡ ᱵᱟᱵᱟ ᱦᱚᱛᱮ ᱛᱮ᱾ ᱛᱚᱵᱮ ᱩᱱᱠᱩ ᱫᱚᱠᱚ ᱢᱮᱱ ᱠᱮᱫᱟ, ᱱᱚᱣᱟ ᱠᱟᱱ ᱜᱮᱭᱟ ᱢᱚᱡᱽ ᱚᱠᱛᱮ ᱡᱮ ᱱᱩᱭ ᱫᱚᱵᱚᱱ ᱠᱷᱚᱛᱚᱢ ᱜᱚᱫ ᱠᱟᱭ᱾ ᱮᱱᱛᱮᱫ ᱱᱩᱭ ᱫᱚ ᱟᱹᱰᱤ ᱢᱟᱨᱟᱝ ᱦᱚᱲᱮ ᱵᱩᱡᱷᱟᱹᱜ ᱠᱟᱱᱟ᱾ ᱟᱵᱚ ᱪᱮᱛᱟᱱ ᱨᱮ ᱱᱩᱭ ᱫᱚ ᱢᱟᱹᱞᱤᱠᱮ ᱪᱟᱞᱟᱣᱟ ᱟᱨ ᱟᱵᱚ ᱫᱚ ᱩᱱᱤ ᱴᱷᱮᱱ ᱵᱚᱱ ᱰᱚᱵᱚᱜᱟ᱾ ᱚᱱᱠᱟᱱᱟᱜ ᱦᱩᱫᱤᱥ ᱛᱮ ᱩᱱᱠᱩ ᱫᱚ ᱟᱹᱰᱤ ᱮᱫᱽᱨᱮ ᱠᱚ ᱟᱹᱭᱠᱟᱹᱣᱮᱫ ᱠᱟᱱ ᱛᱟᱦᱮᱸ ᱠᱟᱱᱟ᱾ ᱟᱨ ᱩᱱᱤ ᱫᱚ ᱛᱤᱨᱮᱠᱚ ᱧᱟᱢ ᱠᱮᱫᱮᱭᱟ ᱥᱮ ᱛᱤᱨᱮ ᱩᱱᱤ ᱫᱚ ᱩᱱᱠᱩ ᱴᱷᱮᱱᱮ ᱪᱟᱞᱟᱣ ᱮᱱᱟ, ᱩᱱᱤ ᱫᱚᱠᱚ ᱥᱟᱵ ᱠᱮᱫᱮᱭᱟ ᱟᱨ ᱨᱚᱦᱚᱲ ᱠᱩᱧ ᱨᱮᱠᱚ ᱵᱷᱚᱨᱟᱣ ᱠᱮᱫᱮᱭᱟ, ᱡᱮᱢᱚᱱ ᱚᱸᱰᱮ ᱩᱱᱤ ᱫᱚ ᱨᱮᱸᱜᱮᱡ ᱛᱮᱛᱟᱝ ᱛᱮ ᱜᱚᱡᱚᱜ᱾ ᱢᱮᱱᱠᱷᱟᱱ ᱱᱚᱝᱠᱟ ᱦᱩᱭᱱᱟ, ᱛᱤᱨᱮ ᱢᱤᱫᱤᱭᱟᱱ ᱨᱮᱱ ᱵᱮᱯᱟᱨᱤ ᱠᱚ ᱚᱱᱠᱟ ᱛᱮᱠᱚ ᱯᱟᱨᱚᱢᱚᱜ ᱠᱟᱱ ᱛᱟᱦᱮᱸ ᱠᱟᱱᱟ, ᱩᱱᱠᱩ ᱟᱡ ᱫᱟᱫᱟ ᱢᱚᱫᱽᱫᱷᱮ ᱨᱮ ᱢᱤᱫᱴᱮᱱ ᱦᱚᱲ ᱫᱚᱭ ᱢᱮᱱ ᱠᱮᱫᱟ, "ᱵᱟᱝ, ᱱᱩᱭ ᱫᱚ ᱵᱟᱵᱚᱱ ᱜᱚᱡᱮᱭᱟ, ᱢᱮᱱᱠᱷᱟᱱ ᱱᱩᱭ ᱫᱚᱵᱚᱱ ᱟᱹᱠᱷᱨᱤᱧᱮᱭᱟ᱾" ᱟᱨ ᱩᱱᱤ ᱫᱚ ᱢᱤᱫᱤᱭᱟᱱ ᱠᱚᱣᱟᱜ ᱛᱤ ᱨᱮ ᱩᱱᱠᱩ ᱫᱚᱠᱚ ᱟᱹᱠᱷᱨᱤᱧ ᱠᱟᱫᱮᱭᱟ᱾ ᱟᱨ ᱢᱤᱫᱤᱭᱟᱱᱤ ᱫᱚ ᱩᱱᱤ ᱠᱚ ᱤᱫᱤ ᱠᱮᱫᱮᱭᱟ ᱢᱤᱥᱚᱨ ᱫᱤᱥᱚᱢ ᱛᱮ, ᱟᱨ ᱯᱚᱛᱤᱯᱷᱟᱨ ᱴᱷᱮᱱ ᱩᱱᱤ ᱫᱚᱠᱚ ᱟᱹᱠᱷᱨᱤᱧ ᱠᱮᱫᱮᱭᱟ᱾ ᱟᱨ ᱚᱱᱟ ᱡᱚᱛᱚ ᱜᱷᱚᱴᱱᱟ ᱡᱮᱱᱮᱥᱤᱥ 37 ᱦᱟᱹᱴᱤᱧ ᱨᱮᱵᱚᱱ ᱧᱮᱞ ᱫᱟᱲᱮᱭᱟᱜᱼᱟ᱾ ᱟᱨ ᱛᱤᱨᱮ ᱯᱚᱛᱤᱯᱷᱟᱨᱟᱜ ᱚᱲᱟᱜ ᱛᱮ ᱩᱱᱤ ᱫᱚ ᱮ ᱪᱟᱞᱟᱣ ᱮᱱᱟ, ᱚᱸᱰᱮ ᱫᱚ ᱪᱮᱫ ᱵᱚᱱ ᱧᱮᱞ ᱠᱮᱫᱟ? ᱚᱸᱰᱮ ᱵᱚᱱ ᱧᱮᱞ ᱞᱮᱠᱷᱟᱱ ᱵᱚᱱ ᱵᱟᱲᱟᱭ ᱫᱟᱲᱮᱭᱟᱜᱼᱟ ᱡᱮ ᱟᱹᱣᱲᱤᱭᱟᱜ ᱛᱮ ᱯᱚᱛᱤᱯᱷᱟᱨ ᱨᱮᱱ ᱚᱲᱟᱜ ᱦᱚᱲ ᱫᱚ ᱩᱱᱤ ᱮ ᱫᱳᱥ ᱠᱮᱫᱮᱭᱟ᱾ ᱟᱨ ᱚᱱᱟ ᱫᱳᱥ ᱠᱟᱨᱚᱱ ᱛᱮ ᱩᱱᱤ ᱫᱚ ᱡᱮᱦᱮᱞ ᱦᱚᱸᱠᱚ ᱡᱮᱦᱮᱞ ᱠᱮᱫᱮᱭᱟ᱾ ᱡᱮᱱᱮᱥᱤᱥ 39 ᱦᱟᱹᱴᱤᱧ ᱨᱮᱭᱟᱜ 20 ᱠᱟᱹᱨᱤᱭᱟᱜ ᱨᱮ ᱱᱚᱰᱮ ᱵᱚᱱ ᱧᱮᱞ ᱞᱮᱠᱷᱟᱱ ᱡᱮ ᱩᱱᱤ ᱫᱚ ᱮ ᱡᱮᱦᱮᱞ ᱦᱚᱪᱚᱭᱮᱱᱟ᱾ ᱟᱫᱚ ᱱᱚᱰᱮ ᱵᱚᱱ ᱧᱮᱞ ᱠᱮᱫᱟ, ᱛᱤᱨᱮ ᱡᱳᱥᱮᱯ ᱮ ᱠᱩᱠᱢᱩ ᱠᱮᱫᱟ ᱟᱨ ᱚᱱᱟ ᱠᱩᱠᱢᱩ ᱠᱚ ᱟᱡ ᱫᱟᱫᱟ ᱛᱟᱠᱚ ᱮ ᱞᱟᱹᱭᱟᱫ ᱠᱚᱣᱟ, ᱟᱨ ᱟᱡ ᱫᱟᱫᱟ ᱛᱟᱠᱚ ᱫᱚ ᱚᱱᱟ ᱠᱩᱠᱢᱩ ᱛᱮᱠᱚ ᱠᱩᱨᱩᱫ ᱟᱫᱮᱭᱟ, ᱟᱨ ᱩᱱᱠᱩ ᱫᱚ ᱩᱱᱤ ᱠᱚ ᱟᱹᱠᱷᱨᱤᱧ ᱠᱮᱫᱮᱭᱟ ᱟᱨ ᱯᱚᱨᱫᱮᱥ ᱛᱮ ᱩᱱᱤ ᱫᱚ ᱤᱫᱤ ᱦᱚᱪᱚᱭᱮᱱᱟ᱾ ᱟᱨ ᱢᱤᱫᱴᱮᱱ ᱯᱚᱛᱤᱯᱷᱟᱨ ᱧᱩᱛᱩᱢᱟᱱ ᱦᱚᱲ ᱴᱷᱮᱱ ᱩᱱᱤ ᱫᱚ ᱠᱤᱨᱤᱧ ᱦᱚᱪᱚᱭᱮᱱᱟ ᱢᱤᱫᱴᱮᱱ ᱜᱩᱞᱟᱢ ᱞᱮᱠᱟᱛᱮ᱾ ᱟᱨ ᱚᱸᱰᱮ ᱦᱚᱸ ᱟᱹᱣᱲᱤᱭᱟᱜ ᱛᱮ ᱩᱱᱤ ᱩᱯᱚᱨ ᱨᱮ ᱫᱳᱥ ᱠᱚ ᱞᱟᱜᱟᱣ ᱟᱫᱮᱭᱟ ᱟᱨ ᱩᱱᱤ ᱫᱚ ᱡᱮᱦᱮᱞ ᱨᱮᱠᱚ ᱵᱷᱚᱨᱟᱣ ᱠᱮᱫᱮᱭᱟ᱾ ᱱᱚᱣᱟ ᱠᱚ ᱢᱩᱥᱠᱤᱞᱟᱜ ᱧᱮᱞᱛᱮ ᱡᱟᱦᱟᱸᱭ ᱜᱮ ᱢᱤᱫᱴᱮᱱ ᱦᱚᱲ ᱚᱠᱚᱭ ᱢᱚᱡᱽ ᱢᱚᱡᱟᱜ ᱮ ᱠᱩᱠᱢᱩᱭᱮᱫ ᱠᱟᱱ, ᱩᱱᱤ ᱫᱚ ᱟᱹᱰᱤ ᱠᱟᱡᱟᱠ ᱮ ᱱᱮᱨᱟᱥ ᱠᱚᱜᱼᱟ᱾ ᱟᱨ ᱩᱱᱤ ᱫᱚ ᱦᱩᱭ ᱫᱟᱲᱮᱭᱟᱜ ᱯᱟᱥᱮᱡ ᱱᱚᱣᱟᱭ ᱢᱮᱱ ᱠᱮᱭᱟ ᱡᱮ ᱪᱮᱫ ᱦᱩᱭᱱᱟ ᱚᱱᱟ ᱤᱧ ᱠᱩᱠᱢᱩ ᱞᱮᱫ ᱚᱱᱟ ᱨᱮᱭᱟᱜ ᱫᱚ᱾ ᱢᱮᱱᱠᱷᱟᱱ ᱡᱳᱥᱮᱯᱷᱟᱜ ᱡᱤᱭᱚᱱ ᱵᱚᱱ ᱧᱮᱞ ᱞᱮᱠᱷᱟᱱ ᱩᱱᱤ ᱫᱚ ᱵᱮᱼᱟᱥ ᱫᱚ ᱵᱟᱭ ᱛᱟᱦᱮᱸ ᱠᱟᱱᱟ᱾ ᱚᱱᱟ ᱠᱚ ᱢᱩᱥᱠᱤᱞᱟᱜ ᱛᱟᱞᱟᱛᱮ ᱩᱱᱤ ᱫᱚ ᱯᱟᱨᱚᱢᱚᱜ ᱦᱩᱭᱮᱱ ᱛᱟᱭᱟ᱾ ᱩᱱᱤ ᱫᱚᱠᱚ ᱟᱹᱠᱷᱨᱤᱧ ᱠᱮᱫᱮᱭᱟ, ᱮᱴᱟᱜ ᱫᱤᱥᱚᱢ ᱛᱮ ᱩᱱᱤ ᱫᱚᱠᱚ ᱤᱫᱤ ᱠᱮᱫᱮᱭᱟ, ᱜᱩᱞᱟᱢ ᱞᱮᱠᱟ ᱩᱱᱤ ᱫᱚ ᱮᱴᱟᱜ ᱦᱚᱲ ᱴᱷᱮᱱᱮ ᱛᱟᱦᱮᱸᱭᱮᱱᱟ᱾ ᱚᱸᱰᱮ ᱦᱚᱸ ᱟᱹᱣᱲᱤᱭᱟᱜ ᱛᱮ ᱩᱱᱤ ᱫᱚᱠᱚ ᱫᱳᱥ ᱠᱮᱫᱮᱭᱟ ᱟᱨ ᱡᱮᱦᱮᱞ ᱨᱮᱠᱚ ᱵᱷᱚᱨᱟᱣ ᱠᱮᱫᱮᱭᱟ᱾ ᱢᱮᱱᱠᱷᱟᱱ ᱵᱚᱱ ᱧᱮᱞ ᱮᱫᱟ, ᱱᱚᱣᱟ ᱠᱚ ᱡᱚᱛᱚ ᱡᱟᱭᱜᱟ ᱨᱮ, ᱡᱚᱛᱚ ᱯᱚᱨᱤᱥᱛᱷᱤᱛᱤ ᱨᱮ ᱤᱥᱥᱚᱨ ᱵᱟᱵᱟ ᱫᱚ ᱡᱳᱥᱮᱯᱷ ᱥᱟᱶᱛᱮ ᱮ ᱛᱟᱦᱮᱸ ᱠᱟᱱᱟ᱾ ᱟᱨ ᱡᱳᱥᱮᱯᱷ ᱥᱟᱶᱛᱮ ᱪᱮᱫᱟᱜ ᱮ ᱛᱟᱦᱮᱸ ᱠᱟᱱᱟ? ᱚᱱᱟ ᱨᱮᱭᱟᱜ ᱠᱟᱨᱚᱱ ᱫᱚ 39ᱟᱜ ᱦᱟᱹᱴᱤᱧ, ᱡᱮᱱᱮᱥᱤᱥ 9 ᱥᱮ 9 ᱟᱨ 10ᱟᱜ ᱠᱟᱹᱞᱤ ᱨᱮ ᱚᱸᱰᱮ ᱵᱚᱱ ᱧᱮᱞ ᱫᱟᱲᱮ ᱠᱮᱭᱟ᱾ ᱪᱮᱫᱟᱜ ᱤᱥᱥᱚᱨ ᱵᱟᱵᱟ ᱫᱚ ᱚᱱᱟ ᱠᱚ ᱡᱟᱭᱜᱟ ᱨᱮᱦᱚᱸ ᱡᱳᱥᱮᱯᱷ ᱥᱟᱶᱛᱮ ᱮ ᱛᱟᱦᱮᱸ ᱠᱟᱱᱟ? ᱮᱱᱛᱮ ᱵᱚᱱ ᱧᱮᱞᱮ ᱠᱟᱱᱟ, ᱡᱳᱥᱮᱯᱷ ᱫᱚ ᱢᱤᱫᱴᱮᱱ ᱤᱥᱥᱚᱨ ᱵᱚᱛᱚᱨᱟᱭ ᱦᱚᱲᱮ ᱛᱟᱦᱮᱸ ᱠᱟᱱᱟ ᱟᱨ ᱤᱥᱥᱚᱨ ᱯᱨᱚᱛᱤ ᱛᱮ ᱢᱤᱫᱴᱮᱱ ᱯᱟᱹᱛᱭᱟᱹᱨ ᱦᱚᱲᱮ ᱛᱟᱦᱮᱸ ᱠᱟᱱᱟ᱾ ᱟᱡ ᱚᱠᱚᱭᱴᱟᱜ ᱜᱩᱞᱟᱢ ᱴᱷᱮᱱᱮ ᱛᱟᱦᱮᱸ, ᱚᱠᱚᱭᱴᱟᱜ ᱢᱟᱹᱞᱤᱠ ᱴᱷᱮᱱᱮ ᱛᱟᱦᱮᱸ ᱠᱟᱱ, ᱚᱠᱚᱭᱴᱟᱜ ᱠᱤᱥᱟᱹᱬ ᱴᱷᱮᱱᱮ ᱠᱷᱟᱴᱟᱜ ᱠᱟᱱ ᱛᱟᱦᱮᱸ ᱠᱟᱱ, ᱩᱱᱤ ᱯᱨᱚᱛᱤ ᱛᱮᱦᱚᱸ ᱩᱱᱤ ᱫᱚ ᱟᱹᱰᱤ ᱛᱮ ᱟᱹᱰᱤ ᱯᱟᱹᱛᱭᱟᱹᱨ ᱦᱚᱲᱮ ᱛᱟᱦᱮᱸ ᱠᱟᱱᱟ᱾ ᱟᱨ ᱤᱧ ᱵᱩᱡᱽ ᱨᱮ ᱱᱚᱜᱼᱚ ᱱᱚᱣᱟ ᱠᱣᱟᱞᱤᱴᱤ ᱠᱟᱱ ᱜᱮᱭᱟ ᱡᱮ ᱩᱱᱤ ᱫᱚ ᱡᱟᱦᱟᱸ ᱛᱤᱱᱟᱹᱜ ᱯᱚᱨᱫᱮᱥ ᱨᱮ ᱛᱟᱦᱮᱸ ᱠᱟᱱ, ᱡᱟᱦᱟᱸ ᱛᱤᱱᱟᱹᱜ ᱜᱩᱞᱟᱢ ᱞᱮᱠᱟ ᱩᱱᱤ ᱫᱚ ᱮ ᱟᱹᱠᱷᱨᱤᱧ ᱦᱚᱪᱚᱭᱮᱱ, ᱡᱟᱦᱟᱸ ᱛᱤᱱᱟᱹᱜ ᱩᱱᱤ ᱫᱚ ᱡᱮᱦᱮᱞ ᱚᱲᱟᱜ ᱨᱮ ᱵᱷᱚᱨᱟᱣ ᱦᱚᱪᱚᱭᱮᱱ, ᱩᱱᱤ ᱥᱟᱶᱛᱮ ᱤᱥᱥᱚᱨ ᱵᱟᱵᱟ ᱮ ᱛᱟᱦᱮᱸ ᱠᱟᱱᱟ᱾ ᱟᱨ ᱵᱚᱱ ᱧᱮᱞ ᱞᱮᱠᱷᱟᱱ ᱩᱱᱤ ᱥᱟᱶᱛᱮ ᱤᱥᱥᱚᱨ ᱮ ᱛᱟᱦᱮᱸ ᱠᱟᱱᱛᱮ ᱩᱱᱤᱭᱟᱜ ᱛᱤ ᱛᱮᱭᱟᱜ ᱠᱟᱹᱢᱤ ᱫᱚ ᱡᱚ ᱵᱟᱦᱟᱜ ᱠᱟᱱ ᱛᱟᱦᱮᱸ ᱠᱟᱱᱟ᱾ ᱡᱩᱫᱤ ᱵᱚᱱ ᱧᱮᱞ ᱞᱮᱠᱷᱟᱱ ᱵᱟᱭᱵᱮᱞ ᱨᱮ ᱟᱹᱰᱤ ᱯᱩᱥᱴᱟᱹᱣ ᱛᱮ ᱚᱱᱟ ᱵᱚᱱ ᱧᱮᱞ ᱫᱟᱲᱮᱭᱟᱜᱼᱟ᱾ ᱩᱱᱤᱭᱟᱜ ᱛᱤ ᱛᱮᱭᱟᱜ ᱠᱟᱹᱢᱤ ᱫᱚ ᱡᱚ ᱵᱟᱦᱟᱜ ᱠᱟᱱ ᱛᱟᱦᱮᱸ ᱠᱟᱱᱟ, ᱪᱟᱦᱮ ᱛᱚ ᱯᱚᱛᱤᱯᱷᱟᱨᱟᱜ ᱚᱲᱟᱜ ᱨᱮ ᱟᱨ ᱪᱟᱦᱮ ᱛᱚ ᱠᱟᱹᱫ ᱚᱲᱟᱜ ᱨᱮ᱾ ᱩᱱᱤᱭᱟᱜ ᱠᱟᱹᱢᱤ ᱨᱮᱭᱟᱜ ᱛᱤ ᱫᱚ ᱡᱚ ᱵᱟᱦᱟᱜ ᱠᱟᱱ ᱛᱟᱦᱮᱸ ᱠᱟᱱᱟ᱾ ᱟᱨ ᱚᱱᱟ ᱡᱚ ᱵᱟᱦᱟᱜ ᱫᱚ ᱩᱱᱤ ᱨᱮᱱ ᱠᱤᱥᱟᱹᱬ ᱠᱚ ᱧᱮᱞ ᱠᱮᱫᱟ᱾ ᱤᱧ ᱛᱤᱨᱮ ᱱᱚᱣᱟ ᱠᱚ ᱠᱟᱛᱷᱟ ᱪᱟᱞᱟᱣᱮᱱ ᱫᱤᱱ ᱨᱮ ᱤᱧ ᱯᱟᱲᱦᱟᱣᱮᱫ ᱠᱟᱱ ᱛᱟᱦᱮᱸ ᱠᱟᱱᱟ, ᱟᱨ ᱟᱵᱚᱨᱮᱱ ᱦᱚᱲ ᱠᱚ ᱚᱠᱚᱭ ᱵᱟᱝᱜᱟᱞ ᱛᱮ ᱠᱟᱹᱢᱤ ᱠᱚ ᱪᱟᱞᱟᱜ ᱠᱟᱱ, ᱵᱚᱨᱫᱷᱚᱢᱟᱱ ᱛᱮ ᱠᱟᱹᱢᱤ ᱠᱚ ᱪᱟᱞᱟᱜ ᱠᱟᱱ, ᱫᱤᱞᱞᱤ ᱛᱮ ᱠᱟᱹᱢᱤ ᱠᱚ ᱪᱟᱞᱟᱜ ᱠᱟᱱ, ᱟᱨ ᱱᱮᱛᱟᱨ ᱫᱚ ᱦᱟᱱᱛᱮ ᱡᱚᱢᱢᱩ ᱠᱟᱥᱢᱤᱨ ᱥᱮᱫ ᱦᱚᱸ ᱠᱟᱹᱢᱤ ᱠᱚ ᱪᱟᱞᱟᱜ ᱠᱟᱱᱟ, ᱟᱨ ᱮᱴᱟᱜ ᱮᱴᱟᱜ ᱡᱟᱭᱜᱟ ᱨᱮᱦᱚᱸ ᱠᱟᱹᱢᱤ ᱠᱚ ᱪᱟᱞᱟᱜ ᱠᱟᱱᱟ᱾ ᱤᱧ ᱱᱚᱝᱠᱟᱧ ᱦᱩᱫᱤᱥᱮᱫ ᱠᱟᱱ ᱛᱟᱦᱮᱸ ᱠᱟᱱᱟ, ᱴᱷᱤᱠ ᱜᱮᱭᱟ, ᱟᱯᱟᱱ ᱟᱹᱯᱤᱱ ᱡᱟᱭᱜᱟ ᱨᱮ ᱟᱵᱚ ᱟᱹᱥᱩᱞᱚᱜ ᱞᱟᱹᱜᱤᱫ ᱩᱯᱟᱹᱭ ᱵᱟᱹᱱᱩᱜᱼᱟ, ᱢᱮᱱᱠᱷᱟᱱ ᱛᱤᱱᱟᱹᱜ ᱢᱚᱡᱽ ᱦᱩᱭ ᱠᱚᱜᱼᱟ, ᱡᱟᱦᱟᱸ ᱨᱮᱜᱮ ᱟᱞᱮᱨᱮᱱ ᱦᱚᱲ ᱠᱚ ᱢᱮᱱᱟᱜ ᱠᱚ, ᱵᱟᱝ ᱫᱚ ᱱᱮᱯᱟᱞ ᱨᱮ ᱢᱮᱱᱟᱜ ᱠᱚ, ᱵᱟᱝ ᱫᱚ ᱵᱟᱝᱞᱟᱫᱮᱥ ᱨᱮ ᱢᱮᱱᱟᱜ ᱠᱚ, ᱮᱱᱛᱮ ᱚᱱᱟ ᱫᱚ ᱟᱵᱚ ᱦᱚᱲ ᱡᱟᱹᱛ ᱞᱟᱹᱜᱤᱫ ᱚᱱᱟ ᱫᱚ ᱢᱤᱫᱴᱮᱱ ᱮᱴᱟᱜ ᱫᱤᱥᱚᱢ ᱠᱟᱱᱟ᱾ ᱮᱱᱛᱮ ᱚᱸᱰᱮ ᱫᱚᱯᱮ ᱪᱟᱞᱟᱣ ᱠᱟᱱᱟ, ᱥᱮ ᱚᱸᱰᱮ ᱫᱚᱵᱚᱱ ᱪᱟᱞᱟᱣ ᱠᱟᱱᱟ, ᱤᱧ ᱢᱮᱱᱟ, ᱟᱥᱚᱞ ᱫᱤᱥᱚᱢ ᱫᱚ ᱵᱷᱟᱨᱚᱛ ᱫᱤᱥᱚᱢ ᱠᱟᱱ ᱛᱟᱵᱚᱱᱟ᱾ ᱤᱥᱚᱨ ᱵᱟᱵᱟ ᱡᱩᱫᱤ ᱚᱸᱰᱮ ᱦᱚᱸ ᱟᱵᱚᱨᱮᱱ ᱦᱚᱲ ᱥᱚᱸᱜᱮ ᱮ ᱛᱟᱦᱮᱱ ᱠᱷᱟᱱ ᱛᱤᱱᱟᱹᱜ ᱢᱚᱡᱽ ᱦᱩᱭ ᱠᱚᱜᱼᱟ᱾ ᱮᱱᱛᱮ ᱚᱱᱟ ᱠᱚ ᱡᱟᱭᱜᱟ ᱨᱮ ᱡᱩᱫᱤ ᱟᱵᱚ ᱠᱚ ᱨᱮᱱ ᱦᱚᱲ ᱥᱟᱶᱛᱮ ᱡᱩᱫᱤ ᱤᱥᱚᱨᱟᱜ ᱵᱷᱚᱨ ᱛᱟᱦᱮᱱ ᱠᱷᱟᱱ, ᱤᱥᱚᱨ ᱵᱟᱵᱟ ᱩᱯᱚᱥᱛᱷᱤᱛ ᱛᱟᱦᱮᱱ ᱠᱷᱟᱱ, ᱚᱱᱟ ᱠᱚ ᱡᱟᱭᱜᱟ ᱨᱮᱦᱚᱸ ᱤᱥᱚᱨ ᱵᱟᱵᱟ ᱫᱚ ᱟᱵᱚ ᱮ ᱡᱚ ᱵᱟᱦᱟ ᱦᱚᱪᱚ ᱠᱮᱵᱚᱱᱟ᱾ ᱥᱮ ᱚᱠᱚᱭ ᱠᱤᱥᱟᱹᱬ ᱴᱷᱮᱱ ᱟᱵᱚᱨᱮᱱ ᱦᱚᱲ ᱠᱚ ᱠᱷᱟᱴᱟᱜ ᱠᱟᱱ, ᱩᱱᱠᱩ ᱦᱚᱸ ᱱᱚᱣᱟ ᱠᱚ ᱵᱟᱰᱟᱭ ᱠᱮᱭᱟ ᱡᱮ ᱱᱩᱭ ᱤᱭᱟᱹᱛᱮ ᱤᱧ ᱫᱚ ᱫᱷᱚᱱ ᱫᱩᱨᱤᱵᱽ ᱥᱮᱫ ᱞᱮᱠᱟᱛᱮᱧ ᱦᱟᱨᱟ ᱪᱟᱞᱟᱜ ᱠᱟᱱᱟ, ᱫᱷᱚᱱ ᱫᱩᱨᱤᱵᱽ ᱥᱮᱫ ᱞᱮᱠᱟᱛᱮ ᱤᱧ ᱠᱤᱥᱟᱹᱬᱚᱜ ᱠᱟᱱᱟ᱾ ᱟᱨ ᱵᱚᱱ ᱧᱮᱞ ᱞᱮᱠᱷᱟᱱ, ᱚᱱᱟ ᱠᱟᱨᱚᱱ ᱛᱮ ᱯᱚᱛᱤᱯᱷᱟᱨ ᱦᱚᱸ ᱩᱱᱤ ᱫᱚᱭ ᱫᱟᱭᱟᱣᱟᱫᱮᱭᱟ, ᱟᱨ ᱠᱟᱹᱛ ᱚᱲᱟᱜ ᱨᱮᱱ ᱚᱠᱚᱭᱴᱟᱜ ᱤᱱᱪᱟᱨᱡᱽ ᱮ ᱛᱟᱦᱮᱸ ᱠᱟᱱ, ᱩᱱᱤ ᱦᱚᱸ ᱩᱱᱤ ᱫᱚᱭ ᱫᱟᱭᱟᱣᱟᱫᱮᱭᱟ᱾ ᱱᱚᱣᱟ ᱢᱤᱫᱴᱮᱱ ᱟᱹᱰᱤ ᱢᱚᱡᱽ ᱠᱟᱛᱷᱟ ᱡᱳᱥᱮᱯᱷᱟᱜ ᱡᱤᱭᱚᱱ ᱨᱮᱵᱚᱱ ᱧᱮᱞᱮᱫ ᱠᱟᱱᱟ᱾ ᱛᱤᱱᱨᱮ ᱡᱳᱥᱮᱯᱷ ᱫᱚ ᱢᱤᱥᱚᱨ ᱫᱤᱥᱚᱢ ᱨᱮᱭᱟᱜ ᱚᱱᱟ ᱡᱮᱞ ᱚᱲᱟᱜ ᱨᱮ ᱛᱟᱦᱮᱸ ᱠᱟᱱᱟ, ᱩᱱ ᱚᱠᱛᱮ ᱨᱮᱜᱮ ᱥᱮ ᱢᱤᱫᱴᱮᱱ ᱠᱩᱠᱢᱩ ᱚᱱᱟ ᱫᱤᱥᱚᱢ ᱨᱮᱱ ᱨᱟᱡᱟ, ᱚᱠᱚᱭᱟᱜ ᱧᱩᱛᱩᱢ ᱫᱚ ᱥᱮ ᱯᱷᱟᱨᱟᱣᱮ ᱛᱟᱦᱮᱸ ᱠᱟᱱ, ᱯᱷᱟᱨᱟᱣ ᱫᱚ ᱮ ᱠᱩᱠᱢᱩ ᱠᱮᱫᱟ᱾ ᱟᱨ ᱩᱱᱤᱭᱟᱜ ᱠᱩᱠᱢᱩ ᱵᱟᱵᱚᱫ ᱛᱮ 41 ᱦᱟᱹᱴᱤᱧ ᱡᱮᱱᱮᱥᱤᱥ, ᱚᱸᱰᱮ ᱵᱚᱱ ᱧᱮᱞ ᱫᱟᱲᱮ ᱠᱮᱭᱟ, ᱵᱟᱨᱭᱟ ᱠᱩᱠᱢᱩ ᱮ ᱠᱩᱠᱢᱩ ᱠᱮᱫᱟ᱾ ᱟᱨ ᱚᱱᱟ ᱠᱩᱠᱢᱩ ᱫᱚ ᱨᱮᱭᱟᱜ ᱟᱨᱛᱷ ᱫᱚ ᱢᱤᱫ ᱨᱚᱠᱚᱢᱟᱜ ᱠᱟᱱ ᱜᱮᱭᱟ᱾ ᱯᱷᱟᱨᱟᱣᱮ ᱠᱩᱠᱢᱩ ᱠᱮᱫᱟ, ᱢᱮᱱᱠᱷᱟᱱ ᱱᱚᱰᱮ ᱛᱤᱨᱮ ᱯᱷᱟᱨᱟᱣᱮ ᱠᱩᱠᱢᱩ ᱠᱮᱫᱟ, ᱚᱱᱟ ᱠᱩᱠᱢᱩ ᱨᱮᱭᱟᱜ ᱵᱷᱮᱫ ᱫᱚ ᱚᱠᱚᱭ ᱜᱮ ᱚᱱᱟ ᱫᱤᱥᱚᱢ ᱨᱮᱱ ᱦᱚᱲ ᱵᱟᱠᱚ ᱞᱟᱹᱭ ᱫᱟᱲᱮᱭᱟᱫᱟ᱾ ᱵᱟᱝ ᱫᱚ ᱜᱚᱱᱚᱠ ᱠᱚ, ᱡᱳᱛᱤᱥᱤ ᱠᱚ ᱛᱟᱦᱮᱸ ᱠᱟᱱᱟ, ᱟᱨ ᱵᱟᱝ ᱫᱚ ᱟᱹᱠᱤᱞᱟᱱ ᱠᱚ, ᱚᱠᱚᱭ ᱜᱮ ᱵᱟᱠᱚ ᱞᱟᱹᱭ ᱫᱟᱲᱮᱭᱟᱫᱟ᱾ ᱟᱨ ᱪᱮᱫᱟᱜ ᱯᱷᱟᱨᱟᱣ ᱫᱚ ᱚᱱᱟ ᱠᱩᱠᱢᱩ ᱨᱮᱭᱟᱜ ᱵᱷᱮᱫ ᱵᱟᱰᱟᱭ ᱥᱟᱱᱟᱭᱮᱫᱮ ᱠᱟᱱ ᱛᱟᱦᱮᱸ ᱠᱟᱱᱟ? ᱮᱱᱛᱮ ᱚᱱᱟ ᱠᱩᱠᱢᱩ ᱧᱮᱞᱛᱮ ᱩᱱᱤ ᱫᱚ ᱟᱹᱰᱤ ᱵᱮᱪᱮᱱ ᱥᱮ ᱟᱹᱰᱤ ᱢᱚᱱᱮ ᱫᱚ ᱠᱷᱟᱫ ᱵᱟᱫᱟᱣᱮᱱ ᱛᱟᱭᱟ, ᱟᱹᱰᱤ ᱨᱮᱥᱴᱞᱮᱥ ᱩᱱᱤ ᱫᱚᱭ ᱟᱹᱭᱠᱟᱹᱣᱮᱫ ᱠᱟᱱ ᱛᱟᱦᱮᱸ ᱠᱟᱱᱟ᱾ ᱟᱨ ᱡᱟᱦᱟᱸ ᱞᱮᱠᱟ ᱛᱮᱜᱮ ᱩᱱᱤ ᱫᱚ ᱥᱟᱱᱟᱭᱮᱫᱮ ᱠᱟᱱ ᱛᱟᱦᱮᱸ ᱠᱟᱱᱟ ᱡᱮᱢᱚᱱ ᱚᱱᱟ ᱠᱩᱠᱢᱩ ᱨᱮᱭᱟᱜ ᱵᱷᱮᱫ ᱮ ᱵᱟᱰᱟᱭ ᱫᱟᱲᱮᱭᱟᱜ᱾ ᱢᱮᱱᱠᱷᱟᱱ ᱚᱠᱚᱭ ᱜᱮ ᱚᱱᱟ ᱠᱩᱠᱢᱩ ᱨᱮᱭᱟᱜ ᱵᱷᱮᱫ ᱫᱚ ᱵᱟᱠᱚ ᱞᱟᱹᱭ ᱫᱟᱲᱮᱭᱟᱫᱮᱭᱟ᱾ ᱚᱱᱠᱟᱱ ᱚᱠᱛᱮ ᱨᱮᱜᱮ ᱯᱷᱟᱨᱟᱣ ᱨᱮᱱ ᱢᱤᱫᱴᱮᱱ ᱚᱠᱚᱭᱴᱟᱜ ᱠᱚᱨᱢᱪᱟᱨᱤ ᱛᱟᱦᱮᱱ ᱠᱟᱱ ᱥᱮ, ᱩᱱᱤ ᱫᱚ ᱡᱳᱥᱮᱯ ᱮ ᱫᱤᱥᱟᱹ ᱠᱮᱫᱮᱭᱟ ᱡᱮ ᱢᱤᱫᱴᱮᱱ ᱦᱚᱲ ᱢᱮᱱᱟᱭᱟ, ᱩᱱᱤᱭᱟᱜ ᱧᱩᱛᱩᱢ ᱫᱚ ᱠᱟᱱᱟ ᱡᱳᱥᱮᱯ᱾ ᱡᱟᱹᱨᱩᱲ ᱜᱮ ᱩᱱᱤ ᱫᱚ ᱟᱢᱟᱜ ᱠᱩᱠᱢᱩ ᱨᱮᱭᱟᱜ ᱵᱷᱮᱫ ᱮ ᱞᱟᱹᱭ ᱟᱢᱟ᱾ ᱯᱷᱟᱨᱟᱣ ᱚᱱᱟ ᱮ ᱢᱮᱛᱟ ᱫᱮᱭᱟ᱾ ᱟᱨ ᱤᱱᱟᱹ ᱵᱟᱫ ᱯᱷᱟᱨᱟᱣ ᱫᱚ ᱩᱱᱤ ᱦᱚᱦᱚ ᱦᱚᱪᱚ ᱠᱮᱫᱮᱭᱟ᱾ ᱟᱨ ᱡᱳᱥᱮᱯ ᱫᱚ ᱮᱠᱟᱞᱛᱮ ᱚᱱᱟ ᱠᱩᱠᱢᱩ ᱨᱮᱭᱟᱜ ᱴᱷᱤᱠ ᱴᱷᱤᱠ ᱵᱷᱮᱫ ᱮ ᱵᱷᱟᱸᱜᱟᱣ ᱠᱮᱫᱟ᱾ 41 ᱦᱟᱹᱴᱤᱧ ᱡᱮᱱᱮᱥᱤᱥ ᱨᱮᱭᱟᱜ ᱡᱩᱫᱤ 25ᱟᱜ ᱠᱟᱹᱞᱤ ᱠᱷᱚᱱ 32ᱟᱜ ᱠᱟᱹᱞᱤ ᱫᱷᱟᱹᱵᱤᱡ ᱵᱚᱱ ᱧᱮᱞ ᱞᱮᱠᱷᱟᱱ, ᱚᱸᱰᱮ ᱫᱚ ᱡᱳᱥᱮᱯ ᱚᱱᱟ ᱠᱩᱠᱢᱩ ᱨᱮᱭᱟᱜ ᱴᱷᱤᱠ ᱴᱷᱤᱠ ᱚᱱᱟ ᱨᱮᱭᱟᱜ ᱛᱚᱨᱡᱚᱢᱟ ᱮ ᱞᱟᱹᱭ ᱟᱫᱮᱭᱟ ᱯᱷᱟᱨᱟᱣ ᱨᱟᱡᱟ᱾ ᱟᱨ ᱛᱤᱨᱮ ᱚᱱᱟ ᱛᱚᱨᱡᱚᱢᱟ ᱠᱩᱠᱢᱩ ᱨᱮᱭᱟᱜ ᱩᱱᱠᱩ ᱫᱚᱠᱚ ᱟᱸᱡᱚᱢ ᱠᱮᱫᱟ, ᱯᱷᱟᱨᱟᱣ ᱨᱟᱡᱟ ᱟᱨ ᱩᱱᱤ ᱨᱮᱱ ᱛᱤᱱᱟᱹᱜ ᱚᱯᱷᱤᱥᱟᱨᱥ ᱠᱚ ᱥᱮ ᱢᱚᱱᱛᱨᱤ ᱠᱚ ᱛᱟᱦᱮᱸ ᱠᱟᱱᱟ, ᱩᱱᱠᱩ ᱫᱚᱠᱚ ᱯᱟᱹᱛᱭᱟᱹᱣ ᱮᱱᱟ, ᱮᱠᱟᱞᱛᱮ ᱱᱚᱣᱟ ᱫᱚ ᱴᱷᱤᱠ ᱴᱷᱤᱠ ᱱᱩᱭᱮ ᱞᱟᱹᱭᱟᱫ ᱵᱚᱱᱟ, ᱱᱚᱝᱠᱟ ᱜᱮ ᱦᱩᱭᱩᱜ ᱞᱟᱹᱜᱤᱫ᱾ ᱟᱨ ᱚᱱᱟ ᱠᱩᱠᱢᱩ ᱫᱚ ᱪᱮᱫ ᱛᱟᱦᱮᱸ ᱠᱟᱱᱟ? ᱡᱮ 7 ᱵᱚᱪᱷᱚᱨ, ᱦᱤᱡᱩᱜ ᱠᱟᱱ ᱫᱤᱱ ᱨᱮ 7 ᱵᱚᱪᱷᱚᱨ ᱫᱚ ᱠᱟᱡᱟᱠ ᱥᱟᱶᱟᱭᱟ, ᱟᱨ ᱤᱱᱟᱹ ᱵᱟᱫ 7 ᱵᱚᱪᱷᱚᱨ ᱫᱚ ᱟᱹᱰᱤ ᱵᱟᱹᱲᱤᱡ ᱟᱠᱟᱞᱟ᱾ ᱱᱚᱣᱟ ᱫᱚ ᱯᱷᱟᱨᱟᱣ ᱠᱩᱠᱢᱩ ᱛᱮ ᱧᱮᱞ ᱠᱮᱫᱟ᱾ ᱟᱨ ᱛᱤᱱᱨᱮ ᱯᱷᱟᱨᱟᱣ ᱫᱚ ᱱᱚᱣᱟᱭ ᱵᱟᱰᱟᱭ ᱠᱮᱫᱟ ᱡᱮ ᱦᱤᱡᱩᱜ ᱠᱟᱱ 7 ᱵᱚᱪᱷᱚᱨ ᱫᱚ ᱢᱤᱫᱴᱮᱱ ᱥᱟᱶᱟᱭ ᱵᱚᱪᱷᱚᱨ ᱠᱟᱱᱟ ᱟᱨ ᱤᱱᱟᱹ ᱵᱟᱫ ᱫᱚ ᱟᱠᱟᱞ ᱦᱤᱡᱩᱜᱼᱟ, ᱛᱚᱵᱮ ᱱᱚᱝᱠᱟᱱᱟᱜ ᱫᱤᱱ ᱨᱮ ᱪᱮᱫ ᱪᱤᱠᱟᱭ ᱦᱩᱭᱩᱜᱼᱟ? ᱟᱨ ᱤᱧ ᱵᱩᱡᱽ ᱨᱮ ᱯᱟᱥᱮᱡ ᱟᱹᱰᱤ ᱟᱭᱢᱟ ᱦᱚᱲ ᱯᱷᱟᱨᱟᱣ ᱫᱚ ᱠᱩᱞᱤ ᱠᱮᱫ ᱠᱚᱣᱟ, ᱮᱱᱛᱮᱫ ᱟᱡ ᱨᱮᱱ ᱢᱚᱱᱛᱨᱤ ᱠᱚ ᱛᱟᱦᱮᱸ ᱠᱟᱱ ᱛᱟᱭᱟ, ᱥᱟᱞᱟᱦᱠᱟᱨ ᱠᱚ ᱛᱟᱦᱮᱸ ᱠᱟᱱ ᱛᱟᱭᱟ᱾ ᱩᱱ ᱚᱠᱛᱮ ᱨᱮ ᱨᱟᱡᱟ ᱨᱮᱱ ᱫᱚ ᱢᱚᱱᱛᱨᱤ, ᱥᱟᱞᱟᱦᱠᱟᱨ, ᱵᱩᱫᱽᱫᱷᱤᱢᱟᱱ ᱦᱚᱲ ᱠᱚ ᱛᱟᱦᱮᱱ ᱠᱟᱱ ᱛᱟᱦᱮᱸ ᱠᱟᱱᱟ᱾ ᱢᱮᱱᱠᱷᱟᱱ ᱯᱟᱥᱮᱡ ᱩᱱᱠᱩᱣᱟᱜ ᱥᱚᱞᱦᱟ ᱛᱮ ᱩᱱᱤ ᱫᱚ ᱵᱟᱭ ᱛᱤᱨᱯᱤᱛ ᱞᱮᱱᱟ᱾ ᱟᱨ ᱡᱳᱥᱮᱯ ᱩᱱᱤ ᱫᱚ ᱥᱚᱞᱦᱟ ᱮ ᱠᱚᱭ ᱠᱮᱫᱮᱭᱟ᱾ ᱟᱨ ᱡᱳᱥᱮᱯ ᱛᱤᱨᱮ ᱥᱚᱞᱦᱟ ᱮ ᱠᱚᱭ ᱠᱮᱫᱮᱭᱟ, 41 ᱦᱟᱹᱴᱤᱧ 33 ᱠᱷᱚᱱ 36ᱟᱜ ᱠᱟᱹᱞᱤ ᱫᱷᱟᱹᱵᱤᱡ, ᱩᱱᱤ ᱡᱳᱥᱮᱯᱟᱜ ᱥᱚᱞᱦᱟ ᱦᱚᱸ ᱩᱱᱤ ᱨᱟᱡᱟ ᱟᱨ ᱢᱚᱱᱛᱨᱤ ᱠᱚᱫᱚ ᱠᱚ ᱠᱩᱥᱤᱭᱟᱫᱟ᱾ ᱟᱨ ᱠᱚ ᱵᱟᱰᱟᱭ ᱠᱮᱫᱟ, ᱱᱩᱭ ᱦᱚᱲ ᱫᱚ ᱟᱹᱰᱤ ᱢᱚᱡᱽ ᱥᱚᱞᱦᱟᱭ ᱮᱢᱟ ᱵᱚᱱ ᱠᱟᱱᱟ᱾ ᱱᱚᱣᱟ ᱥᱚᱞᱦᱟ ᱛᱮᱜᱮ ᱱᱚᱣᱟ ᱦᱤᱡᱩᱜ ᱠᱟᱱ ᱢᱩᱥᱠᱤᱞᱟᱜ ᱠᱷᱚᱱ ᱟᱵᱚᱣᱟᱜ ᱫᱤᱥᱚᱢ ᱨᱮᱱ ᱦᱚᱲ ᱠᱚᱫᱚ ᱠᱚ ᱵᱟᱧᱪᱟᱣ ᱫᱟᱲᱮᱭᱟᱜᱼᱟ᱾ ᱱᱤᱭᱟᱹ ᱚᱠᱛᱮ ᱨᱮ ᱤᱧᱟᱹᱜ ᱢᱚᱱᱮ ᱨᱮ ᱱᱚᱣᱟ ᱦᱩᱫᱤᱥ ᱦᱤᱡᱩᱜ ᱠᱟᱱᱟ, ᱛᱤᱱᱟᱹᱜ ᱢᱚᱡᱽ ᱦᱩᱭ ᱠᱚᱜᱼᱟ, ᱛᱤᱱᱟᱹᱜ ᱢᱚᱡᱽ ᱦᱩᱭ ᱠᱚᱜᱼᱟ ᱱᱤᱛᱚᱜ ᱟᱵᱚᱣᱟᱜ ᱵᱷᱟᱨᱚᱛ ᱫᱤᱥᱚᱢ ᱨᱮ ᱱᱚᱝᱠᱟᱱᱟᱜ ᱢᱩᱥᱠᱤᱞᱟᱜ ᱢᱮᱱᱟᱜᱼᱟ ᱥᱮ ᱮᱴᱟᱜ ᱫᱤᱥᱚᱢ ᱨᱮᱦᱚᱸ ᱢᱮᱱᱟᱜᱼᱟ, ᱛᱤᱱᱟᱹᱜ ᱢᱚᱡᱽ ᱦᱩᱭ ᱠᱚᱜᱼᱟ ᱡᱮ ᱡᱳᱥᱮᱯ ᱞᱮᱠᱟᱱ ᱦᱚᱲ ᱟᱵᱚ ᱠᱚ ᱛᱟᱞᱟ ᱨᱮᱠᱚ ᱛᱟᱦᱮᱱ ᱠᱷᱟᱱ, ᱚᱠᱚᱭ ᱫᱚ ᱱᱚᱝᱠᱟᱱᱟᱜ ᱵᱩᱫᱽ ᱟᱵᱚ ᱠᱚ ᱵᱟᱛᱞᱟᱣ ᱠᱮᱵᱚᱱ ᱥᱮ ᱥᱚᱨᱠᱟᱨ ᱠᱚ ᱮᱢ ᱫᱟᱲᱮ ᱠᱮ, ᱛᱤᱱᱟᱹᱜ ᱢᱚᱡᱽ ᱦᱩᱭ ᱠᱚᱜᱼᱟ᱾ ᱤᱧ ᱫᱚ ᱪᱟᱞᱟᱣᱮᱱ ᱫᱤᱱ ᱛᱤᱨᱮ ᱠᱮᱨᱚᱞ ᱨᱮᱧ ᱛᱟᱦᱮᱸ ᱠᱟᱱᱟ ᱟᱨ ᱢᱤᱫᱴᱮᱱ ᱥᱠᱩᱞ ᱨᱮ ᱤᱧ ᱯᱨᱚᱪᱟᱨᱮᱫ ᱠᱟᱱ ᱛᱟᱦᱮᱸ ᱠᱟᱱᱟ᱾ ᱟᱨ ᱩᱱ ᱚᱠᱛᱮ ᱨᱮᱫᱚ ᱴᱷᱤᱠ ᱚᱱᱟ ᱠᱮᱨᱚᱞ ᱨᱮ ᱵᱟᱲ ᱪᱟᱵᱟᱣ ᱠᱟᱱ ᱛᱟᱦᱮᱸ ᱠᱟᱱᱟ᱾ ᱟᱨ ᱡᱳᱥᱮᱯᱟᱜ ᱱᱚᱣᱟ ᱡᱤᱭᱚᱱ ᱵᱟᱵᱚᱫ ᱛᱮᱜᱮ ᱩᱱᱠᱩ ᱤᱧ ᱞᱟᱹᱭ ᱟᱠᱚ ᱠᱟᱱ ᱛᱟᱦᱮᱸ ᱠᱟᱱᱟ᱾ ᱟᱨ ᱩᱱᱠᱩ ᱤᱧ ᱠᱩᱞᱤ ᱠᱮᱫ ᱠᱚᱣᱟ, ᱡᱩᱫᱤ ᱠᱮᱨᱚᱞ ᱨᱮ ᱡᱳᱥᱮᱯ ᱞᱮᱠᱟᱱ ᱦᱚᱲ ᱠᱚ ᱛᱟᱦᱮᱱ ᱠᱷᱟᱱ ᱛᱚᱵᱮ ᱪᱮᱫ ᱦᱩᱭ ᱠᱚᱜᱼᱟ? ᱛᱚ ᱚᱸᱰᱮᱱᱤᱡ ᱚᱠᱚᱭ ᱰᱟᱭᱨᱮᱠᱴᱚᱨ ᱮ ᱛᱟᱦᱮᱸ ᱠᱟᱱᱟ, ᱯᱨᱤᱱᱥᱤᱯᱟᱞ ᱮ ᱛᱟᱦᱮᱸ ᱠᱟᱱᱟ, ᱩᱱᱠᱩ ᱫᱚᱠᱚ ᱢᱮᱱ ᱠᱮᱫᱟ ᱡᱮ ᱡᱳᱥᱮᱯ ᱞᱮᱠᱟᱱ ᱦᱚᱲ ᱟᱞᱮ ᱠᱮᱨᱚᱞ ᱨᱮᱠᱚ ᱛᱟᱦᱮᱱ ᱠᱷᱟᱱ ᱛᱚ ᱚᱱᱟ ᱰᱩᱵᱟᱹ ᱛᱮ ᱛᱤᱱᱟᱹᱜ ᱦᱚᱲ ᱠᱚ ᱜᱚᱡ ᱮᱱ, ᱛᱤᱱᱟᱹᱜ ᱢᱩᱥᱠᱤᱞᱟᱜ ᱨᱮ ᱟᱞᱮ ᱞᱮ ᱯᱟᱲᱟᱣ ᱞᱮᱱ, ᱚᱱᱟ ᱢᱩᱥᱠᱤᱞᱟᱜ ᱨᱮᱫᱚ ᱚᱦᱚ ᱞᱮ ᱵᱚᱞᱚ ᱫᱟᱲᱮ ᱞᱮᱱᱟ᱾ ᱥᱮ ᱱᱤᱭᱟᱹ ᱚᱠᱛᱮ ᱨᱮ ᱱᱚᱣᱟ ᱵᱚᱱ ᱢᱮᱱ ᱫᱟᱲᱮ ᱠᱮᱭᱟ ᱡᱮ ᱟᱵᱚ ᱵᱷᱟᱨᱚᱛ ᱨᱮ ᱱᱤᱛᱚᱜ ᱛᱤᱱᱟᱹᱜ ᱦᱚᱲ ᱠᱚ ᱜᱚᱡᱚᱜ ᱠᱟᱱᱟ ᱠᱚ, ᱛᱤᱱᱟᱹᱜ ᱦᱚᱲ ᱟᱵᱚᱣᱟᱜ ᱵᱮᱵᱩᱡᱽ ᱠᱟᱨᱚᱱ ᱛᱮ ᱠᱚ ᱜᱚᱡᱚᱜ ᱠᱟᱱᱟ, ᱩᱱᱟᱹᱜ ᱦᱚᱲ ᱫᱚ ᱯᱟᱥᱮᱡ ᱵᱟᱠᱚ ᱜᱚᱡ ᱠᱚᱜᱼᱟ ᱡᱩᱫᱤ ᱡᱳᱥᱮᱯ ᱞᱮᱠᱟᱱ ᱟᱵᱚ ᱴᱷᱮᱱ ᱦᱚᱲ ᱠᱚ ᱛᱟᱦᱮᱱ ᱠᱷᱟᱱ᱾ ᱟᱨ ᱡᱳᱥᱮᱯᱟᱜ ᱠᱟᱛᱷᱟ ᱚᱠᱚᱭ ᱨᱟᱡᱟ ᱮ ᱟᱸᱡᱚᱢ ᱠᱮᱫ ᱥᱮ ᱚᱠᱚᱭ ᱥᱟᱥᱚᱠ ᱩᱱ ᱚᱠᱛᱮ ᱨᱮ ᱛᱟᱦᱮᱸ ᱠᱟᱱ, ᱩᱱᱤ ᱞᱮᱠᱟᱱ ᱥᱟᱥᱚᱠ ᱡᱩᱫᱤ ᱟᱵᱚ ᱠᱚ ᱚᱠᱛᱮ ᱨᱮ ᱱᱚᱣᱟ ᱫᱷᱟᱹᱨᱛᱤ ᱨᱮᱠᱚ ᱛᱟᱦᱮᱱ ᱠᱷᱟᱱ, ᱵᱷᱟᱨᱚᱛ ᱨᱮᱠᱚ ᱛᱟᱦᱮᱱ ᱠᱷᱟᱱ, ᱱᱚᱣᱟ ᱡᱷᱟᱲᱠᱷᱚᱸᱰ ᱨᱮᱠᱚ ᱛᱟᱦᱮᱱ ᱠᱷᱟᱱ, ᱛᱚᱵᱮ ᱢᱤᱫᱴᱮᱱ ᱟᱵᱚ ᱫᱚ ᱚᱱᱟ ᱢᱩᱥᱠᱤᱞᱟᱜ ᱠᱷᱚᱱ ᱡᱟᱹᱨᱩᱲ ᱵᱚᱱ ᱵᱟᱧᱪᱟᱣ ᱠᱚᱜᱼᱟ᱾ ᱱᱚᱰᱮ ᱡᱳᱥᱮᱯ ᱵᱟᱵᱚᱫ ᱛᱮ ᱥᱮ ᱯᱷᱟᱨᱟᱣ ᱫᱚ ᱪᱮᱫ ᱮ ᱦᱩᱫᱤᱥ ᱠᱮᱫᱟ, ᱥᱮ ᱯᱷᱟᱨᱟᱣᱟᱜ ᱱᱚᱡᱚᱨ ᱨᱮ ᱡᱳᱥᱮᱯ ᱫᱚ ᱪᱮᱫ ᱞᱮᱠᱟᱱ ᱦᱚᱲᱮ ᱛᱟᱦᱮᱸ ᱠᱟᱱᱟ? ᱯᱷᱟᱨᱟᱣᱟᱜ ᱱᱚᱡᱚᱨ ᱨᱮ ᱡᱳᱥᱮᱯ ᱫᱚ ᱪᱮᱫ ᱞᱮᱠᱟᱱ ᱦᱚᱲᱮ ᱛᱟᱦᱮᱸ ᱠᱟᱱᱟ? ᱡᱩᱫᱤ ᱡᱮᱱᱮᱥᱤᱥ ᱯᱩᱛᱷᱤ ᱚᱱᱟ 41 ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱡᱮᱱᱮᱥᱤᱥ ᱯᱩᱛᱷᱤ ᱚᱱᱟ 41 ᱦᱟᱹᱴᱤᱧ, 41 ᱦᱟᱹᱴᱤᱧ ᱡᱩᱫᱤ ᱚᱸᱰᱮ ᱵᱚᱱ ᱯᱟᱲᱦᱟᱣ ᱞᱮᱠᱷᱟᱱ, 38 ᱟᱜ ᱟᱨ 39 ᱟᱜ ᱠᱟᱹᱞᱤ ᱨᱮ ᱡᱳᱥᱮᱯ ᱵᱟᱵᱚᱫ ᱛᱮ ᱯᱷᱟᱨᱟᱣ ᱟᱨ ᱩᱱᱤ ᱨᱮᱱ ᱦᱚᱲ ᱠᱚ, ᱩᱱᱤ ᱨᱮᱱ ᱚᱯᱷᱤᱥᱟᱨᱥ ᱠᱚ ᱩᱱᱤ ᱵᱟᱵᱚᱫ ᱛᱮ ᱪᱮᱫ ᱠᱚ ᱦᱩᱫᱤᱥ ᱠᱮᱫᱟ ᱥᱮ ᱪᱮᱫ ᱞᱮᱠᱟᱱ ᱦᱚᱲ ᱢᱮᱱ ᱠᱟᱛᱮ ᱩᱱᱤ ᱫᱚᱭ ᱧᱮᱞ ᱩᱨᱩᱢ ᱚᱪᱚᱭᱮᱱᱟ᱾ ᱡᱩᱫᱤ 38 ᱮᱦᱚᱵ ᱠᱷᱚᱱ ᱫᱚᱵᱚᱱ ᱯᱟᱲᱦᱟᱣᱮᱫ ᱛᱟᱵᱚᱱᱟ, ᱯᱮ ᱠᱟᱹᱞᱤ ᱠᱷᱚᱱ 41 ᱟᱜ ᱦᱟᱹᱴᱤᱧ ᱨᱮᱭᱟᱜ, ᱪᱮᱫ ᱱᱩᱭ ᱞᱮᱠᱟᱱ ᱦᱚᱲ ᱫᱚᱵᱚᱱ ᱧᱟᱢ ᱫᱟᱲᱮ ᱠᱮᱭᱟ ᱥᱮ ᱧᱟᱢ ᱫᱟᱲᱮᱭᱟᱭᱟ? ᱚᱱᱮ ᱩᱱᱤ ᱨᱮ ᱤᱥᱥᱚᱨ ᱨᱮᱱ ᱡᱤᱣ ᱢᱮᱱᱟᱭ᱾ ᱯᱷᱟᱨᱟᱣ ᱟᱨ ᱩᱱᱤ ᱨᱮᱱ ᱛᱤᱱᱟᱹᱜ ᱢᱚᱱᱛᱨᱤ ᱠᱚ ᱛᱟᱦᱮᱸ ᱠᱟᱱᱟ, ᱩᱱᱠᱩ ᱫᱚ ᱱᱚᱣᱟ ᱠᱚ ᱧᱮᱞ ᱩᱨᱩᱢ ᱫᱟᱲᱮᱭᱟᱫᱟ ᱡᱮ ᱡᱳᱥᱮᱯ ᱨᱮᱫᱚ ᱤᱥᱥᱚᱨ ᱨᱮᱱ ᱡᱤᱣ ᱢᱮᱱᱟᱭᱟ᱾ ᱡᱳᱥᱮᱯ ᱨᱮᱫᱚ ᱤᱥᱥᱚᱨ ᱨᱮᱱ ᱡᱤᱣ ᱢᱮᱱᱟᱭᱟ᱾ ᱟᱨ ᱚᱱᱟ ᱦᱚᱸ ᱩᱱᱠᱩ ᱫᱚᱠᱚ ᱩᱨᱩᱢ ᱫᱟᱲᱮᱭᱟᱫᱟ ᱡᱮ ᱩᱱᱤ ᱞᱮᱠᱟᱱ ᱵᱩᱡᱷᱟᱹᱱᱛᱟᱨ ᱟᱨ ᱟᱹᱠᱤᱞᱟᱱ ᱦᱚᱲ ᱫᱚ ᱱᱚᱣᱟ ᱫᱤᱥᱚᱢ ᱨᱮ ᱪᱤᱞᱤ ᱦᱚᱸ ᱵᱟᱹᱱᱩᱜ ᱠᱚᱣᱟ᱾ ᱯᱟᱥᱮᱡ ᱱᱚᱣᱟ ᱚᱠᱟᱴᱟᱜ ᱤᱧᱟᱹᱜ ᱠᱟᱛᱷᱟ ᱯᱮ ᱟᱸᱡᱚᱢᱮᱫ ᱠᱟᱱ, ᱡᱳᱥᱮᱯ ᱵᱟᱵᱚᱫ ᱛᱮ ᱚᱠᱟᱴᱟᱜ ᱯᱷᱟᱨᱟᱣ ᱮ ᱠᱚᱢᱮᱱᱴ ᱠᱮᱫ, ᱚᱱᱟ ᱠᱚᱢᱮᱱᱴ ᱨᱮᱭᱟᱜ ᱤᱢᱯᱚᱨᱴᱮᱱᱴ ᱫᱚ ᱯᱟᱥᱮᱡ ᱟᱹᱰᱤ ᱫᱚ ᱵᱟᱯᱮ ᱦᱩᱫᱤᱥ ᱫᱟ ᱥᱮ ᱪᱮᱫ, ᱢᱮᱱᱠᱷᱟᱱ ᱤᱧ ᱚᱠᱟᱴᱟᱜ ᱦᱩᱫᱤᱥ ᱪᱟᱞᱟᱜ ᱠᱟᱱ ᱛᱤᱧ, ᱚᱱᱟ ᱦᱩᱫᱤᱥᱟᱜ ᱫᱚ ᱪᱮᱫ ᱠᱟᱱᱟ, ᱚᱱᱟ ᱟᱯᱮ ᱥᱟᱶᱛᱮ ᱥᱮᱭᱟᱨ ᱥᱟᱱᱟᱭᱮᱫᱤᱧ ᱠᱟᱱᱟ᱾ ᱚᱠᱚᱭᱮ ᱢᱮᱱ ᱮᱫᱟ, ᱚᱠᱚᱭᱮ ᱢᱮᱱᱫᱟ ᱡᱳᱥᱮᱯ ᱞᱮᱠᱟᱱ ᱵᱩᱡᱷᱟᱹᱱᱛᱟᱨ ᱟᱨ ᱟᱹᱠᱤᱞᱟᱱ ᱦᱚᱲ ᱫᱚ ᱱᱚᱣᱟ ᱫᱤᱥᱚᱢ ᱨᱮ ᱵᱟᱹᱱᱩᱜ ᱠᱚᱣᱟ? ᱚᱠᱚᱭᱮ ᱩᱨᱩᱢ ᱠᱮᱫᱟ ᱡᱮ ᱡᱳᱥᱮᱯ ᱨᱮᱫᱚ ᱤᱥᱥᱚᱨ ᱨᱮᱱ ᱡᱤᱣᱤ ᱢᱮᱱᱟᱭᱟ ᱢᱮᱱᱛᱮ? ᱚᱠᱚᱭ? ᱯᱷᱟᱨᱟᱣ ᱨᱟᱡᱟ ᱟᱨ ᱩᱱᱤ ᱨᱮᱱ ᱚᱯᱷᱤᱥᱟᱨᱥ ᱠᱚ᱾ ᱡᱳᱥᱮᱯ ᱚᱠᱚᱭ ᱤᱥᱥᱚᱨ ᱵᱟᱭ ᱫᱮᱣᱟ ᱥᱮᱣᱟᱭ ᱠᱟᱱ ᱛᱟᱦᱮᱸ ᱠᱟᱱᱟ, ᱯᱷᱤᱨᱚᱱ ᱟᱨ ᱢᱤᱥᱚᱨ ᱨᱮᱱ ᱦᱚᱲ ᱫᱚ ᱩᱱᱤ ᱤᱥᱥᱚᱨ ᱵᱟᱵᱟ ᱫᱚ ᱵᱟᱠᱚ ᱫᱮᱣᱟ ᱥᱮᱣᱟᱣᱟᱭ ᱠᱟᱱ ᱛᱟᱦᱮᱸ ᱠᱟᱱᱟ᱾ ᱩᱱᱠᱩ ᱨᱮᱱ ᱤᱥᱥᱚᱨ ᱟᱨ ᱡᱳᱥᱮᱯ ᱨᱮᱱ ᱤᱥᱥᱚᱨ ᱨᱮᱫᱚ ᱵᱷᱮᱜᱟᱨ ᱛᱟᱦᱮᱸ ᱠᱟᱱᱟ᱾ ᱟᱨ ᱡᱳᱥᱮᱯ ᱫᱚ ᱢᱤᱥᱨᱤ ᱦᱚᱲ ᱫᱚ ᱵᱟᱭ ᱛᱟᱦᱮᱸ ᱠᱟᱱᱟ, ᱚᱱᱟ ᱫᱤᱥᱚᱢ ᱨᱮᱱ ᱦᱚᱲ ᱵᱟᱭ ᱛᱟᱦᱮᱸ ᱠᱟᱱᱟ, ᱩᱱᱤ ᱫᱚ ᱯᱚᱨᱫᱮᱥᱤ ᱮ ᱛᱟᱦᱮᱸ ᱠᱟᱱᱟ᱾ ᱟᱨ ᱡᱳᱥᱮᱯ ᱫᱚ ᱢᱤᱫᱴᱮᱱ ᱚᱪᱷᱩᱛ ᱦᱚᱲᱮ ᱛᱟᱦᱮᱸ ᱠᱟᱱᱟ᱾ ᱩᱱᱠᱩ ᱥᱟᱶᱛᱮ ᱢᱤᱥᱨᱤ ᱦᱚᱲ ᱫᱚ ᱫᱩᱲᱩᱵ ᱛᱤᱸᱜᱩᱱ ᱡᱚᱢ ᱧᱩ ᱵᱟᱝ ᱜᱟᱱᱚᱜ ᱠᱟᱱ ᱛᱟᱠᱚ ᱛᱟᱦᱮᱸ ᱠᱟᱱᱟ᱾ ᱩᱱᱠᱩ ᱫᱚᱠᱚ ᱦᱤᱨᱠᱷᱟᱹ ᱟᱠᱚ ᱠᱟᱱ ᱛᱟᱦᱮᱸ ᱠᱟᱱᱟ᱾ ᱮᱱᱛᱮ ᱡᱳᱥᱮᱯ ᱫᱚ ᱤᱵᱨᱤ ᱡᱟᱹᱛ ᱨᱮᱱ ᱦᱚᱲᱮ ᱛᱟᱦᱮᱸ ᱠᱟᱱᱟ᱾ ᱤᱵᱨᱤ ᱡᱟᱹᱛ ᱢᱚᱛᱚ ᱫᱚ ᱵᱟᱝ, ᱩᱱᱤ ᱫᱚ ᱵᱷᱤᱰᱤ ᱜᱩᱯᱤ ᱮ ᱛᱟᱦᱮᱸ ᱠᱟᱱᱟ᱾ ᱟᱨ ᱵᱷᱤᱰᱤ ᱜᱩᱯᱤ ᱡᱟᱹᱛ ᱨᱮᱱ ᱦᱚᱲ ᱫᱚ ᱢᱤᱥᱨᱤ ᱡᱟᱹᱛ ᱟᱹᱰᱤ ᱠᱚ ᱦᱤᱨᱠᱷᱟᱹ ᱟᱠᱚ ᱠᱟᱱ ᱛᱟᱦᱮᱸ ᱠᱟᱱᱟ᱾ ᱡᱩᱫᱤ ᱱᱚᱣᱟ ᱵᱟᱵᱚᱫ ᱛᱮ ᱟᱯᱮ ᱫᱚ ᱵᱟᱰᱟᱭ ᱥᱟᱱᱟᱭᱮᱫ ᱯᱮ ᱠᱷᱟᱱ, ᱟᱯᱮ ᱫᱚ ᱯᱮ ᱧᱮᱞ ᱫᱟᱲᱮᱭᱟᱜᱼᱟ ᱡᱮᱱᱮᱥᱤᱥ, ᱚᱱᱟ ᱨᱮᱭᱟᱜ 47ᱟᱜ ᱦᱟᱹᱴᱤᱧ, 3ᱟᱜ ᱠᱟᱹᱞᱤ, ᱟᱨ 43ᱟᱜ ᱦᱟᱹᱴᱤᱧ ᱨᱮᱭᱟᱜ 32 ᱠᱟᱹᱞᱤ, ᱟᱨ 46ᱟᱜ ᱦᱟᱹᱴᱤᱧ ᱨᱮᱭᱟᱜ 34 ᱠᱟᱹᱞᱤ᱾ ᱟᱨ ᱢᱤᱫ ᱫᱚᱢ ᱤᱧ ᱞᱟᱹᱭ ᱟᱵᱚᱱᱟ, ᱡᱩᱫᱤ ᱱᱚᱣᱟ ᱠᱚᱵᱚᱱ ᱧᱮᱧᱮᱞ ᱥᱟᱱᱟᱭᱮᱫ ᱵᱚᱱ ᱠᱷᱟᱱ, ᱡᱮᱱᱮᱥᱤᱥ 43 ᱨᱮᱭᱟᱜ 32ᱟᱜ ᱠᱟᱹᱞᱤ, ᱟᱨ 46ᱟᱜ ᱦᱟᱹᱴᱤᱧ ᱨᱮᱭᱟᱜ 34, ᱟᱨ 47ᱟᱜ ᱦᱟᱹᱴᱤᱧ ᱨᱮᱭᱟᱜ 3 ᱠᱟᱹᱞᱤ ᱨᱮ ᱱᱚᱰᱮ ᱵᱚᱱ ᱧᱮᱞ ᱞᱮᱠᱷᱟᱱ, ᱱᱚᱣᱟ ᱠᱚ ᱡᱟᱭᱜᱟ ᱨᱮ ᱪᱮᱫ ᱵᱚᱱ ᱧᱮᱞ ᱮᱫᱟ? ᱡᱮ ᱡᱳᱥᱮᱯ ᱫᱚ ᱤᱵᱨᱤ ᱮ ᱛᱟᱦᱮᱸ ᱠᱟᱱᱟ᱾ ᱟᱨ ᱤᱵᱨᱤ ᱡᱟᱹᱛ ᱫᱚ ᱢᱤᱫᱴᱮᱱ ᱦᱤᱨᱠᱷᱟᱹᱣᱟᱱ ᱡᱟᱹᱛ ᱠᱚ ᱛᱟᱦᱮᱸ ᱠᱟᱱᱟ ᱢᱤᱥᱨᱤ ᱥᱟᱢᱟᱝ ᱨᱮ᱾ ᱮᱱᱛᱮᱫ ᱩᱱᱠᱩ ᱫᱚ ᱵᱷᱤᱰᱤ ᱜᱩᱯᱤ ᱦᱚᱲ ᱠᱚ ᱛᱟᱦᱮᱸ ᱠᱟᱱᱟ᱾ ᱟᱨ ᱵᱷᱤᱰᱤ ᱜᱩᱯᱤ ᱠᱚᱦᱚᱸ ᱢᱤᱥᱨᱤ ᱠᱚᱫᱚ ᱠᱟᱡᱟᱠ ᱠᱚ ᱦᱤᱨᱠᱷᱟᱹ ᱠᱚ ᱠᱟᱱ ᱛᱟᱦᱮᱸ ᱠᱟᱱᱟ᱾ ᱟᱨ ᱚᱸᱰᱮ ᱯᱮ ᱯᱟᱲᱦᱟᱣ ᱞᱮᱠᱷᱟᱱ ᱚᱱᱟ ᱠᱚ ᱨᱮᱯᱷᱟᱨᱮᱱᱥ ᱤᱧ ᱮᱢ ᱟᱠᱟᱫ ᱯᱮ, ᱩᱱᱠᱩ ᱥᱟᱶᱛᱮ ᱫᱩᱲᱩᱵ ᱛᱤᱸᱜᱩ ᱩᱱᱠᱩ ᱫᱚ ᱵᱟᱝ ᱜᱟᱱᱚᱜ ᱠᱟᱱ ᱛᱟᱠᱚ ᱛᱟᱦᱮᱸ ᱠᱟᱱᱟ᱾ ᱯᱷᱤᱨᱚᱱ ᱨᱟᱡᱟ ᱚᱠᱚᱭ ᱵᱟᱵᱚᱫ ᱛᱮ ᱱᱚᱣᱟ ᱮ ᱢᱮᱱ ᱮᱫᱟ ᱡᱮ ᱱᱚᱣᱟ ᱫᱤᱥᱚᱢ ᱨᱮᱱ ᱱᱩᱭ ᱞᱮᱠᱟ ᱟᱹᱠᱤᱞᱟᱱ ᱟᱨ ᱵᱩᱡᱟᱱ ᱦᱚᱲ ᱫᱚ ᱵᱟᱹᱱᱩᱜ ᱠᱚᱣᱟ᱾ ᱩᱱᱤ ᱦᱚᱲᱮ ᱨᱚᱲ ᱮᱫᱟ, ᱚᱠᱚᱭᱟᱜ ᱱᱚᱡᱚᱨ ᱨᱮ ᱡᱳᱥᱮᱯ ᱫᱚ ᱢᱤᱫᱴᱮᱱ ᱯᱚᱨᱫᱮᱥᱤ ᱠᱟᱱᱟᱭ, ᱡᱳᱥᱮᱯ ᱫᱚ ᱢᱤᱫᱴᱮᱱ ᱜᱩᱞᱟᱢ ᱠᱟᱱᱟᱭ᱾ ᱟᱨ ᱞᱟᱦᱟᱛᱮ ᱤᱧ ᱞᱟᱹᱭᱟᱫ ᱵᱚᱱ ᱛᱟᱦᱮᱸ ᱠᱟᱱᱟ, ᱜᱩᱞᱟᱢ ᱫᱚ ᱚᱠᱚᱭ ᱠᱟᱱᱟ? ᱚᱠᱚᱭ ᱫᱚ ᱟᱡᱟᱜ ᱢᱟᱹᱞᱤᱠᱟᱜ ᱛᱤᱨᱮ ᱮ ᱟᱹᱠᱷᱨᱤᱧ ᱟᱠᱟᱱ ᱯᱩᱨᱟᱹᱯᱩᱨᱤ, ᱚᱠᱚᱭ ᱫᱚ ᱟᱡᱟᱜ ᱡᱤᱭᱚᱱ ᱨᱮᱦᱚᱸ ᱟᱭᱟᱜ ᱥᱟᱱᱟ ᱡᱚᱝ ᱞᱮᱠᱟ ᱡᱟᱦᱟᱱᱟᱜ ᱵᱟᱭ ᱪᱤᱠᱟ ᱫᱟᱲᱮᱭᱟᱜ, ᱡᱟᱦᱟᱱᱟᱜ ᱟᱭᱟᱜ ᱥᱟᱱᱟ ᱡᱚᱝᱟᱜ ᱞᱮᱠᱟ ᱪᱤᱠᱟᱭ ᱞᱟᱹᱜᱤᱫ ᱩᱱᱤ ᱫᱚ ᱯᱷᱨᱤᱰᱚᱢ ᱵᱟᱹᱱᱩᱜ ᱛᱟᱭᱟ, ᱚᱱᱠᱟᱱ ᱠᱚ ᱜᱩᱞᱟᱢ ᱫᱚᱠᱚ ᱢᱮᱛᱟ ᱠᱚᱣᱟ᱾ ᱯᱷᱤᱨᱳᱱᱟᱜ ᱱᱚᱡᱚᱨ ᱨᱮ ᱡᱳᱥᱮᱯ ᱫᱚ ᱢᱤᱫᱴᱮᱱ ᱜᱩᱞᱟᱢᱮ ᱛᱟᱦᱮᱸ ᱠᱟᱱᱟ᱾ ᱯᱷᱤᱨᱳᱱᱟᱜ ᱱᱚᱡᱚᱨ ᱨᱮ ᱡᱳᱥᱮᱯ ᱫᱚ ᱢᱤᱫᱴᱮᱱ ᱤᱵᱨᱤ ᱮ ᱛᱟᱦᱮᱸ ᱠᱟᱱᱟ, ᱵᱷᱤᱰᱤ ᱜᱩᱯᱤ ᱡᱟᱹᱛ ᱮ ᱛᱟᱦᱮᱸ ᱠᱟᱱᱟ᱾ ᱚᱠᱚᱭ ᱠᱚᱫᱚ ᱩᱱᱠᱩ ᱥᱟᱢᱟᱝ ᱨᱮ ᱟᱹᱪᱷᱩᱛ ᱜᱮ, ᱩᱱᱠᱩ ᱥᱚᱸᱜᱮ ᱡᱚᱢ ᱧᱩ ᱫᱩᱲᱩᱵ ᱛᱤᱸᱜᱩ ᱵᱟᱝ ᱜᱟᱱᱚᱜ ᱛᱟᱠᱚ, ᱚᱱᱠᱟᱱ ᱦᱚᱲ, ᱦᱤᱨᱠᱷᱟᱹᱣᱟᱱ ᱦᱚᱲᱮ ᱛᱟᱦᱮᱸ ᱠᱟᱱᱟ᱾ ᱩᱱᱤ ᱱᱚᱣᱟ ᱠᱟᱛᱷᱟ ᱮ ᱢᱮᱱ ᱮᱫᱟ᱾ ᱩᱱᱤ ᱮ ᱢᱮᱱ ᱮᱫᱟ ᱡᱮ ᱱᱩᱭ ᱞᱮᱠᱟᱱ ᱱᱚᱣᱟ ᱫᱤᱥᱚᱢ ᱨᱮ ᱵᱩᱡᱟᱱ ᱟᱨ ᱟᱹᱠᱤᱞᱟᱱ ᱦᱚᱲ ᱫᱚ ᱵᱟᱹᱱᱩᱜ ᱠᱚᱣᱟ, ᱮᱱᱛᱮᱫ ᱩᱱᱤ ᱨᱮᱫᱚ ᱤᱥᱥᱚᱨ ᱨᱮᱱ ᱡᱤᱣ ᱢᱮᱱᱟᱭᱟ᱾ ᱡᱚᱛᱚ ᱠᱷᱚᱱ ᱥᱚᱨᱚᱥ ᱩᱛᱟᱹᱨ ᱦᱚᱲ ᱞᱮᱠᱟ ᱡᱳᱥᱮᱯ ᱫᱚ ᱮ ᱧᱮᱞ ᱩᱨᱩᱢ ᱚᱪᱚᱭᱮᱱᱟ᱾ ᱟᱵᱚ ᱦᱚᱲ ᱵᱟᱵᱚᱫ ᱛᱮ ᱟᱹᱰᱤ ᱟᱭᱢᱟ ᱨᱚᱠᱚᱢ ᱠᱟᱛᱷᱟ ᱵᱚᱱ ᱟᱸᱡᱚᱢᱟ ᱡᱟᱣᱜᱮ᱾ ᱟᱨ ᱱᱤᱛ ᱫᱷᱟᱹᱵᱤᱡ ᱟᱵᱚᱣᱟᱜ ᱚᱠᱟᱴᱟᱜ ᱴᱳᱴᱟᱞ ᱯᱤᱠᱪᱟᱨ ᱠᱟᱱ ᱛᱟᱵᱚᱱᱟ ᱮᱴᱟᱜ ᱡᱟᱹᱛ ᱨᱮᱱ ᱠᱚ ᱛᱟᱞᱟᱨᱮ, ᱯᱟᱥᱮᱡ ᱱᱤᱛ ᱫᱷᱟᱹᱵᱤᱡ ᱟᱵᱚ ᱫᱚ ᱛᱷᱚᱲᱟ ᱠᱚ ᱦᱮᱱᱚᱥᱛᱟ ᱵᱚᱱᱟ᱾ ᱮᱱᱛᱮᱫ ᱪᱟᱞᱟᱣᱮᱱ ᱫᱤᱱ ᱨᱮ ᱯᱮᱯᱟᱨ ᱠᱚᱨᱮ ᱯᱟᱥᱮᱡ ᱟᱯᱮ ᱯᱮ ᱧᱮᱞ ᱞᱮᱫᱟ, ᱛᱤᱨᱮ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱩᱱᱤ ᱫᱚ ᱛᱤᱱᱟᱹᱜ ᱞᱮᱵᱟᱨᱥ ᱠᱚ ᱛᱟᱦᱮᱸ ᱠᱟᱱ, ᱩᱱᱠᱩ ᱞᱮᱵᱟᱨ ᱠᱚ ᱞᱟᱹᱜᱤᱫ ᱟᱹᱰᱤ ᱢᱚᱡᱽ ᱮ ᱩᱯᱟᱹᱭ ᱠᱮᱫᱟ᱾ ᱩᱱᱠᱩ ᱟᱠᱚᱣᱟᱜ ᱥᱴᱮᱴ ᱨᱮ, ᱡᱷᱟᱲᱠᱷᱚᱸᱰ ᱥᱴᱮᱴ ᱛᱮ ᱟᱹᱜᱩ ᱠᱚ ᱞᱟᱹᱜᱤᱫ ᱟᱹᱰᱤ ᱢᱚᱡᱽ ᱢᱚᱡᱽ ᱟᱜ ᱠᱟᱹᱢᱤ ᱠᱮᱫᱟ᱾ ᱩᱱᱠᱩ ᱪᱮᱫ ᱞᱮᱠᱟᱭ ᱣᱮᱞᱠᱟᱢ ᱠᱮᱫ ᱠᱚᱣᱟ, ᱩᱱᱠᱩ ᱞᱟᱹᱜᱤᱫ ᱪᱮᱫ ᱠᱚᱭ ᱩᱯᱟᱹᱭᱮᱫᱟ, ᱚᱱᱟ ᱠᱚ ᱩᱯᱟᱹᱭ ᱥᱮ ᱚᱱᱟ ᱠᱚ ᱢᱮᱱᱮᱡᱽᱢᱮᱱᱴ ᱧᱮᱞᱛᱮ ᱩᱱᱤ ᱫᱚ ᱟᱹᱰᱤ ᱠᱟᱡᱟᱠ ᱠᱚ ᱥᱟᱨᱦᱟᱣ ᱠᱮᱫᱮᱭᱟ᱾ ᱟᱨ ᱵᱷᱟᱨᱚᱛ ᱨᱮ ᱢᱤᱫᱴᱮᱱ ᱯᱟᱣᱟᱨᱯᱷᱩᱞ ᱥᱮ ᱢᱤᱫᱴᱮᱱ ᱱᱟᱢᱰᱟᱠ ᱦᱚᱲ ᱢᱮᱱ ᱠᱟᱛᱮ ᱩᱱᱤ ᱫᱚ ᱮ ᱧᱮᱞ ᱩᱨᱩᱢ ᱚᱪᱚᱭᱮᱱᱟ ᱵᱷᱟᱨᱚᱛ ᱨᱮ᱾ ᱢᱮᱱᱠᱷᱟᱱ ᱯᱮᱯᱟᱨ ᱨᱮ ᱱᱚᱝᱠᱟᱱᱟᱜ ᱠᱚᱢᱮᱱᱴ ᱦᱚᱸ ᱦᱩᱭᱱᱟ ᱡᱮ ᱩᱱᱤ ᱫᱚ ᱢᱤᱫᱴᱮᱱ ᱦᱟᱺᱰᱤ ᱧᱩ ᱦᱚᱲ, ᱥᱮ ᱦᱟᱺᱰᱤ ᱧᱩ ᱦᱚᱲ ᱚᱠᱚᱭ ᱫᱚ, ᱥᱮ ᱱᱚᱝᱠᱟ ᱠᱚ ᱢᱮᱱ ᱦᱚᱪᱚ ᱠᱮᱫᱟ, ᱮᱠᱡᱮᱠᱴᱞᱤ ᱚᱱᱟ ᱪᱮᱫ ᱞᱮᱠᱟ ᱦᱤᱱᱫᱤ ᱛᱮᱠᱚ ᱢᱮᱱ ᱠᱟᱫᱟ ᱚᱱᱟ ᱵᱟᱝ ᱞᱟᱹᱭ ᱠᱟᱛᱮ ᱱᱚᱣᱟ ᱦᱚᱲ ᱛᱮ ᱱᱚᱣᱟ ᱤᱧ ᱢᱮᱱ ᱠᱮᱫᱟ ᱡᱮ ᱚᱠᱚᱭ ᱦᱮᱢᱚᱱᱛ ᱥᱚᱨᱮᱱ, ᱩᱱᱤ ᱡᱮ ᱦᱟᱺᱰᱤ ᱧᱩ ᱵᱟᱲᱟᱭ, ᱩᱱᱤ ᱟᱹᱫᱤᱵᱟᱹᱥᱤ, ᱩᱱᱤ ᱦᱮᱢᱚᱱᱛ ᱥᱚᱨᱮᱱ ᱫᱚ ᱵᱟᱝ᱾ ᱚᱱᱮ ᱚᱱᱠᱟᱱᱟᱜ ᱠᱚ ᱠᱚᱢᱮᱱᱴ ᱠᱮᱫᱟ᱾ ᱢᱮᱱᱠᱷᱟᱱ ᱯᱷᱤᱨᱳᱱ ᱫᱚ ᱚᱱᱠᱟᱱᱟᱜ ᱫᱚ ᱵᱟᱭ ᱠᱚᱢᱮᱱᱴ ᱞᱮᱫᱟ᱾ ᱦᱮᱢᱚᱱᱛ ᱥᱚᱨᱮᱱ ᱢᱚᱡᱟᱭ ᱠᱟᱹᱢᱤ ᱠᱟᱫᱟ, ᱢᱮᱱᱠᱷᱟᱱ ᱩᱱᱤᱭᱟᱜ ᱢᱚᱡᱽ ᱠᱟᱹᱢᱤ ᱟᱹᱰᱤ ᱢᱚᱡᱽ ᱛᱮ ᱥᱟᱨᱦᱟᱣ ᱵᱟᱝ ᱠᱟᱛᱮ ᱚᱱᱮ ᱚᱱᱠᱟᱱᱟᱜ ᱱᱮᱜᱮᱴᱤᱵᱷ ᱠᱟᱛᱷᱟ ᱩᱱᱤ ᱥᱚᱸᱜᱮ ᱠᱚ ᱨᱚᱲ ᱡᱚᱲᱟᱣ ᱠᱮᱫᱟ᱾ ᱟᱨ ᱥᱟᱹᱨᱤᱭᱟᱜ ᱢᱮᱱ ᱞᱮᱠᱷᱟᱱ ᱡᱮ ᱦᱮᱢᱚᱱᱛ ᱫᱚ ᱦᱟᱺᱰᱤ ᱧᱩ ᱦᱚᱲ ᱫᱚ ᱵᱟᱝ ᱠᱟᱱᱟᱭ, ᱩᱱᱤ ᱫᱚ ᱵᱟᱭ ᱧᱩᱭᱟ, ᱢᱮᱱᱠᱷᱟᱱ ᱩᱱᱤ ᱫᱚ ᱮᱱᱛᱮ ᱨᱮ ᱦᱚᱲ ᱠᱟᱱᱟ᱾ ᱟᱨ ᱚᱱᱟ ᱤᱭᱟᱹᱛᱮ ᱚᱱᱠᱟᱱᱟᱜ ᱠᱟᱛᱷᱟ ᱩᱱᱤ ᱵᱟᱵᱚᱫ ᱛᱮᱠᱚ ᱨᱚᱲ ᱠᱮᱫᱟ᱾ ᱦᱟᱞᱟᱸᱠᱤ ᱚᱱᱟᱨᱮ ᱵᱤᱨᱳᱫᱷ ᱦᱩᱭᱱᱟ, ᱡᱟᱦᱟᱱᱟᱜ ᱜᱮ ᱦᱩᱭᱮᱱ, ᱢᱮᱱᱠᱷᱟᱱ ᱱᱚᱰᱮ ᱯᱷᱤᱨᱳᱱᱟᱜ ᱢᱤᱫᱴᱮᱱ ᱮᱴᱤᱴᱤᱭᱩᱰ ᱵᱚᱱ ᱧᱮᱞᱮᱫ ᱛᱟᱭᱟ᱾ ᱯᱷᱤᱨᱳᱱ ᱫᱚ ᱮ ᱵᱟᱰᱟᱭ ᱠᱟᱱ ᱛᱟᱦᱮᱸ ᱠᱟᱱᱟ ᱡᱮ ᱥᱟᱹᱨᱤᱜᱮ ᱱᱚᱝᱠᱟᱱᱟᱜ ᱦᱩᱫᱤᱥ ᱵᱩᱫᱤᱥ ᱫᱚ ᱟᱞᱮ ᱠᱚ ᱛᱟᱞᱟᱨᱮ ᱵᱟᱹᱱᱩᱜᱼᱟ᱾ ᱟᱨ ᱪᱮᱫ ᱮ ᱪᱤᱠᱟ ᱠᱮᱫᱟ ᱩᱱᱤ ᱯᱷᱤᱨᱳᱱ? ᱟᱨ ᱤᱧ ᱥᱟᱱᱟᱭᱤᱫᱤᱧ ᱠᱟᱱᱟ, ᱟᱯᱮᱭᱟᱜ ᱵᱟᱭᱵᱮᱞ ᱨᱮ ᱱᱚᱣᱟ ᱠᱚ ᱡᱟᱹᱨᱩᱲ ᱯᱟᱲᱦᱟᱣ ᱛᱟᱵᱚᱱ ᱯᱮ ᱡᱮ ᱯᱷᱟᱨᱟᱣ ᱫᱚ ᱪᱮᱫ ᱮ ᱪᱤᱠᱟ ᱠᱮᱫᱟ᱾ ᱡᱩᱫᱤ 41 ᱟᱜ ᱦᱟᱹᱴᱤᱧ ᱨᱮᱵᱚᱱ ᱯᱟᱲᱦᱟᱣ ᱞᱮᱠᱷᱟᱱ, 41 ᱟᱜ ᱦᱟᱹᱴᱤᱧ, 40 ᱟᱜ ᱠᱟᱹᱞᱤ ᱠᱷᱚᱱ ᱯᱷᱤᱨᱳᱱ ᱫᱚ ᱪᱮᱫ ᱮ ᱪᱤᱠᱟ ᱠᱮᱫᱟ? ᱩᱱᱤ ᱫᱚ ᱡᱳᱥᱮᱯ ᱮ ᱢᱮᱛᱟ ᱫᱮᱭᱟ, "ᱟᱢ ᱜᱮ ᱤᱧᱟᱹᱜ ᱚᱲᱟᱜ ᱪᱮᱛᱟᱱ ᱨᱮᱢ ᱦᱩᱭᱩᱜᱼᱟ, ᱟᱨ ᱟᱢᱟᱜ ᱦᱩᱠᱩᱢ ᱞᱮᱠᱟᱜᱮ ᱤᱧ ᱨᱮᱱ ᱥᱟᱱᱟᱢ ᱯᱨᱚᱡᱟ ᱠᱚᱠᱚ ᱥᱮᱱᱚᱜᱼᱟ, ᱮᱠᱮᱱ ᱥᱤᱝᱦᱟᱥᱚᱱ ᱛᱮᱜᱮ ᱟᱢ ᱠᱷᱚᱱ ᱫᱚᱧ ᱢᱟᱨᱟᱝᱚᱜᱼᱟ᱾" ᱚᱱᱟ ᱨᱮᱭᱟᱜ ᱢᱚᱛᱞᱚᱵ ᱫᱚ ᱡᱳᱥᱮᱯ ᱫᱚ ᱢᱤᱥᱚᱨ ᱫᱤᱥᱚᱢ ᱨᱮ ᱨᱟᱡᱟ ᱪᱷᱟᱰᱟ ᱠᱟᱛᱮ ᱡᱚᱛᱚ ᱠᱷᱚᱱ ᱢᱟᱨᱟᱝ ᱦᱩᱫᱟᱹ ᱮ ᱧᱟᱢ ᱠᱮᱫᱟ, ᱥᱮ ᱡᱚᱛᱚ ᱠᱷᱚᱱ ᱢᱟᱨᱟᱝ ᱯᱟᱣᱟᱨᱯᱷᱩᱞ ᱯᱳᱥᱴ ᱨᱮ ᱩᱱᱤ ᱫᱚ ᱮ ᱫᱚᱦᱚ ᱦᱚᱪᱚᱭᱮᱱᱟ ᱨᱟᱡᱟ ᱦᱚᱛᱮᱛᱮ᱾ ᱟᱨ 11 ᱟᱜ ᱠᱟᱹᱞᱤ ᱠᱷᱚᱱ ᱡᱩᱫᱤ ᱠᱚᱱᱴᱤᱱᱤᱭᱩ ᱵᱚᱱ ᱯᱟᱲᱦᱟᱣ ᱞᱮᱠᱷᱟᱱ, ᱞᱟᱜᱟᱛᱟᱨ ᱵᱚᱱ ᱯᱟᱲᱦᱟᱣ ᱞᱮᱠᱷᱟᱱ, ᱟᱵᱚ ᱫᱚ 44 ᱟᱜ ᱠᱟᱹᱞᱤ ᱫᱷᱟᱹᱵᱤᱡ ᱚᱸᱰᱮ ᱟᱹᱰᱤ ᱛᱮᱫ ᱟᱹᱰᱤ ᱦᱟᱦᱟᱲᱟ, ᱱᱚᱣᱟ ᱠᱚ ᱯᱟᱲᱦᱟᱣ ᱛᱮ ᱟᱯᱮ ᱯᱮ ᱟᱹᱭᱠᱟᱹᱣ ᱠᱮᱭᱟ᱾ ᱱᱚᱰᱮ 41 ᱟᱜ ᱠᱟᱹᱞᱤ ᱨᱮ ᱪᱮᱫ ᱮ ᱢᱮᱱ ᱮᱫᱟ? ᱢᱮᱱ ᱮᱫᱟᱭ, ᱟᱨ ᱯᱷᱟᱨᱟᱣ ᱫᱚ ᱡᱳᱥᱮᱯ ᱮ ᱢᱮᱛᱟ ᱫᱮᱭᱟ, "ᱧᱮᱞ ᱢᱮ, ᱜᱚᱴᱟ ᱢᱤᱥᱚᱨ ᱫᱤᱥᱚᱢ ᱪᱮᱛᱟᱱ ᱨᱮᱧ ᱫᱚᱦᱚ ᱠᱮᱫ ᱢᱮᱭᱟ᱾" ᱠᱷᱟᱱ ᱯᱷᱟᱨᱟᱣ ᱫᱚ ᱟᱡ ᱟᱜ ᱪᱷᱟᱯ ᱢᱩᱴᱷᱟᱹᱱ ᱟᱡ ᱛᱤ ᱠᱷᱚᱱ ᱛᱩᱫ ᱠᱟᱛᱮ ᱡᱳᱥᱮᱯ ᱟᱜ ᱛᱤ ᱨᱮ ᱦᱚᱨᱚᱜ ᱟᱫᱮᱭᱟ ᱟᱨ ᱢᱤᱦᱤ ᱢᱩᱥᱱᱟᱹ ᱠᱤᱪᱨᱤᱡ ᱦᱚᱨᱚᱜ ᱟᱫᱮᱛᱮ ᱥᱚᱱᱟ ᱨᱮᱭᱟᱜ ᱢᱤᱫᱴᱮᱱ ᱜᱩᱱᱥᱤ ᱦᱚᱴᱚᱜ ᱨᱮ ᱦᱚᱨᱚᱜ ᱟᱫᱮᱭᱟ ᱟᱨ ᱟᱡᱟᱜ ᱫᱚᱥᱟᱨ ᱥᱟᱫᱚᱢ ᱜᱟᱹᱰᱤ ᱨᱮ ᱫᱮᱡ ᱠᱮᱫᱮᱭᱟ ᱟᱨ ᱩᱱᱤ ᱞᱟᱦᱟ ᱞᱟᱦᱟ ᱛᱮᱠᱚ ᱦᱚᱦᱚ ᱤᱫᱤ ᱠᱮᱫᱟ, "ᱤᱠᱲᱩᱢᱚᱜ ᱯᱮ, ᱤᱠᱲᱩᱢᱚᱜ ᱯᱮ!" ᱟᱫᱚ ᱜᱚᱴᱟ ᱢᱤᱥᱚᱨ ᱪᱮᱛᱟᱱ ᱨᱮᱭ ᱫᱚᱦᱚ ᱠᱮᱫᱮᱭᱟ᱾ ᱟᱨ ᱯᱷᱟᱨᱟᱣ ᱫᱚ ᱡᱳᱥᱮᱯ ᱮ ᱢᱮᱛᱟᱫᱮᱭᱟ, "ᱤᱧ ᱜᱤᱧ ᱛᱟᱦᱮᱱᱟ ᱯᱷᱟᱨᱟᱣ ᱫᱚ, ᱢᱮᱱᱠᱷᱟᱱ ᱟᱢᱟᱜ ᱦᱩᱠᱩᱢ ᱵᱮᱜᱚᱨ ᱜᱚᱴᱟ ᱫᱤᱥᱚᱢ ᱨᱮ ᱪᱤᱞᱤ ᱦᱚᱲ ᱦᱚᱸ ᱛᱤᱥ ᱦᱚᱸ ᱡᱟᱸᱜᱟ ᱵᱟᱠᱚ ᱛᱩᱞᱟ᱾" ᱟᱨ ᱢᱤᱫ ᱫᱷᱚᱢ ᱱᱚᱣᱟ ᱫᱚᱦᱲᱟ ᱥᱟᱱᱟᱭᱤᱫᱤᱧ ᱠᱟᱱᱟ᱾ ᱢᱤᱫᱴᱮᱱ ᱜᱩᱞᱟᱢ ᱦᱚᱲ, ᱢᱤᱫᱴᱮᱱ ᱯᱚᱨᱫᱮᱥᱤ ᱦᱚᱲ, ᱢᱤᱫᱴᱮᱱ ᱞᱟᱛᱟᱨ ᱡᱟᱹᱛ ᱨᱮᱱ ᱦᱚᱲ, ᱢᱤᱫᱴᱮᱱ ᱟᱪᱷᱩᱛ ᱦᱚᱲ, ᱤᱥᱥᱚᱨ ᱨᱮᱱ ᱡᱤᱣ ᱩᱱᱤ ᱨᱮ ᱛᱟᱦᱮᱸ ᱠᱟᱱ ᱤᱭᱟᱹᱛᱮ, ᱤᱥᱥᱚᱨᱮ ᱵᱚᱛᱚᱨᱟᱭ ᱠᱟᱱ ᱛᱟᱦᱮᱸ ᱠᱟᱱ ᱤᱭᱟᱹᱛᱮ, ᱤᱥᱥᱚᱨᱟᱜ ᱵᱩᱡᱽ ᱟᱨ ᱟᱹᱠᱤᱞ ᱩᱱᱤ ᱨᱮ ᱛᱟᱦᱮᱸ ᱠᱟᱱ ᱤᱭᱟᱹᱛᱮ, ᱢᱤᱥᱚᱨ ᱫᱤᱥᱚᱢ ᱨᱮ ᱯᱷᱟᱨᱟᱣ ᱵᱟᱫ ᱡᱚᱛᱚ ᱠᱷᱚᱱ ᱢᱟᱨᱟᱝ ᱦᱚᱲ ᱞᱮᱠᱟ ᱩᱱᱤ ᱫᱚ ᱮ ᱵᱮᱱᱟᱣ ᱚᱪᱚᱭᱮᱱᱟ᱾ ᱟᱨ ᱱᱚᱰᱮ ᱵᱚᱱ ᱧᱮᱞ ᱮᱫᱟ ᱡᱮ ᱩᱱᱤ ᱥᱟᱢᱟᱝ ᱨᱮ ᱚᱱᱟ ᱫᱤᱥᱚᱢ ᱨᱮᱱ ᱡᱚᱛᱚ ᱦᱚᱲ ᱫᱚ ᱚᱢᱵᱟᱜ ᱠᱟᱛᱮ ᱩᱱᱤ ᱠᱚ ᱤᱠᱲᱩᱢ ᱟᱫᱮ, ᱩᱱᱤ ᱥᱟᱢᱟᱝ ᱨᱮᱠᱚ ᱤᱠᱲᱩᱢ ᱮᱱᱟ᱾ ᱚᱠᱚᱭ ᱠᱚ ᱤᱠᱲᱩᱢ ᱮᱱᱟ? ᱪᱮᱛᱟᱱ ᱡᱟᱹᱛ ᱨᱮᱱ᱾ ᱚᱠᱚᱭ ᱠᱚ ᱤᱠᱲᱩᱢ ᱮᱱᱟ? ᱚᱱᱟ ᱫᱤᱥᱚᱢ ᱨᱮᱱ ᱦᱚᱲ ᱠᱚ᱾ ᱚᱠᱚᱭ ᱠᱚ ᱤᱠᱲᱩᱢ ᱮᱱᱟ? ᱚᱠᱚᱭ ᱫᱚ ᱡᱟᱹᱛ ᱥᱮᱫ ᱞᱮᱠᱟᱛᱮ ᱟᱠᱚ ᱫᱚ ᱟᱹᱰᱤ ᱢᱟᱨᱟᱝ ᱠᱚ ᱵᱩᱡᱷᱟᱹᱜ ᱠᱟᱱ ᱛᱟᱦᱮᱸ ᱠᱟᱱ᱾ ᱱᱚᱣᱟ ᱫᱚ ᱮᱠᱮᱱ ᱱᱚᱣᱟ ᱤᱭᱟᱹ ᱛᱮᱜᱮ ᱦᱩᱭᱱᱟ, ᱮᱱᱛᱮ ᱡᱳᱥᱮᱯ ᱫᱚ ᱤᱥᱥᱚᱨ ᱮ ᱵᱚᱛᱚᱨᱟᱭ ᱠᱟᱱ ᱛᱟᱦᱮᱸ ᱠᱟᱱᱟ᱾ ᱟᱨ ᱚᱠᱟᱴᱟᱜ ᱠᱩᱠᱢᱩ ᱚᱱᱟ ᱮ ᱧᱮᱞ ᱞᱮᱫ, ᱚᱠᱟᱴᱟᱜ ᱠᱩᱠᱢᱩ ᱵᱟᱵᱚᱫ ᱛᱮ ᱤᱧ ᱞᱟᱹᱭᱟᱫ ᱵᱚᱱ ᱛᱟᱦᱮᱸ ᱠᱟᱱ, 37ᱟᱜ ᱦᱟᱹᱴᱤᱧ 7 ᱟᱨ 9ᱟᱜ ᱠᱟᱹᱨᱤ ᱨᱮ, ᱚᱱᱟ ᱦᱚᱸ ᱯᱩᱨᱟᱹᱣ ᱮᱱᱟ᱾ ᱡᱩᱫᱤ ᱟᱵᱚ ᱫᱚ ᱵᱚᱱ ᱧᱮᱞ ᱞᱮᱠᱷᱟᱱ ᱥᱚᱥᱛᱚᱨ ᱨᱮᱭᱟᱜ ᱠᱟᱛᱷᱟ, 42ᱟᱜ ᱦᱟᱹᱴᱤᱧ 6ᱟᱜ ᱠᱟᱹᱞᱤ ᱟᱨ 43ᱟᱜ ᱦᱟᱹᱴᱤᱧ 26 ᱟᱨ 28ᱟᱜ ᱠᱟᱹᱞᱤ, ᱚᱠᱟᱴᱟᱜ 30 ᱦᱟᱹᱴᱤᱧ ᱨᱮ ᱮ ᱠᱩᱠᱢᱩ ᱞᱮᱫ, ᱴᱷᱤᱠ ᱚᱱᱟ ᱠᱩᱠᱢᱩ ᱞᱮᱠᱟᱜᱮ ᱟᱡ ᱫᱟᱫᱟ ᱛᱟᱠᱚ ᱫᱚ ᱚᱛ ᱨᱮ ᱚᱢᱵᱟᱜ ᱠᱟᱛᱮ ᱡᱳᱥᱮᱯ ᱥᱟᱢᱟᱝ ᱨᱮ ᱤᱠᱲᱩᱢ ᱠᱟᱛᱮ ᱩᱱᱤ ᱠᱚ ᱡᱚᱦᱟᱨ ᱟᱫᱮᱭᱟ᱾ ᱛᱤᱱᱟᱹᱜ ᱵᱚᱪᱷᱚᱨ ᱯᱟᱨᱚᱢᱮᱱᱟ ᱮᱠᱡᱮᱠᱴᱞᱤ ᱚᱱᱟ ᱨᱮᱭᱟᱜ ᱠᱟᱣᱩᱱᱴᱤᱝ ᱵᱟᱹᱧ ᱞᱟᱹᱭ ᱫᱟᱲᱮᱭᱟᱯᱮᱭᱟ, ᱢᱮᱱᱠᱷᱟᱱ ᱤᱥᱥᱚᱨ ᱵᱟᱵᱟ ᱫᱚ ᱚᱠᱟ ᱡᱳᱥᱮᱯ ᱮ ᱠᱩᱠᱢᱩ ᱦᱚᱪᱚ ᱞᱮᱫᱮ, ᱚᱱᱟ ᱠᱩᱠᱢᱩ ᱯᱩᱨᱟᱹᱣ ᱠᱟᱛᱮ ᱮ ᱛᱟᱦᱮᱸᱭᱮᱱᱟ᱾ ᱚᱱᱟ ᱠᱩᱠᱢᱩ ᱫᱚ ᱟᱹᱰᱤ ᱢᱩᱥᱠᱤᱞ ᱥᱮ ᱚᱱᱟ ᱠᱩᱠᱢᱩ ᱫᱚ ᱵᱮᱯᱟᱹᱛᱭᱟᱹᱣ ᱠᱩᱠᱢᱩ ᱜᱮ ᱛᱟᱦᱮᱸ ᱠᱟᱱᱟ᱾ ᱮᱱᱛᱮ ᱚᱱᱟ ᱠᱩᱠᱢᱩ ᱠᱟᱨᱚᱱ ᱛᱮ ᱟᱡ ᱵᱟᱵᱟ ᱫᱚ ᱡᱳᱥᱮᱯ ᱮ ᱨᱩᱦᱮᱫ ᱠᱮᱫᱮᱭᱟ, "ᱪᱮᱫ ᱟᱢ ᱥᱟᱢᱟᱝ ᱨᱮ ᱟᱞᱮ ᱫᱚᱞᱮ ᱚᱢᱵᱟᱜᱚᱜᱼᱟ, ᱤᱠᱲᱩᱢ ᱠᱟᱛᱮ ᱟᱢ ᱞᱮ ᱡᱚᱦᱟᱨᱟᱢᱟ?" ᱢᱮᱱᱠᱷᱟᱱ ᱤᱥᱥᱚᱨ ᱵᱟᱵᱟ ᱫᱚ ᱚᱱᱟ ᱮ ᱦᱩᱭ ᱦᱚᱪᱚ ᱠᱮᱫᱟ᱾ ᱮᱱᱛᱮ ᱫᱤᱥᱚᱢ ᱨᱮ ᱛᱤᱨᱮ ᱟᱠᱟᱞ ᱦᱩᱭᱱᱟ, ᱚᱠᱟ ᱨᱮᱜᱮ ᱡᱚᱢᱟᱜ ᱵᱟᱝ ᱛᱟᱦᱮᱸ ᱠᱟᱱᱟ, ᱮᱠᱮᱱ ᱢᱤᱥᱚᱨ ᱨᱮᱜᱮ ᱡᱚᱢᱟᱜ ᱛᱟᱦᱮᱸ ᱠᱟᱱᱟ᱾ ᱟᱨ ᱡᱚᱢᱟᱜ ᱥᱮᱸᱫᱽᱨᱟᱭ ᱞᱟᱹᱜᱤᱫ ᱡᱳᱥᱮᱯ ᱟᱨ ᱩᱱᱤ ᱨᱮᱱ ᱵᱚᱭᱦᱟ ᱠᱚᱫᱚ ᱚᱸᱰᱮ ᱠᱚ ᱪᱟᱞᱟᱣ ᱮᱱᱟ᱾ ᱟᱨ ᱩᱱᱤ ᱫᱚ ᱡᱳᱥᱮᱯ, ᱮᱱᱛᱮ ᱩᱱᱤ ᱫᱚ ᱚᱱᱟ ᱡᱤᱢᱢᱮᱫᱟᱨᱤ ᱛᱟᱦᱮᱸ ᱠᱟᱱ ᱛᱟᱭᱟ, ᱡᱮᱢᱚᱱ ᱡᱚᱛᱚ ᱚᱱᱟ ᱟᱠᱟᱞ ᱚᱠᱛᱮ ᱨᱮ ᱢᱮᱱᱮᱡᱽ ᱩᱱᱤ ᱥᱟᱢᱟᱝ ᱨᱮ ᱪᱟᱞᱟᱜ ᱦᱩᱭᱮᱱ ᱛᱟᱠᱚᱣᱟ᱾ ᱟᱨ ᱮᱱᱛᱮ ᱩᱱᱤ ᱫᱚ ᱞᱟᱹᱴᱩ ᱦᱚᱲᱮ ᱛᱟᱦᱮᱸ ᱠᱟᱱᱟ, ᱟᱨ ᱚᱱᱟᱛᱮ ᱚᱢᱵᱟᱜ ᱤᱠᱲᱩᱢ ᱠᱟᱛᱮ ᱩᱱᱤ ᱫᱚᱠᱚ ᱰᱚᱵᱚᱜ ᱟᱫᱮᱭᱟ᱾ ᱱᱚᱰᱮ ᱢᱤᱫᱴᱮᱱ ᱢᱚᱡᱽ ᱡᱤᱱᱤᱥ ᱚᱠᱟᱴᱟᱜ ᱡᱳᱥᱮᱯ ᱮ ᱪᱤᱠᱟ ᱠᱮᱫ, ᱚᱱᱟ ᱤᱧ ᱟᱯᱮ ᱦᱚᱸ ᱞᱟᱹᱭ ᱟᱵᱚᱱ ᱥᱟᱱᱟᱭᱮᱫᱤᱧ ᱠᱟᱱᱟ᱾ ᱛᱤᱱᱨᱮ ᱡᱳᱥᱮᱯ ᱟᱡ ᱵᱚᱭᱦᱟ ᱛᱟᱠᱚ ᱫᱚᱠᱚ ᱵᱟᱰᱟᱭ ᱠᱮᱫᱟ ᱡᱮ ᱱᱩᱭ ᱫᱚ ᱟᱵᱚᱨᱮᱱ ᱵᱚᱭᱦᱟ ᱠᱟᱱᱟᱭ ᱟᱨ ᱱᱩᱭ ᱫᱚ ᱟᱵᱚ ᱵᱚᱱ ᱟᱹᱠᱷᱨᱤᱧ ᱞᱮᱫᱮᱭᱟ, ᱢᱮᱱᱠᱷᱟᱱ ᱱᱤᱛ ᱫᱷᱟᱹᱵᱤᱡ ᱱᱩᱭ ᱫᱚ ᱡᱤᱣᱮᱫ ᱜᱮ ᱢᱮᱱᱟᱭᱟ ᱟᱨ ᱤᱥᱥᱚᱨ ᱵᱟᱵᱟ ᱫᱚ ᱩᱱᱤ ᱡᱤᱣᱮᱫ ᱮ ᱫᱚᱦᱚ ᱟᱠᱟᱫᱮᱭᱟ, ᱚᱱᱟ ᱠᱚ ᱵᱟᱰᱟᱭ ᱩᱨᱩᱢ ᱠᱮᱫᱟ᱾ ᱟᱨ ᱛᱤᱱᱨᱮ ᱚᱱᱟ ᱠᱚ ᱵᱟᱰᱟᱭ ᱠᱮᱫᱟ, ᱩᱱᱠᱩ ᱫᱚ ᱟᱹᱰᱤ ᱵᱟᱹᱲᱤᱡ ᱠᱚ ᱵᱚᱛᱚᱨ ᱮᱱᱟ᱾ ᱟᱨ ᱩᱱᱠᱩ ᱫᱚᱠᱚ ᱦᱩᱫᱤᱥ ᱠᱮᱫᱟ, ᱱᱤᱛ ᱫᱚ ᱡᱳᱥᱮᱯ ᱫᱚ ᱟᱵᱚ ᱫᱚ ᱵᱟᱭ ᱤᱠᱟᱹ ᱵᱚᱱᱟ, ᱱᱤᱛ ᱫᱚ ᱡᱳᱥᱮᱯ ᱫᱚ ᱟᱵᱚ ᱴᱷᱮᱱ ᱵᱟᱫᱞᱟᱭ ᱦᱟᱛᱟᱣᱟ, ᱱᱤᱛ ᱫᱚ ᱡᱳᱥᱮᱯ ᱫᱚ ᱟᱵᱚ ᱫᱚ ᱦᱩᱭ ᱫᱟᱲᱮᱭᱟᱜᱼᱟ ᱯᱟᱥᱮᱡ ᱟᱹᱰᱤ ᱵᱟᱹᱲᱤᱡ ᱮ ᱥᱟᱹᱡᱟᱹᱭ ᱵᱚᱱᱟ᱾ ᱢᱮᱱᱠᱷᱟᱱ ᱡᱳᱥᱮᱯ ᱪᱮᱫ ᱮ ᱢᱮᱱ ᱠᱮᱫᱟ? ᱟᱞᱚᱯᱮ ᱦᱤᱨᱫᱟᱹᱣᱚᱜᱼᱟ᱾ ᱮᱱᱛᱮᱫ ᱱᱚᱝᱠᱟᱱ ᱚᱠᱛᱮ ᱨᱮ ᱟᱯᱮᱭᱟᱜ ᱡᱤᱣᱤ ᱨᱩᱠᱷᱤᱭᱟᱹ ᱞᱟᱹᱜᱤᱫ ᱜᱮ ᱤᱥᱥᱚᱨ ᱵᱟᱵᱟ ᱫᱚ ᱤᱧᱮ ᱠᱩᱞ ᱞᱟᱦᱟᱣ ᱠᱟᱫᱤᱧᱟ᱾ ᱡᱳᱥᱮᱯ ᱫᱚ ᱟᱡ ᱫᱟᱫᱟ ᱛᱟᱠᱚ ᱚᱠᱟ ᱠᱚ ᱠᱟᱹᱢᱤ ᱠᱮᱫ, ᱚᱱᱟ ᱨᱮᱭᱟᱜ ᱵᱟᱫᱞᱟ ᱵᱟᱝ ᱦᱟᱛᱟᱣ ᱠᱟᱛᱮ ᱩᱱᱠᱩ ᱚᱠᱟ ᱠᱚ ᱪᱤᱠᱟ ᱞᱮᱫ, ᱚᱱᱟ ᱨᱮᱭᱟᱜ ᱨᱚᱲ ᱨᱩᱣᱟᱹᱲ ᱱᱚᱝᱠᱟ ᱮᱢᱟᱜ ᱠᱚᱣᱟ ᱡᱮ, ᱟᱞᱚᱯᱮ ᱦᱤᱨᱫᱟᱹᱣᱟ, ᱡᱤᱣᱤ ᱨᱩᱠᱷᱤᱭᱟᱹᱭ ᱞᱟᱹᱜᱤᱫ ᱜᱮ ᱤᱥᱚᱨ ᱵᱟᱵᱟ ᱫᱚ ᱟᱯᱮ ᱞᱟᱦᱟᱨᱮ ᱮ ᱠᱩᱞ ᱞᱟᱦᱟᱣ ᱟᱠᱟᱫᱤᱧᱟ᱾ ᱟᱨ ᱩᱱᱤ ᱫᱚ ᱵᱟᱫᱞᱟ ᱵᱟᱭ ᱦᱟᱛᱟᱣ ᱞᱮᱫᱟ᱾ ᱟᱨ ᱵᱚᱱ ᱧᱮᱞ ᱮᱫᱟ, ᱡᱳᱥᱮᱯ ᱤᱭᱟᱹᱛᱮ ᱢᱤᱥᱚᱨ ᱫᱤᱥᱚᱢ ᱨᱮᱭᱟᱜ ᱢᱤᱫᱴᱮᱱ ᱢᱚᱡᱽ ᱡᱟᱭᱜᱟ ᱨᱮ ᱩᱱᱠᱩ ᱫᱚᱠᱚ ᱵᱟᱥᱟᱣ ᱠᱮᱫ ᱠᱚᱣᱟ᱾ ᱱᱚᱰᱮ ᱢᱤᱫᱴᱮᱱ ᱟᱵᱚ ᱦᱚᱲ ᱦᱚᱯᱚᱱ ᱞᱟᱹᱜᱤᱫ ᱢᱤᱫᱴᱮᱱ ᱟᱹᱰᱤ ᱫᱟᱢᱟᱱᱟᱜ ᱡᱤᱱᱤᱥ, ᱢᱤᱫᱴᱮᱱ ᱦᱩᱫᱤᱥ ᱨᱮᱭᱟᱜ ᱠᱟᱛᱷᱟ ᱠᱟᱱᱟ᱾ ᱮᱱᱛᱮ ᱪᱟᱞᱟᱣᱮᱱ ᱫᱤᱱ ᱨᱮ ᱢᱤᱫ ᱵᱟᱨ ᱱᱚᱠᱨᱤ ᱦᱚᱲ ᱥᱟᱶᱛᱮ ᱤᱧ ᱜᱟᱞᱢᱟᱨᱟᱣ ᱠᱟᱱ ᱛᱟᱦᱮᱸ ᱠᱟᱱᱟ᱾ ᱟᱨ ᱱᱚᱣᱟ ᱜᱮ ᱥᱮ ᱱᱚᱠᱨᱤ ᱦᱚᱲ ᱛᱤᱱᱟᱹᱜ ᱠᱚ ᱱᱚᱠᱨᱤ ᱛᱟᱵᱚᱱᱟ, ᱥᱮᱠᱚ ᱞᱟᱦᱟᱣ ᱠᱟᱱᱟ ᱫᱷᱚᱱ ᱫᱩᱨᱤᱵᱽ ᱥᱮᱫ ᱞᱮᱠᱟᱛᱮ, ᱥᱮ ᱚᱞᱚᱜ ᱯᱟᱲᱦᱟᱣ ᱥᱮᱫ ᱞᱮᱠᱟ ᱠᱚ ᱞᱟᱦᱟᱣ ᱠᱟᱱᱟ᱾ ᱟᱹᱰᱤ ᱟᱭᱢᱟ ᱫᱷᱟᱣ ᱟᱵᱚ ᱦᱚᱲ ᱛᱟᱞᱟᱨᱮ ᱱᱚᱝᱠᱟᱱᱟᱜ ᱧᱮᱞᱚᱜᱚᱜᱼᱟ ᱡᱮ ᱛᱤᱱᱨᱮ ᱩᱱᱠᱩ ᱫᱚ ᱞᱟᱹᱴᱩ ᱦᱩᱫᱟᱹ ᱨᱮᱠᱚ ᱪᱟᱞᱟᱜᱼᱟ, ᱴᱟᱠᱟ ᱯᱚᱭᱥᱟ ᱥᱮᱫ ᱞᱮᱠᱟ ᱛᱮᱠᱚ ᱞᱟᱦᱟᱜᱼᱟ, ᱩᱱᱠᱩ ᱫᱚ ᱟᱠᱚᱨᱮᱱ ᱟᱛᱳ ᱨᱮᱱ ᱦᱚᱲ ᱥᱟᱶᱛᱮ, ᱟᱠᱚᱨᱮᱱ ᱜᱩᱛᱤᱭᱟᱹ ᱥᱮ ᱜᱷᱟᱨᱚᱸᱡᱽ ᱨᱮᱱ ᱦᱚᱲ ᱥᱟᱶᱛᱮ ᱩᱱᱠᱩ ᱫᱚ ᱮᱠᱟᱞ ᱛᱮᱠᱚ, ᱩᱱᱠᱩ ᱫᱚᱠᱚ ᱠᱟᱴᱟᱣᱟ, ᱥᱮ ᱩᱱᱠᱩ ᱫᱚ ᱡᱟᱦᱟᱱᱟᱜ ᱦᱮᱞᱢᱮᱞ ᱵᱟᱠᱚ ᱫᱚᱦᱚᱭᱟ, ᱥᱮ ᱟᱠᱚᱨᱮᱱ ᱦᱚᱲ ᱠᱚ ᱪᱮᱫ ᱞᱮᱠᱟ ᱛᱮᱠᱚ ᱨᱟᱠᱟᱵᱼᱟ, ᱟᱠᱚᱨᱮᱱ ᱦᱚᱲᱟᱜ ᱟᱨ ᱥᱟᱨᱮᱡ ᱦᱚᱲᱟᱜ ᱵᱷᱟᱹᱞᱟᱹᱭ ᱪᱮᱫ ᱞᱮᱠᱟᱛᱮ ᱦᱩᱭ ᱠᱚᱜᱼᱟ, ᱚᱱᱟ ᱥᱚᱸᱜᱮ ᱡᱟᱦᱟᱱ ᱢᱚᱛᱞᱚᱵ ᱵᱟᱠᱚ ᱫᱚᱦᱚᱭᱟ᱾ ᱟᱠᱚᱣᱟᱜ ᱡᱤᱭᱚᱱ ᱠᱚ ᱡᱤᱣᱮᱫᱚᱜ ᱠᱟᱱᱟ, ᱵᱟᱥ ᱤᱱᱟᱹᱜ ᱜᱮ ᱦᱩᱭᱱᱟ᱾ ᱢᱮᱱᱠᱷᱟᱱ ᱡᱳᱥᱮᱯᱷᱟᱜ ᱡᱤᱭᱚᱱ ᱦᱚᱛᱮᱛᱮ ᱱᱚᱣᱟ ᱛᱮᱦᱮᱧ ᱵᱚᱱ ᱪᱮᱫ ᱦᱚᱪᱚᱜ ᱠᱟᱱᱟ ᱡᱮ ᱛᱤᱱᱨᱮ ᱡᱳᱥᱮᱯᱷ ᱫᱚ ᱢᱟᱨᱟᱝ ᱦᱩᱫᱟᱹ ᱨᱮ ᱪᱟᱞᱟᱣ ᱮᱱᱟ, ᱚᱱᱟ ᱫᱤᱥᱚᱢ ᱨᱮᱱ ᱟᱹᱰᱤ ᱢᱟᱨᱟᱝ ᱚᱫᱷᱤᱠᱟᱨᱮ ᱦᱩᱭᱱᱟ, ᱩᱱᱤ ᱫᱚ ᱟᱡ ᱵᱟᱵᱟ ᱛᱟᱠᱚ ᱚᱱᱟ ᱫᱤᱥᱚᱢ ᱨᱮ ᱦᱚᱦᱚᱣᱟᱜ ᱠᱚᱣᱟ᱾ ᱟᱡ ᱫᱟᱫᱟ ᱛᱟᱠᱚ ᱥᱟᱶᱛᱮ ᱵᱟᱫᱞᱟ ᱵᱟᱭ ᱦᱟᱛᱟᱣ ᱞᱮᱫᱟ᱾ ᱟᱨ ᱡᱳᱥᱮᱯᱷ ᱤᱭᱟᱹᱛᱮ ᱟᱡ ᱫᱟᱫᱟ ᱟᱨ ᱚᱱᱟ ᱜᱷᱟᱨᱚᱸᱡᱽ ᱨᱮᱱ ᱦᱚᱲ ᱠᱚᱫᱚ ᱢᱤᱫᱴᱮᱱ ᱵᱷᱟᱜᱮᱭᱟᱜ ᱠᱚ ᱧᱮᱞ ᱠᱮᱫᱟ᱾ ᱛᱚᱵᱮ ᱱᱚᱣᱟ ᱡᱳᱥᱮᱯᱷᱟᱜ ᱡᱤᱭᱚᱱ ᱠᱷᱚᱱ ᱚᱠᱟᱴᱟᱜ ᱪᱮᱪᱮᱫᱟᱜ ᱛᱮᱦᱮᱧ ᱵᱚᱱ ᱧᱟᱢ ᱠᱮᱫ, ᱟᱵᱚ ᱫᱚ ᱱᱚᱣᱟ ᱜᱮᱵᱚᱱ ᱪᱮᱫ ᱮᱫ ᱠᱟᱱᱟ ᱡᱮ ᱚᱠᱟᱨᱮ ᱢᱮᱱᱟᱜ ᱵᱚᱱᱟ, ᱪᱮᱫ ᱞᱮᱠᱟ ᱟᱵᱚ ᱵᱟᱵᱚᱫ ᱛᱮ ᱦᱚᱲ ᱠᱚ ᱦᱩᱫᱤᱥ ᱮᱫᱟ᱾ ᱟᱵᱚ ᱫᱚ ᱵᱟᱝ ᱫᱚ ᱩᱱᱠᱩ ᱥᱟᱢᱟᱝ ᱨᱮᱵᱚᱱ ᱞᱟᱛᱟᱨ ᱡᱟᱹᱛ ᱠᱟᱱ, ᱵᱟᱝ ᱫᱚᱵᱚᱱ ᱪᱮᱛᱟᱱ ᱡᱟᱹᱛ ᱨᱮᱱ ᱠᱟᱱ, ᱵᱟᱝ ᱫᱚ ᱵᱷᱟᱨᱚᱛ ᱨᱮ ᱢᱮᱱᱟᱜ ᱵᱚᱱ, ᱵᱟᱝ ᱫᱚ ᱵᱟᱝᱞᱟᱫᱮᱥ ᱨᱮ ᱢᱮᱱᱟᱜ ᱵᱚᱱ, ᱵᱟᱝ ᱫᱚ ᱱᱮᱯᱟᱞ ᱨᱮ ᱢᱮᱱᱟᱜ ᱵᱚᱱ, ᱱᱚᱣᱟ ᱠᱚᱫᱚ ᱯᱟᱥᱮᱡ ᱟᱹᱰᱤ ᱤᱢᱯᱚᱨᱴᱮᱱᱴ ᱫᱚ ᱵᱟᱝ ᱠᱟᱱᱟ ᱤᱥᱚᱨ ᱥᱟᱢᱟᱝ ᱨᱮᱫᱚ᱾ ᱤᱥᱚᱨ ᱥᱟᱢᱟᱝ ᱨᱮᱫᱚ ᱱᱚᱣᱟ ᱜᱮ ᱤᱢᱯᱚᱨᱴᱮᱱᱴ ᱠᱟᱱᱟ ᱡᱮ ᱚᱠᱟᱨᱮ ᱟᱵᱚ ᱢᱮᱱᱟᱜ ᱵᱚᱱ, ᱚᱸᱰᱮ ᱪᱮᱫ ᱟᱵᱚ ᱡᱳᱥᱮᱯ ᱞᱮᱠᱟ ᱤᱥᱚᱨ ᱵᱚᱛᱚᱨᱟᱭ ᱡᱤᱭᱚᱱ ᱵᱚᱱ ᱠᱷᱮᱢᱟᱣᱮᱫ ᱠᱟᱱᱟ? ᱪᱮᱫ ᱤᱥᱚᱨ ᱨᱮᱱ ᱡᱤᱣᱤ ᱫᱚ ᱟᱵᱚᱨᱮ ᱢᱮᱱᱟᱭᱟ? ᱪᱮᱫ ᱤᱥᱚᱨ ᱨᱮᱱ ᱡᱤᱣᱤ ᱦᱚᱛᱮᱛᱮ ᱟᱵᱚ ᱫᱚᱵᱚᱱ ᱪᱟᱞᱟᱣ ᱦᱚᱪᱚᱜ ᱠᱟᱱᱟ? ᱪᱮᱫ ᱟᱵᱚ ᱫᱚ ᱤᱥᱚᱨ ᱯᱨᱚᱛᱤ ᱛᱮ ᱟᱨ ᱚᱠᱟᱨᱮ ᱢᱮᱱᱟᱜ ᱵᱚᱱ ᱚᱸᱰᱮᱱ ᱠᱚ ᱦᱚᱲ ᱯᱨᱚᱛᱤ ᱛᱮ ᱢᱤᱫᱴᱮᱱ ᱯᱟᱹᱛᱭᱟᱹᱨ ᱡᱤᱭᱚᱱ ᱵᱚᱱ ᱠᱷᱮᱢᱟᱣᱮᱫ ᱠᱟᱱᱟ? ᱪᱮᱫ ᱤᱥᱚᱨᱟᱜ ᱵᱩᱡᱽ ᱟᱨ ᱟᱹᱠᱤᱞ ᱫᱚ ᱟᱵᱚᱨᱮ ᱢᱮᱱᱟᱜᱼᱟ? ᱱᱚᱜᱼᱚ ᱱᱟ ᱠᱚ ᱡᱤᱱᱤᱥ ᱟᱹᱰᱤ ᱤᱢᱯᱚᱨᱴᱮᱱᱴ ᱡᱤᱱᱤᱥ ᱠᱟᱱᱟ᱾ ᱮᱱᱛᱮ ᱵᱟᱭᱵᱮᱞ ᱨᱮ ᱟᱹᱰᱤ ᱯᱩᱥᱴᱟᱹᱣ ᱢᱮᱱᱫᱟ, ᱤᱥᱚᱨ ᱵᱚᱛᱚᱨᱟᱭ ᱫᱚ ᱵᱤᱫᱽᱭᱟᱹ ᱨᱮᱭᱟᱜ ᱮᱛᱚᱦᱚᱵ ᱠᱟᱱᱟ᱾ ᱛᱤᱨᱮ ᱤᱥᱚᱨ ᱵᱟᱵᱟ ᱵᱚᱱ ᱵᱚᱛᱚᱨᱟᱭᱟ, ᱟᱵᱚᱣᱟᱜ ᱵᱩᱫᱽ ᱫᱚ ᱱᱟᱣᱟ ᱟᱨᱚᱜ ᱛᱟᱵᱚᱱᱟ, ᱟᱵᱚᱣᱟᱜ ᱟᱹᱠᱤᱞ ᱫᱚ ᱡᱷᱤᱡᱩᱜ ᱛᱟᱵᱚᱱᱟ, ᱟᱨ ᱫᱚ ᱟᱵᱚᱨᱮ ᱞᱮᱞᱦᱟ ᱠᱟᱹᱢᱤ ᱟᱨ ᱞᱮᱞᱦᱟ ᱦᱩᱫᱤᱥ ᱫᱚ ᱵᱟᱝ ᱛᱟᱦᱮᱱᱟ᱾ ᱮᱱᱛᱮ ᱤᱥᱚᱨ ᱨᱮᱱ ᱡᱤᱣ ᱦᱚᱛᱮᱛᱮ ᱟᱵᱚ ᱫᱚᱵᱚᱱ ᱪᱟᱞᱟᱣ ᱦᱚᱪᱚᱜᱼᱟ᱾ ᱟᱨ ᱤᱥᱚᱨ ᱵᱟᱵᱟ ᱫᱚ ᱡᱟᱦᱟᱸ ᱨᱮᱜᱮ ᱵᱚᱱ ᱛᱟᱦᱮᱱ, ᱡᱟᱦᱟᱸᱭ ᱛᱟᱞᱟ ᱨᱮᱜᱮ ᱵᱚᱱ ᱛᱟᱦᱮᱱ, ᱡᱩᱫᱤ ᱤᱥᱚᱨ ᱵᱟᱵᱟ ᱟᱵᱚ ᱥᱟᱶᱛᱮ ᱛᱟᱦᱮᱱ ᱠᱷᱟᱱ, ᱤᱥᱚᱨ ᱨᱮᱱ ᱡᱤᱣ ᱟᱵᱚᱨᱮ ᱛᱟᱦᱮᱱ ᱠᱷᱟᱱ, ᱚᱸᱰᱮ ᱫᱚ ᱟᱵᱚ ᱫᱚᱵᱚᱱ ᱡᱚ ᱵᱟᱦᱟᱜᱼᱟ᱾ ᱦᱟᱞᱮᱞᱩᱭᱟ᱾ ᱚᱸᱰᱮ ᱫᱚ ᱟᱵᱚ ᱫᱚᱵᱚᱱ ᱦᱟᱨᱟ ᱨᱟᱠᱟᱵᱼᱟ᱾ ᱦᱟᱞᱮᱞᱩᱭᱟ᱾ ᱚᱠᱚᱭ ᱜᱮ ᱟᱵᱚᱣᱟᱜ ᱡᱤᱭᱚᱱ ᱫᱚ ᱱᱚᱝᱠᱟ ᱵᱟᱭ ᱞᱮᱵᱮᱫ ᱞᱚᱴᱚᱢ ᱫᱟᱲᱮᱭᱟᱜᱼᱟ ᱡᱮ ᱟᱵᱚ ᱫᱚᱵᱚᱱ ᱢᱟᱨᱟᱣ᱾ ᱛᱤᱱᱟᱹᱜ ᱜᱮ ᱟᱵᱚ ᱫᱚ ᱚᱛᱟ ᱵᱚᱱ ᱞᱟᱹᱜᱤᱫ ᱠᱚ ᱠᱩᱨᱩᱢᱩᱴᱩᱭᱟ, ᱩᱱᱟᱹᱜ ᱜᱮ ᱟᱵᱚ ᱫᱚᱵᱚᱱ ᱦᱟᱨᱟᱜᱼᱟ᱾ ᱡᱩᱫᱤ ᱮᱠᱥᱚᱰᱩᱥ ᱯᱟᱹᱦᱤᱞ ᱦᱟᱹᱴᱤᱧ ᱠᱚᱨᱮ ᱟᱵᱚ ᱱᱚᱣᱟ ᱵᱚᱱ ᱯᱟᱲᱦᱟᱣ ᱞᱮᱠᱷᱟᱱ, ᱡᱮ ᱛᱤᱱᱨᱮ ᱢᱤᱥᱨᱤ ᱠᱚᱫᱚ ᱤᱥᱨᱟᱭᱮᱞ ᱠᱚ ᱚᱛᱟᱭᱮᱫ ᱠᱚ ᱛᱟᱦᱮᱸ ᱠᱟᱱᱟ, ᱩᱱᱠᱩ ᱫᱚᱠᱚ ᱥᱟᱥᱤᱛᱮᱫ ᱠᱚ ᱛᱟᱦᱮᱸ ᱠᱟᱱᱟ, ᱩᱱᱟᱹᱜ ᱜᱮ ᱩᱱᱠᱩ ᱫᱚᱠᱚ ᱵᱟᱲᱦᱟᱣ ᱪᱟᱞᱟᱜ ᱠᱟᱱ ᱛᱟᱦᱮᱸ ᱠᱟᱱᱟ, ᱦᱟᱨᱟ ᱪᱟᱞᱟᱜ ᱠᱟᱱ ᱛᱟᱦᱮᱸ ᱠᱟᱱᱟ᱾ ᱮᱱᱛᱮᱫ ᱩᱱᱠᱩ ᱥᱟᱶᱛᱮ ᱤᱥᱚᱨ ᱵᱟᱵᱟ ᱮ ᱛᱟᱦᱮᱸ ᱠᱟᱱᱟ᱾ ᱦᱚᱸᱜᱼᱚ ᱱᱟ ᱠᱟᱱ ᱜᱮᱭᱟ ᱤᱥᱚᱨᱟᱜ ᱵᱷᱚᱨ ᱫᱚ᱾ ᱛᱤᱱᱨᱮ ᱟᱵᱚ ᱫᱚ ᱤᱥᱚᱨ ᱵᱟᱵᱟ ᱵᱚᱱ ᱵᱚᱛᱚᱨᱟᱭᱟ, ᱡᱟᱦᱟᱸ ᱨᱮᱜᱮ ᱢᱮᱱᱟᱜ ᱵᱚᱱ, ᱵᱟᱝᱞᱟᱫᱮᱥ ᱨᱮ ᱢᱮᱱᱟᱜ ᱯᱮᱭᱟ ᱟᱯᱮ ᱴᱷᱤᱠ ᱜᱮᱭᱟ, ᱱᱮᱯᱟᱞ ᱨᱮ ᱢᱮᱱᱟᱜ ᱵᱚᱱᱟ ᱴᱷᱤᱠ ᱜᱮᱭᱟ, ᱯᱚᱨᱫᱮᱥ ᱨᱮ ᱟᱯᱮ ᱯᱮ ᱦᱩᱫᱤᱥ ᱠᱮᱭᱟ ᱟᱞᱮ ᱫᱚ ᱯᱚᱨᱫᱮᱥ ᱨᱮ ᱢᱮᱱᱟᱜ ᱞᱮᱭᱟ, ᱟᱞᱮ ᱫᱚ ᱯᱚᱨᱫᱮᱥ ᱨᱮ ᱢᱮᱱᱟᱜ ᱞᱮᱭᱟ, ᱮᱴᱟᱜ ᱡᱟᱹᱛ ᱠᱚ ᱛᱟᱞᱟ ᱨᱮ ᱢᱮᱱᱟᱜ ᱞᱮᱭᱟ, ᱮᱴᱟᱜ ᱫᱤᱥᱚᱢ ᱨᱮ ᱢᱮᱱᱟᱜ ᱞᱮᱭᱟ, ᱟᱞᱮ ᱫᱚ ᱪᱮᱫ ᱜᱮ ᱵᱟᱞᱮ ᱪᱤᱠᱟᱹ ᱫᱟᱲᱮᱭᱟᱜᱼᱟ, ᱟᱞᱮ ᱫᱚ ᱟᱞᱮ ᱡᱟᱹᱛ ᱨᱮᱱ ᱦᱚᱲ ᱠᱚ ᱞᱟᱹᱜᱤᱫ, ᱟᱞᱮ ᱞᱟᱹᱜᱤᱫ, ᱟᱞᱮᱭᱟᱜ ᱥᱚᱢᱟᱡᱽ ᱞᱟᱹᱜᱤᱫ ᱟᱹᱰᱤ ᱡᱟᱹᱥᱛᱤ ᱫᱚ ᱵᱟᱞᱮ ᱪᱤᱠᱟᱹ ᱫᱟᱲᱮᱭᱟᱜᱼᱟ᱾ ᱦᱮᱸ, ᱫᱷᱟᱹᱨᱛᱤ ᱧᱮᱞᱚᱜ ᱞᱮᱠᱟᱛᱮ ᱦᱩᱭ ᱫᱟᱲᱮᱭᱟᱜᱼᱟ ᱯᱟᱥᱮᱡ ᱚᱱᱠᱟ ᱠᱟᱱ ᱜᱮᱭᱟ ᱥᱤᱪᱩᱭᱮᱥᱚᱱ ᱫᱚ᱾ ᱢᱮᱱᱠᱷᱟᱱ ᱛᱤᱱᱨᱮ ᱟᱵᱚ ᱫᱚ ᱡᱳᱥᱮᱯ ᱞᱮᱠᱟ ᱡᱤᱭᱚᱱ ᱵᱚᱱ ᱠᱷᱮᱢᱟᱣᱟ, ᱡᱳᱥᱮᱯ ᱞᱮᱠᱟ ᱢᱤᱫᱴᱮᱱ ᱵᱮᱯᱟᱹᱛᱭᱟᱹᱣ ᱠᱩᱠᱢᱩ ᱵᱚᱱ ᱠᱩᱠᱢᱩᱭᱟ, ᱟᱨ ᱚᱱᱟ ᱠᱩᱠᱢᱩ ᱫᱚ ᱡᱟᱦᱟᱸ ᱞᱮᱠᱟ ᱛᱮᱜᱮ ᱟᱵᱚ ᱫᱚ ᱚᱱᱟ ᱞᱟᱹᱜᱤᱫ ᱯᱟᱹᱛᱭᱟᱹᱨ ᱵᱚᱱ ᱛᱟᱦᱮᱱᱟ, ᱛᱚᱵᱮ ᱤᱥᱚᱨ ᱵᱟᱵᱟ ᱫᱚ ᱱᱚᱝᱠᱟᱱ ᱤᱥᱚᱨ ᱵᱟᱵᱟ ᱠᱟᱱᱟᱭ ᱡᱮ ᱡᱟᱦᱟᱸ ᱨᱮᱜᱮ, ᱡᱟᱦᱟᱸᱭ ᱛᱟᱞᱟ ᱨᱮᱜᱮ ᱢᱮᱱᱟᱜ ᱵᱚᱱ, ᱡᱟᱦᱟᱸ ᱞᱮᱠᱟᱱ ᱦᱚᱲ ᱠᱟᱱ ᱜᱮᱵᱚᱱ, ᱤᱥᱚᱨ ᱵᱟᱵᱟ ᱫᱚ ᱚᱱᱟ ᱡᱟᱭᱜᱟ ᱨᱮ ᱟᱵᱚ ᱦᱟᱨᱟ ᱵᱩᱨᱩ ᱵᱚᱱᱟ᱾ ᱚᱱᱟ ᱡᱟᱭᱜᱟ ᱨᱮ ᱟᱵᱚ ᱫᱚ ᱤᱥᱚᱨ ᱵᱟᱵᱟᱭ ᱵᱷᱚᱨ ᱟᱵᱚᱱᱟ᱾ ᱚᱱᱟ ᱡᱟᱭᱜᱟ ᱨᱮ ᱤᱥᱚᱨ ᱵᱟᱵᱟ ᱫᱚ ᱟᱵᱚᱣᱟᱜ ᱢᱟᱱ ᱟᱨ ᱢᱟᱱᱚᱛ ᱮ ᱵᱟᱲᱦᱟᱣᱟ᱾ ᱱᱤᱭᱟᱹ ᱚᱠᱛᱮ ᱨᱮ ᱚᱠᱟᱴᱟᱜ ᱰᱮᱴᱳᱨᱮᱱᱚᱢᱤ ᱨᱮᱭᱟᱜ ᱯᱩᱛᱷᱤ, ᱚᱱᱟ ᱨᱮᱭᱟᱜ 28 ᱦᱟᱹᱴᱤᱧ, ᱚᱱᱟ ᱤᱧᱟᱹᱜ ᱵᱚᱦᱚᱜ ᱨᱮ ᱦᱤᱡᱩᱜ ᱠᱟᱱᱟ᱾ ᱟᱨ 28 ᱦᱟᱹᱴᱤᱧ ᱨᱮᱭᱟᱜ 12 ᱠᱟᱹᱞᱤ ᱠᱚᱨᱮ ᱪᱮᱫ ᱮ ᱢᱮᱱ ᱮᱫᱟ? ᱥᱮ ᱵᱚᱱ ᱢᱮᱱ ᱞᱮᱠᱷᱟᱱ, 13 ᱠᱟᱹᱞᱤ ᱨᱮ ᱵᱚᱱ ᱧᱮᱞᱟ, ᱰᱮᱴᱳᱨᱚᱱᱚᱢᱤ 28 ᱦᱟᱹᱴᱤᱧ ᱨᱮ 13 ᱠᱟᱹᱞᱤ ᱨᱮ ᱢᱮᱱᱫᱟ, "ᱯᱨᱚᱵᱷᱩ ᱫᱚ ᱢᱟᱛᱷᱟ ᱜᱮ ᱦᱩᱭ ᱦᱚᱪᱚ ᱯᱮᱭᱟ, ᱪᱟᱸᱰᱵᱚᱞ ᱫᱚ ᱵᱟᱝ, ᱪᱮᱛᱟᱱ ᱨᱮᱜᱮ ᱯᱮ ᱨᱟᱠᱟᱵᱼᱟ, ᱞᱟᱛᱟᱨ ᱨᱮᱫᱚ ᱵᱟᱯᱮ ᱟᱬᱜᱚᱱᱟ᱾ ᱠᱷᱟᱹᱡᱩᱠ ᱛᱤᱦᱤᱧ ᱦᱩᱠᱩᱢ ᱟᱯᱮ ᱠᱟᱱ ᱯᱨᱚᱵᱷᱩ ᱟᱯᱮᱨᱮᱱ ᱤᱥᱚᱨᱟᱜ ᱦᱩᱠᱩᱢ ᱠᱚᱯᱮ ᱫᱚᱦᱚᱭ ᱟᱨ ᱚᱱᱟ ᱞᱮᱠᱟ ᱠᱟᱹᱢᱤ ᱯᱮ ᱥᱚᱱᱛᱚᱨᱟ᱾ ᱤᱥᱚᱨᱟᱜ ᱦᱩᱠᱩᱢ ᱯᱮ ᱫᱚᱦᱚᱭ ᱟᱨ ᱚᱱᱟ ᱞᱮᱠᱟ ᱠᱟᱹᱢᱤ ᱯᱮ ᱥᱚᱱᱛᱚᱨᱟ᱾ ᱡᱳᱥᱮᱯ ᱫᱚ ᱢᱤᱫᱴᱮᱱ ᱟᱹᱰᱤ ᱥᱚᱱᱛᱚᱨ ᱟᱠᱟᱱ ᱦᱚᱲᱮ ᱛᱟᱦᱮᱸ ᱠᱟᱱᱟ᱾ ᱮᱱᱛᱮ ᱯᱚᱛᱤᱯᱷᱚᱨ ᱨᱮᱱ ᱚᱲᱟᱜ ᱦᱚᱲ, ᱩᱱᱤ ᱚᱠᱚᱭ ᱩᱱᱤ ᱥᱟᱶᱛᱮ ᱞᱚᱴ ᱜᱷᱩᱴᱤ ᱮ ᱢᱮᱱᱮᱫ ᱠᱟᱱ ᱛᱟᱦᱮᱸ ᱠᱟᱱ, ᱡᱳᱥᱮᱯ ᱫᱚ ᱩᱱᱤᱭᱟᱜ ᱠᱟᱛᱷᱟ ᱵᱟᱭ ᱵᱟᱛᱟᱣ ᱞᱮᱫᱟ᱾ ᱪᱮᱫᱟᱜ ᱵᱟᱭ ᱵᱟᱛᱟᱣ ᱞᱮᱫᱟ? ᱮᱱᱛᱮᱫ ᱤᱥᱚᱨᱟᱜ ᱦᱩᱠᱩᱢ ᱵᱟᱛᱟᱣ ᱨᱮ ᱩᱱᱤ ᱫᱚ ᱟᱹᱰᱤ ᱛᱮ ᱟᱹᱰᱤ ᱥᱚᱱᱛᱚᱨᱮ ᱛᱟᱦᱮᱸ ᱠᱟᱱᱟ᱾ ᱛᱷᱚᱲᱟ ᱜᱟᱱ ᱦᱩᱫᱤᱥ ᱞᱟᱹᱜᱤᱫ ᱠᱩᱨᱩᱢᱩᱴᱩᱭ ᱯᱮ᱾ ᱡᱩᱫᱤ ᱡᱳᱥᱮᱯ ᱯᱚᱛᱤᱯᱷᱟᱨ ᱨᱮᱱ ᱚᱲᱟᱜ ᱦᱚᱲ ᱚᱠᱟ ᱚᱯᱷᱟᱨ ᱮ ᱮᱢᱟᱫᱮ ᱛᱟᱦᱮᱸ ᱠᱟᱱ, ᱩᱱᱤ ᱥᱟᱶᱛᱮ ᱜᱤᱛᱤᱡᱚᱜ ᱞᱟᱹᱜᱤᱫ, ᱡᱩᱫᱤ ᱚᱱᱠᱟ ᱞᱮᱠᱷᱟᱱ ᱪᱮᱫ ᱦᱩᱭ ᱠᱚᱜᱼᱟ? ᱡᱩᱫᱤ ᱚᱱᱠᱟ ᱞᱮᱠᱷᱟᱱ, ᱤᱧ ᱵᱩᱡᱽ ᱨᱮ ᱯᱟᱥᱮᱡ ᱡᱳᱥᱮᱯ ᱚᱠᱟᱴᱟᱜ ᱦᱩᱫᱟᱹ ᱨᱮ ᱚᱱᱟ ᱫᱤᱥᱚᱢ ᱨᱮ ᱨᱟᱠᱟᱵ ᱦᱚᱪᱚᱭᱮᱱ, ᱟᱨ ᱛᱤᱱᱟᱹᱜ ᱢᱚᱡᱽ ᱢᱟᱱᱚᱛ ᱮ ᱧᱟᱢ ᱠᱮᱫ, ᱛᱤᱱᱟᱹᱜ ᱢᱚᱡᱽ ᱵᱟᱹᱦᱩ ᱮ ᱧᱟᱢ ᱠᱮᱫᱮ, ᱛᱤᱱᱟᱹᱜ ᱢᱚᱡᱽ ᱟᱡ ᱟᱨ ᱟᱡ ᱨᱮᱱ ᱦᱚᱲ ᱠᱚ ᱞᱟᱹᱜᱤᱫ ᱮ ᱪᱤᱠᱟ ᱠᱮᱫ, ᱚᱱᱟ ᱛᱤᱥ ᱨᱮᱜᱮ ᱚᱦᱚᱭ ᱚᱱᱠᱟ ᱫᱟᱲᱮ ᱞᱮᱭᱟ᱾ ᱢᱮᱱᱠᱷᱟᱱ ᱮᱠᱮᱱ ᱤᱥᱥᱚᱨᱟᱜ ᱦᱩᱠᱩᱢ ᱵᱟᱛᱟᱣ ᱛᱮ, ᱤᱥᱥᱚᱨᱟᱜ ᱦᱩᱠᱩᱢ ᱵᱟᱛᱟᱣ ᱨᱮ ᱟᱹᱰᱤ ᱥᱚᱱᱛᱚᱨ ᱛᱟᱦᱮᱱ ᱛᱮ, ᱚᱱᱟ ᱠᱚ ᱡᱚᱛᱚ ᱠᱩᱠᱢᱩᱣᱟᱜ ᱯᱩᱨᱟᱹᱣ ᱠᱟᱱ ᱡᱳᱥᱮᱯ ᱫᱚ ᱮ ᱧᱮᱞ ᱫᱟᱲᱮᱭᱟᱫᱟ᱾ ᱱᱚᱣᱟ ᱯᱟᱹᱛᱭᱟᱹᱣ ᱢᱮᱱᱟᱜ ᱛᱤᱧᱟᱹ, ᱤᱥᱥᱚᱨ ᱨᱮᱱ ᱦᱚᱲ ᱠᱚ ᱛᱤᱱᱟᱹᱜ ᱵᱚᱱ ᱯᱟᱹᱛᱭᱟᱹᱜ ᱠᱟᱱ, ᱛᱤᱱᱟᱹᱜ ᱤᱧᱟᱹᱜ ᱠᱟᱛᱷᱟ ᱵᱚᱱ ᱟᱸᱡᱚᱢᱮᱫ ᱠᱟᱱ, ᱟᱵᱚ ᱚᱠᱟᱴᱟᱜ ᱠᱩᱠᱢᱩ ᱢᱮᱱᱟᱜ ᱛᱟᱵᱚᱱ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱭᱟᱜ ᱠᱩᱠᱢᱩ, ᱱᱚᱣᱟ ᱠᱩᱠᱢᱩ ᱫᱚ ᱵᱮᱯᱟᱹᱛᱭᱟᱹᱣ ᱠᱩᱠᱢᱩ ᱠᱟᱱᱟ᱾ ᱡᱳᱥᱮᱯᱟᱜ ᱠᱩᱠᱢᱩ ᱦᱚᱸ ᱟᱹᱰᱤ ᱵᱮᱯᱟᱹᱛᱭᱟᱹᱣ ᱠᱩᱠᱢᱩ ᱜᱮ ᱛᱟᱦᱮᱸ ᱠᱟᱱᱟ᱾ ᱮᱱᱛᱮ ᱩᱱᱤ ᱨᱮᱱ ᱜᱚ ᱵᱟᱵᱟ ᱛᱤᱨᱮ ᱚᱱᱟ ᱠᱩᱠᱢᱩ ᱠᱚ ᱟᱸᱡᱚᱢ ᱠᱮᱫ ᱛᱟᱭᱟ, ᱩᱱᱤ ᱫᱚᱠᱚ ᱨᱩᱦᱮᱫ ᱠᱮᱫᱮᱭᱟ, ᱩᱱᱤ ᱫᱚᱠᱚ ᱨᱟᱸᱜᱟᱣ ᱟᱫᱮᱭᱟ, ᱵᱚᱭᱦᱟ ᱠᱚ ᱨᱟᱸᱜᱟᱣ ᱟᱫᱮᱭᱟ᱾ ᱟᱨ ᱩᱱᱤ ᱵᱚᱭᱦᱟ ᱠᱚᱫᱚ ᱠᱚ ᱨᱟᱸᱜᱟᱣ ᱛᱮ ᱩᱱᱤ ᱫᱚ ᱜᱚᱡᱮ ᱞᱟᱹᱜᱤᱫ ᱠᱚ ᱠᱩᱨᱩᱢᱩᱴᱩ ᱠᱮᱫᱟ, ᱢᱮᱱᱠᱷᱟᱱ ᱵᱟᱠᱚ ᱜᱚᱡ ᱞᱮᱫᱮᱭᱟ᱾ ᱠᱩᱧ ᱨᱮᱠᱚ ᱵᱷᱚᱨᱟᱣ ᱠᱮᱫᱮᱭᱟ, ᱟᱹᱠᱷᱨᱤᱧ ᱠᱮᱫᱮᱭᱟ ᱠᱚ, ᱜᱩᱞᱟᱢ ᱞᱮᱠᱟ ᱩᱱᱤ ᱫᱚ ᱮᱴᱟᱜ ᱫᱤᱥᱚᱢ ᱛᱮ ᱪᱟᱞᱟᱣ ᱮᱱᱟ᱾ ᱢᱮᱱᱠᱷᱟᱱ ᱤᱥᱥᱚᱨ ᱵᱟᱵᱟ ᱫᱚ ᱚᱱᱟ ᱡᱚᱛᱚ ᱚᱠᱛᱮ ᱨᱮ ᱩᱱᱤ ᱥᱟᱶᱛᱮ ᱮ ᱛᱟᱦᱮᱸ ᱠᱟᱱᱟ, ᱟᱨ ᱚᱱᱟ ᱤᱭᱟᱹ ᱛᱮᱜᱮ ᱩᱱᱤ ᱤᱥᱥᱚᱨ ᱵᱟᱵᱟ ᱫᱚ ᱚᱱᱟ ᱠᱩᱠᱢᱩ ᱮ ᱯᱩᱨᱟᱹᱣ ᱫᱟᱲᱮᱭᱟᱫᱟ᱾ ᱦᱟᱞᱮᱞᱩᱭᱟ᱾ ᱮᱱᱛᱮ ᱤᱥᱥᱚᱨ ᱵᱟᱵᱟ ᱫᱚ ᱥᱟᱱᱟᱢ ᱫᱟᱲᱮ ᱤᱥᱥᱚᱨ ᱵᱟᱵᱟ ᱠᱟᱱᱟᱭ, ᱥᱟᱱᱟᱢ ᱵᱟᱰᱟᱭ ᱤᱥᱥᱚᱨ ᱵᱟᱵᱟ ᱠᱟᱱᱟᱭ᱾ ᱡᱟᱦᱟᱸ ᱨᱮᱜᱮ ᱵᱚᱱ ᱛᱟᱦᱮᱱ, ᱚᱠᱟᱴᱟᱜ ᱢᱮᱱ ᱠᱟᱜ ᱚᱱᱟ ᱪᱤᱠᱟᱹᱭᱟ ᱫᱟᱲᱮᱭᱟᱜ ᱞᱟᱹᱜᱤᱫ ᱩᱱᱤ ᱴᱷᱮᱱ ᱫᱟᱲᱮ ᱢᱮᱱᱟᱜᱼᱟ᱾ ᱚᱱᱟ ᱤᱭᱟᱹᱛᱮ ᱛᱮᱦᱮᱧ ᱟᱵᱚ ᱛᱤᱱᱟᱹᱜ ᱵᱚᱱ ᱟᱸᱡᱚᱢᱮᱫ ᱠᱟᱱ, ᱫᱷᱟᱹᱨᱛᱤ ᱨᱮᱭᱟᱜ ᱟᱵᱚᱣᱟᱜ ᱥᱚᱝᱥᱟᱫᱷᱚᱱ ᱨᱮ, ᱨᱤᱥᱳᱨᱥᱮᱥ ᱨᱮ ᱴᱮᱦᱟᱴ ᱟᱠᱟᱱ ᱟᱞᱚᱵᱚᱱ ᱛᱟᱦᱮᱱ ᱢᱟ᱾ ᱟᱞᱚᱵᱚᱱ ᱵᱷᱚᱨᱥᱟᱜ ᱢᱟ ᱟᱵᱚᱣᱟᱜ ᱫᱷᱟᱹᱨᱛᱤ ᱵᱩᱫ ᱟᱨ ᱟᱹᱠᱤᱞ ᱨᱮ, ᱫᱷᱚᱱ ᱫᱩᱨᱤᱵᱽ ᱨᱮ, ᱟᱨ ᱵᱟᱝ ᱫᱚ ᱛᱤᱱᱟᱹᱜ ᱟᱵᱚ ᱴᱷᱮᱱ ᱵᱷᱟᱜᱮᱭᱟᱜ ᱠᱚ ᱢᱮᱱᱟᱜ ᱚᱱᱟ ᱨᱮ, ᱢᱮᱱᱠᱷᱟᱱ ᱤᱥᱥᱚᱨ ᱨᱮᱜᱮ ᱵᱚᱱ ᱵᱷᱚᱨᱥᱟᱜ ᱢᱟ, ᱤᱥᱥᱚᱨ ᱨᱮᱜᱮ ᱵᱚᱱ ᱯᱟᱹᱛᱭᱟᱹᱜ ᱢᱟ, ᱤᱥᱥᱚᱨ ᱞᱟᱹᱜᱤᱫ ᱯᱟᱹᱛᱭᱟᱹᱣ ᱵᱚᱱ ᱛᱟᱦᱮᱱᱟ, ᱤᱥᱥᱚᱨᱟᱜ ᱦᱩᱠᱩᱢ ᱵᱟᱛᱟᱣ ᱨᱮ ᱟᱹᱰᱤ ᱛᱮᱫ ᱟᱹᱰᱤ ᱟᱵᱚ ᱫᱚ ᱥᱚᱱᱛᱚᱨ ᱟᱠᱟᱱ ᱵᱚᱱ ᱛᱟᱦᱮᱱ ᱢᱟ᱾ ᱤᱥᱥᱚᱨᱟᱜ ᱦᱩᱠᱩᱢ ᱵᱟᱛᱟᱣ ᱨᱮ ᱟᱹᱰᱤ ᱥᱚᱱᱛᱚᱨ ᱟᱠᱟᱱ ᱵᱚᱱ ᱛᱟᱦᱮᱱ ᱢᱟ, ᱪᱮᱫ ᱞᱮᱠᱟ ᱡᱳᱥᱮᱯ ᱮ ᱛᱟᱦᱮᱸ ᱠᱟᱱ᱾ ᱟᱨ ᱡᱟᱹᱨᱩᱲ ᱜᱮ ᱱᱚᱣᱟ ᱠᱩᱠᱢᱩ ᱵᱤᱥᱠᱚᱢ ᱚᱱᱟ ᱠᱷᱚᱱ ᱵᱟᱹᱲᱛᱤ ᱤᱥᱥᱚᱨ ᱵᱟᱵᱟ ᱫᱚ ᱟᱵᱚᱣᱟᱜ ᱡᱤᱭᱚᱱ ᱨᱮ ᱵᱷᱟᱜᱮᱭᱟᱜ ᱧᱮᱞ ᱦᱚᱪᱚ ᱵᱚᱱᱟ, ᱟᱵᱚᱣᱟᱜ ᱥᱚᱢᱟᱡᱽ ᱨᱮᱱ ᱠᱚ ᱵᱷᱟᱜᱮᱭᱟᱜ ᱧᱮᱞ ᱦᱚᱪᱚ ᱵᱚᱱᱟ᱾ ᱤᱥᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨᱟ ᱵᱚᱱ ᱢᱟ᱾ ᱯᱟᱥᱴᱚᱨ ᱡᱚᱱ, ᱟᱹᱰᱤ ᱛᱮᱫ ᱟᱹᱰᱤ ᱟᱭᱢᱟ ᱥᱟᱨᱦᱟᱣ᱾ ᱤᱥᱥᱚᱨᱟᱜ ᱥᱟᱥᱛᱚᱨ ᱥᱮᱫ ᱠᱷᱚᱱ, ᱡᱳᱥᱮᱯᱟᱜ ᱠᱟᱹᱦᱱᱤ ᱠᱷᱚᱱ ᱟᱹᱰᱤ ᱛᱮᱫ ᱟᱹᱰᱤ ᱢᱚᱡᱽ ᱡᱤᱱᱤᱥ ᱮᱢ ᱞᱟᱹᱭ ᱟᱲᱟᱝ ᱟᱫ ᱵᱚᱱᱟ᱾ ᱟᱨ ᱚᱱᱟ ᱞᱟᱦᱟᱨᱮ ᱯᱟᱥᱴᱚᱨ ᱡᱚᱱ ᱢᱩᱨᱢᱩ ᱟᱨ ᱩᱱᱤ ᱨᱮᱱ ᱫᱚᱞ ᱚᱠᱟ ᱥᱮᱨᱮᱧ ᱨᱮᱠᱚ ᱟᱹᱭᱩᱨ ᱞᱮᱫ ᱵᱚᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱥᱟᱹᱨᱤ ᱜᱮ ᱥᱟᱹᱨᱤ ᱫᱚ ᱱᱚᱣᱟ ᱠᱟᱱ ᱜᱮᱭᱟ ᱡᱮ ᱤᱥᱥᱚᱨ ᱵᱚᱱ ᱵᱚᱛᱚᱨᱟᱭ᱾ ᱤᱥᱥᱚᱨ ᱡᱩᱫᱤ ᱵᱚᱱ ᱵᱚᱛᱚᱨᱟᱭ, ᱛᱚ ᱟᱨ ᱤᱥᱥᱚᱨ ᱨᱮᱱ ᱵᱟᱪᱷᱟᱣ ᱡᱟᱹᱛ ᱡᱩᱫᱤ ᱵᱚᱱ ᱦᱩᱭᱮᱱ, ᱤᱥᱥᱚᱨᱟᱜ ᱢᱚᱱᱮ ᱚᱱᱛᱚᱨ ᱨᱮ ᱡᱩᱫᱤ ᱟᱵᱚ ᱵᱚᱱ ᱨᱮᱵᱮᱫ ᱮᱱ, ᱛᱚᱵᱮ ᱤᱥᱥᱚᱨ ᱵᱟᱵᱟ ᱫᱚ ᱢᱤᱫ ᱫᱤᱱ ᱦᱤᱞᱳᱜ ᱢᱤᱫᱴᱮᱱ ᱵᱷᱚᱨᱟᱱ ᱡᱟᱹᱛ ᱮ ᱦᱩᱭ ᱦᱚᱪᱚ ᱵᱚᱱᱟ᱾ ᱟᱨ ᱯᱟᱹᱦᱤᱞ ᱠᱚᱨᱤᱱᱛᱷ ᱚᱱᱟ ᱨᱮᱱᱟᱝ ᱯᱟᱹᱦᱤᱞ ᱦᱟᱹᱴᱤᱧ, ᱚᱱᱟ ᱨᱮᱱᱟᱝ 27 ᱠᱟᱹᱞᱤ ᱠᱷᱚᱱ ᱱᱚᱝᱠᱟᱭ ᱢᱮᱱᱫᱟ, ᱢᱮᱱᱠᱷᱟᱱ ᱫᱷᱟᱹᱨᱛᱤ ᱫᱚ ᱚᱠᱟᱴᱟᱜ ᱞᱮᱞᱦᱟᱣᱟᱜ ᱮ ᱢᱮᱛᱟᱜ ᱠᱟᱱ, ᱢᱮᱱᱠᱷᱟᱱ ᱫᱷᱟᱹᱨᱛᱤ ᱫᱚ ᱚᱠᱟᱴᱟᱜ ᱞᱮᱞᱦᱟᱣᱟᱜ ᱮ ᱢᱮᱛᱟᱜ ᱠᱟᱱ, ᱚᱱᱟᱜᱮ ᱤᱥᱥᱚᱨ ᱫᱚᱭ ᱵᱟᱪᱷᱟᱣᱟᱱᱟ, ᱡᱮᱢᱚᱱ ᱟᱹᱠᱤᱞᱟᱱ ᱠᱚᱭ ᱞᱟᱡᱟᱣ ᱚᱪᱚ ᱠᱚ᱾ ᱟᱨ ᱫᱷᱟᱹᱨᱛᱤ ᱚᱠᱟᱴᱟᱜ ᱱᱤᱡᱚᱨᱟᱜ ᱮ ᱢᱮᱛᱟᱜ ᱠᱟᱱ, ᱚᱱᱟᱜᱮ ᱤᱥᱥᱚᱨ ᱫᱚᱭ ᱵᱟᱪᱷᱟᱣᱟᱱᱟ, ᱡᱮᱢᱚᱱ ᱫᱟᱲᱮᱭᱟᱜ ᱠᱚᱭ ᱞᱟᱡᱟᱣ ᱚᱪᱚ ᱠᱚ᱾ ᱟᱨ 28 ᱠᱟᱹᱞᱤ ᱨᱮ ᱢᱮᱱᱫᱟ, ᱫᱷᱟᱹᱨᱛᱤ ᱫᱚ ᱚᱠᱟᱴᱟᱜ ᱮ ᱱᱤᱪᱟᱹᱲ ᱱᱤᱦᱟᱹᱛᱟᱜ ᱟᱨ ᱵᱟᱹᱱᱩᱜᱼᱟᱜ ᱮ ᱢᱮᱛᱟᱜ ᱠᱟᱱ, ᱚᱱᱟᱜᱮ ᱤᱥᱥᱚᱨ ᱫᱚᱭ ᱵᱟᱪᱷᱟᱣᱟᱱᱟ, ᱡᱮᱢᱚᱱ ᱫᱷᱟᱹᱨᱛᱤ ᱨᱮ ᱢᱮᱱᱟᱜᱼᱟᱜ ᱠᱚᱭ ᱟᱹᱣᱲᱤᱭᱟᱜ ᱚᱪᱚᱭ᱾ ᱮᱠᱮᱱ ᱢᱤᱫᱴᱮᱱ ᱡᱤᱱᱤᱥ ᱜᱮ ᱱᱚᱰᱮ ᱛᱮᱦᱮᱧᱟᱜ ᱱᱚᱣᱟ ᱜᱟᱞᱢᱟᱨᱟᱣ ᱨᱮ ᱮᱠᱮᱱ ᱢᱤᱫᱴᱮᱱ ᱡᱤᱱᱤᱥ ᱡᱩᱫᱤ ᱟᱵᱚᱨᱮᱱ ᱦᱚᱲ ᱦᱚᱯᱚᱱ ᱠᱚ ᱟᱵᱚᱣᱟᱜ ᱢᱚᱱᱮ ᱚᱱᱛᱚᱨ ᱨᱮ ᱡᱩᱫᱤ ᱵᱚᱱ ᱜᱟᱰᱟᱣ ᱠᱮᱫ ᱟᱨ ᱵᱚᱱ ᱵᱟᱪᱷᱟᱣ ᱠᱮᱫ ᱟᱨ ᱵᱚᱱ ᱢᱮᱱ ᱠᱮᱫ ᱡᱮ ᱵᱟᱝ, ᱟᱞᱮ ᱫᱚ ᱫᱷᱟᱹᱨᱛᱤ ᱨᱮᱭᱟᱜ ᱫᱚ ᱵᱟᱝ, ᱤᱥᱥᱚᱨᱟᱜ ᱦᱚᱨ ᱛᱮᱞᱮ ᱛᱟᱲᱟᱢᱟ᱾ ᱟᱞᱮ ᱫᱚ ᱤᱥᱥᱚᱨ ᱨᱮᱱ ᱦᱚᱲ ᱞᱮ ᱦᱩᱭᱩᱜᱼᱟ᱾ ᱟᱞᱮ ᱫᱚ ᱤᱥᱥᱚᱨᱟᱜ ᱵᱚᱛᱚᱨ ᱨᱮ ᱡᱤᱵᱚᱱ ᱞᱮ ᱠᱷᱮᱢᱟᱣᱟ᱾ ᱟᱞᱮ ᱫᱚ ᱠᱟᱹᱭ ᱟᱨ ᱥᱚᱭᱛᱟᱱ ᱠᱷᱚᱱ ᱥᱟᱺᱜᱤᱧ ᱠᱟᱛᱮ ᱤᱥᱥᱚᱨ ᱵᱟᱵᱟ ᱴᱷᱮᱡ ᱞᱮ ᱦᱮᱡ ᱥᱩᱨᱩᱜᱼᱟ᱾ ᱡᱩᱫᱤ ᱩᱱᱤ ᱨᱮᱱ ᱵᱟᱪᱷᱟᱣ ᱡᱟᱹᱛ ᱵᱚᱱ ᱦᱩᱭᱮᱱ, ᱩᱱᱤ ᱨᱮᱱ ᱵᱟᱪᱷᱟᱣ ᱦᱚᱲ ᱠᱚᱵᱚᱱ ᱦᱩᱭᱮᱱ, ᱛᱚᱵᱮ ᱱᱚᱣᱟ ᱫᱚ ᱵᱟᱝ ᱢᱟᱨᱟᱝ ᱠᱟᱛᱷᱟ ᱫᱚ ᱵᱟᱝ ᱠᱟᱱᱟ ᱟᱵᱚ ᱫᱚᱵᱚᱱ ᱛᱤᱱᱟᱹᱜ ᱚᱞᱚᱜ ᱯᱟᱲᱦᱟᱜ, ᱛᱤᱱᱟᱹᱜ ᱫᱷᱟᱹᱨᱛᱤ ᱥᱮᱫ ᱞᱮᱠᱟ ᱛᱮᱵᱚᱱ ᱞᱟᱦᱟᱣᱟ ᱥᱮ ᱵᱟᱵᱚᱱ ᱞᱟᱦᱟᱣᱟ᱾ ᱮᱱᱛᱮ ᱱᱚᱰᱮ ᱥᱟᱥᱛᱚᱨ ᱨᱮᱭ ᱢᱮᱱ ᱮᱫᱟ, ᱤᱥᱥᱚᱨ ᱫᱚ ᱫᱷᱟᱹᱨᱛᱤ ᱨᱮᱭᱟᱜ ᱚᱠᱟᱴᱟᱜ ᱞᱮᱞᱦᱟᱣᱟᱜ ᱚᱱᱟᱜᱮ ᱵᱟᱪᱷᱟᱣᱟᱱᱟ, ᱡᱮᱢᱚᱱ ᱟᱹᱠᱤᱞᱟᱱ ᱠᱚᱭ ᱞᱟᱡᱟᱣ ᱚᱪᱚ ᱠᱚ, ᱟᱨ ᱚᱠᱟᱴᱟᱜ ᱱᱤᱪᱟᱹᱲ ᱜᱮ, ᱚᱠᱟᱴᱟᱜ ᱱᱤᱡᱚᱨ ᱜᱮ, ᱚᱱᱟᱜᱮ ᱵᱟᱪᱷᱟᱣᱟᱱᱟ᱾ ᱟᱫᱚ ᱚᱱᱟ ᱤᱭᱟᱹᱛᱮ ᱛᱮᱦᱮᱧᱟᱜ ᱟᱵᱚᱣᱟᱜ ᱠᱚᱭ ᱡᱚᱝ ᱡᱮᱢᱚᱱ ᱱᱚᱣᱟ ᱛᱟᱦᱮᱱ, ᱡᱮᱢᱚᱱ ᱟᱵᱚ ᱫᱚ ᱤᱥᱥᱚᱨ ᱵᱚᱱ ᱵᱟᱪᱷᱟᱣᱮ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱝ ᱚᱠᱟ ᱠᱩᱠᱢᱩ ᱤᱥᱥᱚᱨ ᱵᱟᱵᱟᱭ ᱮᱢ ᱟᱠᱟᱫ ᱵᱚᱱᱟ, ᱚᱱᱟ ᱡᱮᱢᱚᱱ ᱵᱚᱱ ᱯᱩᱨᱟᱹᱣ ᱫᱟᱲᱮᱭᱟᱜᱼᱟ᱾ ᱟᱫᱚ ᱫᱤᱱᱟᱹᱢ ᱦᱤᱞᱳᱜ ᱚᱠᱟ ᱠᱚᱭ ᱡᱚᱝ ᱨᱮ, ᱵᱷᱟᱨᱚᱛ ᱨᱮ 7 ᱵᱟᱡᱟ, 7 ᱵᱟᱡᱟ, ᱵᱷᱟᱨᱚᱛ ᱨᱮ 7 ᱵᱟᱡᱟ ᱥᱮᱛᱟᱜ 4 ᱢᱤᱱᱤᱴ ᱞᱟᱹᱜᱤᱫ, ᱵᱟᱝᱞᱟᱫᱮᱥ ᱨᱮ 7:30 4 ᱢᱤᱱᱤᱴ ᱞᱟᱹᱜᱤᱫ, ᱟᱨ ᱱᱮᱯᱟᱞ ᱨᱮ 7 ᱵᱟᱡᱟ ᱠᱟᱛᱮ 15 ᱢᱤᱱᱤᱴ, 4 ᱢᱤᱱᱤᱴ ᱞᱟᱹᱜᱤᱫ ᱡᱚᱛᱚ ᱦᱚᱲ ᱡᱮᱢᱚᱱ ᱱᱚᱣᱟ 4S ᱞᱟᱹᱜᱤᱫ ᱵᱚᱱ ᱠᱚᱭ ᱪᱚᱝ, ᱥᱟᱹᱫᱷᱤᱱ ᱥᱚᱱᱚᱛ ᱥᱟᱱᱛᱟᱞ ᱥᱚᱢᱟᱡᱽ᱾ ᱟᱨ ᱵᱚᱱ ᱠᱚᱭ ᱞᱮᱠᱷᱟᱡ, ᱤᱧ ᱯᱟᱹᱛᱭᱟᱹᱜ ᱠᱟᱱᱟ, ᱟᱵᱚ ᱵᱚᱱ ᱠᱚᱭ ᱞᱮᱠᱷᱟᱱ ᱤᱥᱥᱚᱨ ᱵᱟᱵᱟ ᱫᱚ ᱟᱡ ᱨᱮᱱ ᱜᱤᱫᱽᱨᱟᱹᱣᱟᱜ ᱠᱚᱭ ᱡᱚᱝ ᱮ ᱟᱸᱡᱚᱢᱟ᱾ ᱤᱥᱥᱚᱨ ᱵᱟᱵᱟ ᱫᱚ ᱠᱚᱭ ᱟᱸᱡᱚᱢ ᱤᱥᱥᱚᱨ ᱠᱟᱱᱟᱭ᱾ ᱤᱥᱥᱚᱨ ᱵᱟᱵᱟ ᱫᱚᱭ ᱢᱮᱱᱫᱟ, "ᱠᱚᱭ ᱯᱮ, ᱟᱫᱚ ᱯᱮ ᱧᱟᱢᱟ᱾" ᱢᱤᱫᱴᱮᱡ ᱜᱤᱫᱽᱨᱟᱹ ᱡᱩᱫᱤ ᱟᱡ ᱵᱟᱵᱟ ᱯᱤᱴᱷᱟᱹᱭ ᱠᱚᱭ ᱞᱮᱠᱷᱟᱡ, ᱩᱱᱤ ᱫᱚ ᱫᱷᱤᱨᱤ ᱫᱚ ᱵᱟᱭ ᱮᱢᱟᱭᱟ᱾ ᱦᱟᱹᱠᱩᱭ ᱠᱚᱭ ᱞᱮᱠᱷᱟᱡ, ᱩᱱᱤ ᱫᱚ ᱵᱤᱧ ᱫᱚ ᱵᱟᱭ ᱮᱢᱟᱭᱟ᱾ ᱯᱨᱚᱵᱷᱩ ᱡᱤᱥᱩ ᱢᱟᱹᱥᱤ ᱛᱤᱱᱟᱹᱜ ᱢᱚᱡᱽ ᱢᱚᱡᱽ ᱠᱟᱛᱷᱟᱭ ᱢᱮᱱ ᱟᱠᱟᱫᱟ᱾ ᱚᱱᱟᱛᱮ ᱫᱮᱞᱟ, ᱟᱵᱚ ᱴᱷᱤᱠ ᱜᱮᱭᱟ, ᱛᱮᱦᱮᱧ ᱚᱠᱟᱨᱮ ᱢᱮᱱᱟᱜ ᱯᱮᱭᱟ, ᱪᱮᱫ ᱡᱟᱭᱜᱟ ᱨᱮ ᱢᱮᱱᱟᱜ ᱯᱮᱭᱟ, ᱤᱥᱥᱚᱨ ᱥᱚᱸᱜᱮ ᱟᱯᱮᱭᱟᱜ ᱥᱚᱢᱵᱚᱱᱫᱷ ᱪᱮᱫ ᱢᱮᱱᱟᱜᱼᱟ, ᱚᱦᱚᱧ ᱢᱮᱱ ᱠᱮᱭᱟ᱾ ᱢᱮᱱᱠᱷᱟᱱ ᱠᱚᱭ ᱡᱚᱝ ᱠᱷᱚᱡ ᱵᱚᱱ ᱮᱦᱚᱵ᱾ ᱤᱥᱥᱚᱨ ᱴᱷᱮᱡ ᱡᱮᱢᱚᱱ ᱵᱚᱱ ᱦᱤᱡᱩᱜ, ᱵᱚᱱ ᱠᱚᱭᱮ, ᱟᱨ ᱤᱥᱥᱚᱨ ᱵᱟᱵᱟ ᱫᱚ ᱢᱤᱫᱴᱮᱡ ᱵᱷᱚᱨᱟᱱ ᱡᱟᱹᱛᱮ ᱦᱩᱭ ᱦᱚᱪᱚ ᱵᱚᱱᱟ᱾ ᱟᱢᱮᱱ᱾ ᱟᱫᱚ ᱱᱚᱣᱟ ᱠᱚᱭ ᱡᱚᱝ ᱨᱮᱵᱚᱱ ᱥᱮᱞᱮᱫᱚᱜᱼᱟ᱾ ᱟᱨ ᱱᱚᱣᱟ ᱢᱤᱫᱴᱮᱡ ᱵᱷᱤᱰᱤᱭᱳ, ᱢᱤᱫᱴᱮᱡ ᱯᱨᱳᱢᱳ ᱵᱷᱤᱰᱤᱭᱳ ᱞᱮᱠᱟ, ᱡᱮᱢᱚᱱ 4 ᱢᱤᱱᱤᱴ ᱞᱟᱹᱜᱤᱫ ᱫᱤᱱᱟᱹᱢ ᱦᱤᱞᱳᱜ ᱵᱚᱱ ᱠᱚᱭ ᱡᱚᱝ, ᱵᱚᱱ ᱡᱚᱲᱟᱜ, ᱟᱨ ᱡᱚᱛᱚ ᱠᱚᱭ ᱡᱚᱝ ᱛᱮ ᱡᱮᱢᱚᱱ ᱤᱥᱥᱚᱨ ᱴᱷᱮᱡ ᱡᱤᱢᱟᱹ ᱠᱟᱛᱮ ᱟᱵᱚᱨᱮᱱ ᱦᱚᱲ ᱦᱚᱯᱚᱱ ᱠᱚ ᱞᱟᱹᱜᱤᱫ ᱵᱚᱱ ᱠᱚᱭ ᱡᱚᱝ᱾ ᱟᱫᱚ ᱱᱚᱣᱟ ᱵᱷᱤᱰᱤᱭᱳ ᱧᱮᱞ ᱥᱟᱶ ᱥᱟᱶ ᱛᱮᱜᱮ ᱵᱚᱱ ᱢᱩᱪᱟᱹᱫᱟ ᱛᱮᱦᱮᱧᱟᱜ ᱫᱚ᱾ Hope for Santal. ᱫᱚᱥᱟᱨ ᱵᱤᱥᱣᱚ ᱭᱩᱫᱷ ᱥᱮ ᱥᱮᱠᱮᱱᱰ ᱣᱟᱨᱞᱰ ᱣᱟᱨ ᱡᱚᱠᱷᱮᱡ ᱤᱝᱞᱮᱱᱰ ᱨᱮᱱ ᱯᱨᱟᱭᱤᱢ ᱢᱤᱱᱤᱥᱴᱟᱨ ᱣᱤᱱᱥᱴᱚᱱ ᱪᱟᱨᱪᱤᱞ ᱨᱮᱱ ᱥᱚᱥᱚᱞᱦᱟᱭ ᱱᱚᱣᱟ ᱥᱚᱞᱦᱟᱭ ᱮᱢ ᱠᱮᱫᱟ, ᱡᱮᱢᱚᱱ ᱤᱝᱞᱮᱱᱰ ᱨᱮᱱ ᱡᱚᱛᱚ ᱦᱚᱲ ᱫᱤᱱ ᱨᱮᱭᱟᱜ ᱢᱤᱫᱴᱮᱱ ᱠᱷᱟᱥ ᱥᱚᱢᱚᱭ ᱨᱮ ᱡᱚᱛᱚ ᱠᱟᱹᱢᱤ ᱠᱚ ᱛᱷᱤᱨ ᱠᱟᱛᱮ ᱡᱮᱢᱚᱱ 1 ᱢᱤᱱᱤᱴ ᱞᱟᱹᱜᱤᱫ ᱤᱝᱞᱮᱱᱰ ᱨᱮᱱ ᱦᱚᱲ ᱠᱚᱣᱟᱜ ᱥᱩᱞᱩᱠ ᱟᱨ ᱨᱩᱠᱷᱤᱭᱟᱹ ᱞᱟᱹᱜᱤᱫ ᱠᱚ ᱠᱚᱭ ᱡᱚᱝ᱾ ᱚᱱᱠᱟᱜᱮ ᱟᱢᱮᱨᱤᱠᱟ ᱨᱮᱦᱚᱸ ᱫᱤᱱᱟᱹᱢ ᱦᱤᱞᱳᱜ ᱟᱹᱭᱩᱵ 8 ᱵᱟᱡᱟ 1 ᱢᱤᱱᱤᱴ ᱨᱮᱭᱟᱜ ᱠᱚᱭ ᱡᱚᱝ ᱠᱚ ᱫᱚᱦᱚ ᱟᱠᱟᱫᱟ᱾ ᱠᱚᱭ ᱡᱚᱝ ᱨᱮ ᱫᱟᱲᱮ ᱢᱮᱱᱟᱜᱼᱟ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱫᱚ ᱵᱟᱝ ᱠᱟᱱᱟ ᱡᱮ ᱟᱵᱚᱣᱟᱜ ᱟᱹᱰᱤ ᱩᱛᱟᱹᱨ ᱠᱚᱭ ᱡᱚᱝ ᱵᱟᱝ ᱟᱸᱡᱚᱢ ᱟᱠᱟᱱ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ ᱡᱮ ᱛᱮᱦᱮᱧ ᱟᱹᱰᱤ ᱩᱛᱟᱹᱨ ᱠᱚᱭ ᱡᱚᱝ ᱫᱚ ᱠᱚᱭ ᱜᱮ ᱵᱟᱵᱚᱱ ᱠᱚᱭ ᱟᱠᱟᱫᱟ᱾ ᱫᱮᱞᱟ, ᱟᱵᱚ ᱦᱚᱸ ᱤᱝᱞᱮᱱᱰ ᱟᱨ ᱟᱢᱮᱨᱤᱠᱟ ᱨᱮᱱ ᱦᱚᱲ ᱠᱚ ᱞᱮᱠᱟ ᱫᱤᱱᱟᱹᱢ ᱦᱤᱞᱳᱜ ᱥᱮᱛᱟᱜ 4 ᱢᱤᱱᱤᱴ ᱞᱟᱹᱜᱤᱫ, ᱵᱷᱟᱨᱚᱛ ᱨᱮ 7 ᱵᱟᱡᱟ ᱠᱷᱚᱱ 7 ᱵᱟᱡᱟ 4 ᱢᱤᱱᱤᱴ, ᱱᱮᱯᱟᱞ ᱨᱮ 7 ᱵᱟᱡᱟ 15 ᱢᱤᱱᱤᱴ ᱠᱷᱚᱱ 7 ᱵᱟᱡᱟ 19 ᱢᱤᱱᱤᱴ, ᱟᱨ ᱵᱟᱝᱞᱟᱫᱮᱥ ᱨᱮ 7 ᱵᱟᱡᱟ 30 ᱢᱤᱱᱤᱴ ᱠᱷᱚᱱ 7 ᱵᱟᱡᱟ 34 ᱢᱤᱱᱤᱴ, ᱡᱚᱛᱚ ᱠᱟᱹᱢᱤ ᱠᱷᱚᱱ ᱛᱷᱤᱨ ᱠᱟᱛᱮ ᱢᱤᱫ ᱫᱷᱟᱣ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱥᱮ ᱥᱟᱱᱛᱟᱞ ᱡᱟᱹᱛ ᱠᱚ ᱠᱟᱹᱭ ᱟᱨ ᱥᱚᱭᱛᱟᱱᱟᱜ ᱟᱹᱫᱷᱤᱱ ᱠᱷᱚᱱ ᱠᱚ ᱥᱟᱹᱫᱷᱤᱱᱚᱜ ᱟᱨ ᱡᱤᱥᱩ ᱢᱟᱹᱥᱤᱭᱟᱜ ᱢᱟᱭᱟᱢ ᱛᱮ ᱡᱮᱢᱚᱱ ᱠᱚ ᱥᱚᱱᱚᱛᱚᱜ ᱞᱟᱹᱜᱤᱫ ᱵᱚᱱ ᱠᱚᱭ ᱡᱚᱝᱟ᱾ ᱮᱱᱛᱮ ᱫᱷᱚᱨᱚᱢ ᱦᱚᱲᱟᱜ ᱠᱚᱭ ᱡᱚᱝ ᱫᱚ ᱰᱷᱮᱨ ᱫᱟᱲᱮᱭᱟᱜᱼᱟ ᱚᱱᱟ ᱦᱩᱭ ᱚᱪᱚᱭ ᱨᱮ᱾ ᱡᱟᱠᱚᱵ 5 ᱦᱟᱹᱴᱤᱧ 16 ᱠᱟᱹᱞᱤ᱾ ᱢᱟ ᱛᱚᱵᱮ, ᱫᱟᱭᱟ ᱠᱟᱛᱮ ᱱᱚᱣᱟ ᱠᱚᱭ ᱡᱚᱝ ᱱᱮᱦᱚᱨ ᱫᱚ ᱟᱵᱚᱨᱮᱱ ᱧᱮᱞ ᱧᱮᱯᱮᱞ ᱵᱤᱥᱣᱟᱹᱥᱤ ᱵᱚᱭᱦᱟ ᱟᱨ ᱢᱤᱥᱨᱟ ᱠᱚᱵᱚᱱ ᱞᱟᱹᱭ ᱟᱠᱚ ᱢᱟ ᱟᱨ 4MS ᱠᱚᱭ ᱡᱚᱝ ᱨᱮ ᱥᱮᱞᱮᱫᱚᱜ ᱨᱮᱭᱟᱜ ᱟᱹᱛ ᱵᱚᱱ ᱮᱢᱟ ᱠᱚ ᱢᱟ᱾